ᱚᱱᱟᱜᱮ ᱡᱚᱛᱚᱣᱟᱜ ᱮᱢ ᱦᱟᱛᱟᱣ ᱢᱟᱥᱮ ᱠᱮᱫᱟ᱾ ᱟᱨᱚ ᱱᱮᱛᱟᱨ ᱠᱚᱞᱦᱟᱱ ᱨᱤᱱ ᱤᱱᱟᱹᱠᱷᱟᱱ ᱫᱚ ᱴᱷᱤᱠ ᱜᱮᱭᱟ᱾ ᱵᱤᱢᱚ ᱢᱩᱨᱢᱩ ᱜᱚᱢᱠᱮ, ᱡᱩᱱᱤᱭᱟᱨ ᱢᱩᱨᱢᱩ, ᱧᱩᱛᱩᱢ ᱠᱚ ᱛᱟᱢ ᱥᱤᱛᱟᱹᱨᱟᱢ ᱢᱟᱹᱡᱷᱤ, ᱰᱚᱠᱴᱚᱨ ᱥᱚᱢᱟᱭ ᱥᱚᱨᱮᱱ, ᱡᱟᱹᱛᱤ ᱠᱚ ᱵᱚᱫᱚᱞ ᱠᱚ ᱠᱷᱟᱱ ᱫᱚ ᱴᱷᱤᱠ ᱜᱮᱭᱟ᱾ ᱠᱚᱞᱦᱟᱱ ᱡᱳᱱ ᱨᱤᱱ ᱞᱤᱰᱟᱨ ᱠᱚ ᱮᱱᱠᱷᱟᱱ ᱱᱩᱠᱩ, ᱦᱳᱭ, ᱵᱚᱱ ᱢᱮᱱ ᱠᱮᱫ ᱠᱚᱣᱟ, ᱦᱳᱭ, ᱟᱵᱚ ᱥᱟᱱᱛᱟᱲ ᱨᱤᱯᱳᱨᱴ ᱠᱚ ᱱᱚᱜᱼᱚᱭ 2 ᱛᱟᱹᱨᱤᱠᱷ ᱟᱵᱚᱣᱟᱜ 2 ᱮᱯᱨᱤᱞ ᱠᱚᱞᱦᱟᱱ ᱪᱟᱭᱵᱟᱥᱟ ᱨᱮ ᱢᱤᱫᱴᱟᱝ ᱢᱟᱨᱥᱟᱞ ᱡᱩᱞᱩᱥ ᱥᱟᱨ ᱡᱚᱱᱥᱚᱵᱷᱟ ᱢᱮᱱᱟᱜ ᱛᱟᱵᱚ, ᱚᱱᱟ ᱨᱮᱭᱟᱜ ᱥᱟᱯᱲᱟᱣ ᱠᱚ, ᱨᱤᱯᱳᱨᱴ ᱠᱚ, ᱚᱱᱟ ᱠᱚ ᱵᱤᱪᱟᱹᱨ ᱠᱚ᱾ ᱟᱹᱜᱩ ᱢᱮᱭᱟ᱾ ᱡᱮᱱᱚ ᱱᱚᱣᱟ ᱰᱤᱞᱤᱥᱴᱤᱝ ᱨᱮᱭᱟᱜ ᱥᱴᱟᱭᱤᱞ ᱫᱚ ᱪᱮᱫ? ᱥᱚᱨᱟᱭᱠᱮᱞᱟ ᱵᱞᱚᱠ ᱨᱤᱱᱤᱡ ᱥᱮᱸᱜᱮᱞ ᱢᱟᱦᱤᱞᱟ ᱢᱳᱨᱪᱟ ᱚᱫᱷᱭᱚᱠᱥᱟ ᱦᱮᱸ, ᱱᱟᱦᱟᱜ ᱡᱟᱦᱟᱸ ᱦᱤᱱᱫᱩ ᱦᱮᱰ ᱨᱮ ᱥᱨᱤᱢᱚᱛᱤ ᱦᱮᱢᱵᱨᱚᱢ᱾ ᱟᱪᱪᱷᱟ, ᱠᱷᱮᱞᱟ ᱢᱟᱥᱴᱟᱨ, ᱦᱮᱸ ᱥᱟᱨ᱾ 2 ᱮᱯᱨᱤᱞ ᱨᱚᱵᱤᱵᱟᱨ ᱦᱤᱞᱳᱜ ᱪᱟᱭᱵᱟᱥᱟ ᱨᱮ ᱢᱤᱫᱴᱟᱝ ᱥᱮᱸᱜᱮᱞ ᱫᱩᱯᱲᱩᱵ ᱫᱚᱦᱚ ᱟᱠᱟᱱᱟ ᱡᱤᱞᱟ ᱯᱚᱨᱤᱥᱚᱫ ᱦᱚᱞ ᱨᱮ᱾ ᱟᱫᱚ ᱦᱳᱣᱟᱴᱥᱮᱯ ᱠᱚᱨᱮᱧ ᱧᱮᱞᱮᱜᱼᱟ, ᱟᱵᱚᱨᱮᱱ ᱠᱚᱞᱦᱟᱱ ᱞᱤᱰᱟᱨ ᱠᱚ ᱪᱟᱭᱵᱟᱥᱟ ᱦᱳᱥᱴᱮᱞ ᱠᱚᱨᱮ ᱥᱮᱱ ᱠᱟᱛᱮ ᱥᱴᱩᱰᱮᱱᱴ ᱠᱚ ᱥᱟᱞᱟᱜ ᱠᱚ ᱜᱟᱞᱢᱟᱨᱟᱣ ᱠᱟᱱᱟ᱾ ᱟᱪᱪᱷᱟ, ᱚᱠᱚᱭ ᱵᱷᱟᱹᱭ ᱨᱚᱢᱮᱥ ᱵᱮᱥᱨᱟ? ᱟᱫᱚ ᱴᱷᱤᱠ ᱜᱮᱭᱟ, ᱟᱫᱚ ᱪᱮᱫ ᱠᱚ ᱜᱟᱞᱢᱟᱨᱟᱣ ᱠᱟᱱᱟ, ᱟᱢᱟᱜ ᱠᱳᱭ ᱡᱟᱱᱠᱟᱨᱤ ᱢᱮᱱᱟᱜᱼᱟ? ᱜᱟᱞᱢᱟᱨᱟᱣ ᱠᱚᱫᱚ ᱠᱟᱨᱚᱱ ᱫᱚ ᱫᱮᱞᱟ ᱵᱚ 2 ᱛᱟᱹᱨᱤᱠᱷ ᱢᱤᱴᱤᱝ ᱫᱚᱦᱚ ᱠᱟᱱᱟ, ᱚᱱᱠᱟ ᱜᱟᱞᱢᱟᱨᱟᱣ ᱛᱮᱫᱚ ᱵᱟᱠᱚ ᱦᱤᱡᱩᱜᱼᱟ᱾ ᱪᱮᱫ ᱩᱱᱠᱩᱣᱟᱜ ᱨᱟᱹᱥᱠᱟᱹ ᱨᱮᱭᱟᱜ ᱠᱟᱛᱷᱟ, ᱞᱟᱹᱠᱛᱤ ᱨᱮᱭᱟᱜ ᱠᱟᱛᱷᱟ, ᱚᱱᱟ ᱞᱟᱹᱭᱩᱜᱼᱟ, ᱛᱚᱵᱮ ᱛᱚ ᱦᱚᱲᱮ ᱢᱮᱱᱟ, "ᱟᱪᱪᱷᱟ, ᱱᱚᱰᱮ ᱫᱚ ᱥᱮᱱᱚᱜ ᱫᱚᱨᱠᱟᱨ᱾" ᱟᱫᱚ ᱟᱢᱟᱜ ᱡᱟᱦᱟᱱ ᱥᱩᱪᱚᱱᱟ ᱠᱷᱚᱵᱚᱨ ᱠᱚ ᱢᱮᱱᱟᱜ ᱠᱷᱟᱱ ᱞᱟᱹᱭ ᱢᱮ᱾ ᱴᱷᱤᱠ ᱜᱮᱭᱟ ᱥᱟᱨ, ᱱᱚᱣᱟ ᱨᱤᱯᱳᱨᱴ ᱞᱮᱠᱟᱛᱮ ᱤᱧ ᱦᱚᱸ ᱡᱟᱱᱠᱟᱨᱤ ᱠᱚᱧ ᱦᱟᱛᱟᱣ ᱧᱚᱜ ᱟᱠᱟᱫᱼᱟ᱾ ᱚᱱᱟ ᱩᱱᱠᱩ ᱦᱳᱥᱴᱮᱞ ᱨᱤᱱ ᱡᱟᱦᱟᱸ ᱜᱮ ᱪᱷᱟᱛᱨᱚ ᱠᱚ ᱥᱟᱶ ᱟᱵᱚᱨᱤᱱ ᱱᱮᱛᱟ ᱥᱩᱵᱮᱫᱟᱨ ᱵᱤᱨᱣᱟ ᱪᱟᱯᱛᱟᱨ ᱱᱩᱠᱩ ᱟᱨ ᱱᱮᱛᱟ ᱠᱚ ᱛᱟᱵᱚ ᱠᱚ ᱥᱮᱱ ᱠᱟᱛᱮ ᱱᱚᱣᱟ ᱜᱮ ᱩᱱᱠᱩ ᱵᱤᱪᱟᱹᱨ ᱠᱚ ᱟᱵᱚᱣᱟᱜ ᱢᱟᱱᱮ ᱥᱮᱸᱜᱮᱞ ᱟᱵᱷᱤᱭᱟᱱ ᱨᱮᱭᱟᱜ ᱵᱤᱪᱟᱹᱨ ᱠᱚᱠᱚ ᱞᱟᱹᱭᱟᱫ ᱠᱚᱣᱟ᱾ ᱟᱞᱮ ᱢᱟ ᱱᱚᱜᱼᱚᱭ ᱟᱹᱰᱤᱜᱟᱱ ᱢᱟᱱᱮ ᱯᱚᱭᱮᱱᱴ ᱤᱫᱤ ᱛᱮ ᱟᱞᱮᱭᱟᱜ ᱠᱟᱹᱢᱤ ᱦᱚᱨᱟ ᱞᱮ ᱥᱟᱯᱲᱟᱣᱮᱫᱼᱟ ᱱᱩᱭ ᱫᱤᱥᱚᱢ ᱜᱚᱢᱠᱮ ᱥᱟᱞᱠᱷᱟᱱ ᱢᱩᱨᱢᱩ ᱟᱹᱭᱩᱨ ᱛᱮ᱾ ᱟᱨ ᱱᱤᱛᱚᱜ ᱡᱟᱦᱟᱸ ᱱᱚᱜᱼᱚᱭ ᱱᱤᱭᱳᱡᱚᱱ ᱱᱤᱛᱤ ᱠᱚ ᱦᱩᱭᱩᱜ ᱠᱟᱱᱟ, ᱱᱚᱣᱟ ᱠᱚᱨᱮᱱᱟᱜ ᱢᱟᱢᱞᱟ ᱠᱚᱦᱚᱸ, ᱟᱨ ᱥᱚᱨᱠᱟᱨ ᱢᱟ ᱱᱚᱣᱟ ᱜᱮ ᱩᱞᱴᱟᱹ ᱯᱩᱞᱴᱟᱹᱭ ᱠᱟᱹᱢᱤᱭᱮᱫᱼᱟᱭ, ᱚᱱᱟ ᱠᱚ ᱵᱤᱪᱟᱹᱨ ᱠᱚ ᱥᱟᱶᱛᱮ᱾ ᱟᱨ ᱫᱮᱞᱟ ᱦᱤᱡᱩᱜ ᱢᱟ, ᱟᱨ ᱱᱚᱜᱼᱚᱭ 2 ᱛᱟᱹᱨᱤᱠᱷ ᱡᱟᱦᱟᱸ ᱥᱟᱯᱲᱟᱣ ᱫᱚᱦᱚ ᱟᱠᱟᱱᱟ ᱱᱚᱣᱟ ᱠᱟᱨᱡᱚᱠᱨᱚᱢ ᱨᱮ ᱟᱯᱮ ᱥᱮᱞᱮᱫᱚᱜ ᱯᱮ᱾ ᱜᱚᱢᱠᱮᱭᱟᱜ ᱢᱟᱱᱮ ᱢᱚᱪᱟ ᱛᱮᱯᱮ ᱟᱸᱡᱚᱢᱟ ᱵᱤᱪᱟᱹᱨ ᱠᱚ ᱛᱟᱭ᱾ ᱛᱚ ᱱᱤᱭᱟᱹ ᱠᱚᱜᱮ ᱟᱵᱚᱣᱟᱜ ᱡᱟᱦᱟᱸ ᱯᱚᱭᱮᱱᱴ ᱢᱮᱱᱟᱜᱼᱟ ᱛᱟᱵᱚ, ᱚᱱᱟ ᱠᱚᱨᱮᱱᱟᱜ ᱵᱤᱪᱟᱹᱨ ᱠᱚᱜᱮ ᱠᱚ ᱞᱟᱹᱭ ᱟᱠᱚ ᱠᱟᱱᱟ᱾ ᱟᱨ ᱤᱧᱦᱚᱸ ᱥᱩᱵᱮᱫᱟᱨ ᱥᱟᱶ ᱜᱟᱞᱢᱟᱨᱟᱣ ᱠᱟᱛᱮ ᱤᱱᱟᱹ ᱠᱚᱜᱮ ᱡᱟᱱᱠᱟᱨᱤ ᱞᱮᱠᱟ ᱟᱫᱚ ᱠᱚ ᱩᱱᱠᱩ ᱠᱚ ᱨᱟᱹᱥᱠᱟᱹᱜ ᱠᱟᱱᱟ, ᱴᱷᱤᱠ ᱜᱮᱭᱟ, ᱟᱞᱮ ᱱᱚᱣᱟ ᱵᱤᱪᱟᱹᱨ ᱟᱸᱡᱚᱢ ᱞᱟᱹᱜᱤᱫ ᱛᱮᱞᱮ ᱥᱮᱴᱮᱨᱚᱜᱼᱟ ᱥᱟᱨ᱾ ᱴᱷᱤᱠ ᱜᱮᱭᱟ᱾ ᱟᱫᱚ ᱴᱷᱤᱠ ᱜᱮᱭᱟ᱾ ᱦᱚᱸ᱾ ᱟᱹᱰᱤ ᱥᱚᱢᱚᱭ ᱱᱚᱝᱠᱟᱜᱼᱟ ᱛᱚ᱾ ᱥᱴᱩᱰᱮᱱᱴ ᱠᱚ ᱥᱟᱞᱟᱜ ᱜᱟᱞᱢᱟᱨᱟᱣ ᱵᱟᱵᱚ ᱜᱟᱱ ᱠᱷᱟᱱ, ᱞᱮᱠᱪᱟᱨ ᱮᱢᱚᱜ ᱵᱚ ᱮᱦᱚᱵᱟ ᱞᱟᱢᱵᱟ ᱪᱚᱣᱲᱟ, ᱤᱱᱟᱹᱠᱷᱟᱱ ᱩᱱᱠᱩ ᱫᱚ ᱚᱱᱟ ᱠᱚᱫᱚ ᱵᱟᱠᱚ ᱠᱩᱥᱤᱭᱟᱜᱼᱟ᱾ ᱚᱱᱟᱨᱮ ᱟᱵᱷᱭᱟᱥ ᱵᱟᱹᱱᱩᱜᱼᱟ᱾ ᱦᱮᱸ ᱥᱟᱨ᱾ ᱚᱱᱟ ᱠᱚᱨᱮᱱᱟᱜ ᱨᱟᱹᱥᱠᱟᱹ ᱵᱟᱭ ᱛᱟᱦᱮᱱᱟ᱾ ᱱᱤᱛ ᱦᱚᱸ ᱥᱚᱢᱚᱭ ᱢᱮᱱᱟᱜᱼᱟ ᱢᱤᱫ ᱦᱟᱴ ᱜᱟᱱ᱾ ᱟᱫᱚ ᱩᱱᱠᱩ ᱫᱚ ᱱᱚᱣᱟ ᱞᱟᱹᱭ ᱟᱠᱚ ᱫᱚᱨᱠᱟᱨ ᱡᱮ ᱟᱹᱫᱤᱵᱟᱹᱥᱤ ᱠᱟᱱᱟ ᱵᱚ, ᱟᱵᱚᱣᱟᱜ ᱥᱚᱢᱟᱡᱽ ᱜᱚᱡ ᱞᱮᱱᱠᱷᱟᱱ, ᱦᱟᱥᱟ ᱵᱷᱟᱥᱟ ᱡᱟᱹᱛᱤ ᱫᱷᱚᱨᱚᱢ ᱜᱚᱡ ᱞᱮᱱᱠᱷᱟᱱ ᱚᱠᱟ ᱵᱚ ᱥᱮᱱᱚᱜᱼᱟ? ᱟᱨ ᱵᱟᱵᱚ ᱡᱩᱢᱤᱫᱚᱜ ᱠᱷᱟᱱ ᱠᱚ ᱜᱚᱡ ᱵᱚᱱ ᱜᱮᱭᱟ, ᱨᱮᱡ ᱵᱚᱱ ᱜᱮᱭᱟ᱾ ᱟᱨ ᱜᱩᱡᱩᱜ ᱨᱮᱭᱟᱜ ᱯᱨᱚᱢᱟᱱ ᱮᱢᱟ ᱠᱚ ᱫᱚᱨᱠᱟᱨ ᱡᱮ ᱦᱚᱲ ᱱᱤᱥᱟᱹ ᱨᱮᱜᱮ ᱢᱮᱱᱟᱜ ᱠᱚᱣᱟ᱾ ᱦᱚᱲ ᱚᱱᱫᱷᱚ ᱯᱟᱹᱛᱭᱟᱹᱣ, ᱢᱟᱱᱮ ᱰᱟᱹᱱ ᱵᱷᱩᱛ ᱰᱟᱸᱰᱚᱢ ᱵᱟᱨᱚᱱ ᱰᱟᱹᱱ ᱯᱟᱱᱛᱮ ᱧᱟᱢ ᱨᱮᱜᱮ ᱢᱮᱱᱟᱜ ᱠᱚᱣᱟ᱾ ᱟᱨ ᱦᱚᱲ ᱨᱟᱡᱽᱱᱤᱛᱤ ᱨᱮᱭᱟᱜ ᱠᱟᱛᱷᱟ ᱵᱟᱠᱚ ᱵᱩᱡᱷᱟᱹᱣᱟ᱾ ᱦᱟᱺᱰᱤ ᱛᱮᱜᱮ ᱵᱷᱳᱴ ᱵᱚ ᱟᱹᱠᱷᱨᱤᱧᱟ᱾ ᱟᱫᱚ ᱱᱚᱣᱟ ᱠᱚ ᱥᱩᱫᱷᱟᱹᱨ ᱫᱚᱨᱠᱟᱨ ᱪᱮ ᱵᱟᱝ? ᱤᱱᱟᱹᱠᱷᱟᱱ ᱠᱚ ᱢᱮᱱᱟ, ᱦᱳᱭ, ᱥᱩᱫᱷᱟᱹᱨ ᱫᱚᱨᱠᱟᱨ᱾ ᱚᱱᱟ ᱠᱟᱛᱷᱟ ᱠᱚ ᱵᱤᱥᱛᱟᱨ ᱥᱮ ᱜᱚᱢᱠᱮ ᱞᱟᱹᱭᱟ, 2 ᱮᱯᱨᱤᱞ ᱟᱯᱮ ᱦᱤᱡᱩᱜ ᱯᱮ᱾ ᱟᱨ ᱚᱱᱟ ᱥᱟᱞᱟᱜ ᱛᱮ ᱞᱟᱹᱭ ᱡᱩᱴᱤᱡ, ᱚᱞ ᱯᱟᱲᱦᱟᱣ ᱠᱟᱛᱮ ᱯᱮ ᱪᱤᱠᱟᱹᱭᱟ? ᱱᱚᱠᱨᱤ ᱢᱟ ᱱᱟᱦᱟᱜ ᱵᱟᱯᱮ ᱧᱟᱢᱟ, ᱠᱟᱨᱚᱱ ᱡᱷᱟᱲᱠᱷᱚᱸᱰ ᱨᱮᱫᱚ ᱱᱚᱠᱨᱤ ᱧᱟᱢᱚᱜ ᱨᱮᱭᱟᱜ ᱠᱳᱭ ᱱᱤᱛᱤ ᱜᱮ ᱵᱟᱹᱱᱩᱜ᱾ ᱤᱱᱟᱹᱠᱷᱟᱱ ᱩᱱᱠᱩ ᱠᱚ ᱵᱤᱪᱟᱹᱨᱟ, ᱟᱪᱪᱷᱟ, ᱪᱟᱞᱟᱣ ᱵᱚᱱ, ᱱᱚᱣᱟ ᱠᱟᱛᱷᱟ ᱠᱚᱵᱚ ᱪᱮᱫᱟ, ᱵᱟᱠᱷᱟᱱ ᱵᱚ ᱠᱩᱞᱤ ᱡᱚᱝᱟ᱾ ᱛᱚ ᱚᱱᱠᱟ ᱠᱚ ᱞᱟᱹᱭ ᱟᱠᱚ ᱢᱟ, ᱟᱨ ᱵᱟᱝᱠᱷᱟᱱ ᱥᱮᱱ ᱠᱟᱛᱮ ᱞᱮᱠᱪᱟᱨ ᱯᱮ ᱮᱢᱟ ᱠᱚᱣᱟ, ᱴᱷᱚᱥ ᱠᱟᱛᱷᱟ ᱵᱟᱯᱮ ᱞᱟᱹᱭ ᱟᱠᱚᱣᱟ, ᱩᱱᱠᱩ ᱫᱚ ᱵᱟᱠᱚ ᱵᱩᱡᱷᱟᱹᱣᱟ᱾ ᱴᱷᱤᱠ ᱜᱮᱭᱟ, ᱢᱟ ᱟᱢ ᱩᱱᱠᱩ ᱪᱟᱭᱵᱟᱥᱟ ᱞᱤᱰᱟᱨᱥ ᱠᱚ ᱠᱟᱹᱴᱤᱡ ᱯᱷᱳᱱ ᱛᱮ, ᱵᱟᱠᱷᱟᱱ ᱥᱮᱱ ᱠᱟᱛᱮ ᱢᱤᱫ ᱫᱷᱟᱣ ᱟᱯᱮ ᱥᱮ ᱜᱟᱞᱢᱟᱨᱟᱣ ᱯᱮ᱾ ᱴᱷᱤᱠ ᱜᱮᱭᱟ ᱥᱟᱨ᱾ ᱟᱨ ᱱᱚᱣᱟ ᱢᱟᱹᱡᱷᱤ ᱯᱟᱨᱜᱟᱱᱟ ᱵᱮᱵᱚᱥᱛᱷᱟ ᱞᱮᱠᱟ ᱢᱟᱱᱠᱤ ᱢᱩᱱᱰᱟ ᱵᱮᱵᱚᱥᱛᱷᱟ ᱠᱚᱞᱦᱟᱱ ᱨᱮ ᱪᱟᱞᱟᱜ ᱠᱟᱱᱟ, ᱚᱱᱟ ᱦᱚᱸ ᱜᱩᱡᱩᱜ ᱨᱮᱭᱟᱜ ᱵᱮᱵᱚᱥᱛᱷᱟ ᱠᱟᱱᱟ᱾ ᱴᱷᱤᱠ ᱜᱮᱭᱟ ᱥᱟᱨ, ᱱᱚᱣᱟ ᱠᱚ ᱞᱟᱹᱜᱤᱫ ᱫᱚ ᱤᱧ ᱱᱮᱛᱟ ᱠᱚ ᱥᱟᱶ ᱤᱧ ᱜᱟᱞᱢᱟᱨᱟᱣᱟ ᱱᱟᱦᱟᱜ᱾ ᱱᱚᱜᱼᱚᱭ ᱜᱚᱢᱠᱮ ᱛᱟᱵᱚ ᱱᱚᱣᱟ ᱠᱚᱞᱦᱟᱱ ᱨᱮᱭᱟᱜ ᱡᱟᱦᱟᱸ 2 ᱛᱟᱹᱨᱤᱠᱷ, 2 ᱮᱯᱨᱤᱞ ᱡᱟᱦᱟᱸ ᱡᱚᱱᱥᱚᱵᱷᱟ ᱢᱤᱫᱴᱟᱝ ᱥᱟᱯᱲᱟᱣ ᱠᱟᱱᱟ, ᱚᱱᱟ ᱨᱮᱭᱟᱜ ᱜᱚᱢᱠᱮ ᱱᱚᱜᱼᱚᱭ ᱨᱤᱯᱳᱨᱴ ᱠᱚ ᱞᱟᱹᱭ ᱡᱚ ᱟᱹᱫᱤᱧᱟ᱾ ᱱᱚᱣᱟ ᱨᱤᱯᱳᱨᱴ ᱟᱜ ᱱᱚᱣᱟ ᱵᱤᱪᱟᱹᱨ ᱠᱚ ᱱᱟᱦᱟᱜ ᱠᱚᱞᱦᱟᱱ ᱨᱤᱱ ᱱᱮᱛᱟ ᱠᱚ ᱥᱟᱶ ᱜᱟᱯᱟᱞᱢᱟᱨᱟᱣ ᱠᱟᱛᱮ ᱱᱚᱣᱟ ᱤᱧ ᱦᱚᱸ ᱡᱟᱱᱠᱟᱨᱤ ᱤᱧ ᱮᱢᱟ ᱠᱚᱣᱟ᱾ ᱟᱨ ᱜᱚᱢᱠᱮ ᱱᱟᱦᱟᱜ ᱟᱨᱦᱚᱸ ᱱᱚᱝᱠᱟ ᱜᱟᱞᱢᱟᱨᱟᱣ ᱦᱩᱭᱩᱜᱼᱟ ᱱᱟᱦᱟᱜ ᱡᱮ ᱴᱷᱤᱠ ᱜᱮᱭᱟ, ᱱᱚᱣᱟ ᱞᱟᱹᱜᱤᱫ ᱛᱮ ᱟᱠᱚ ᱠᱚ ᱵᱤᱪᱟᱹᱨ ᱠᱚ ᱮᱢ ᱫᱚᱠᱚ ᱮᱢ ᱟᱠᱟᱫ ᱠᱚᱜᱮᱭᱟ᱾ ᱴᱷᱤᱠ ᱜᱮᱭᱟ, ᱟᱨᱦᱚᱸ ᱢᱟ ᱱᱮᱛᱟ ᱠᱚ ᱟᱵᱚᱨᱮᱱ ᱟᱹᱰᱤ ᱜᱟᱱ ᱡᱩᱢ ᱨᱮᱵᱚ ᱥᱮᱞᱮᱫ ᱟᱠᱟᱱᱟ᱾ ᱢᱟᱥᱮ ᱵᱳᱠᱟᱨᱳ ᱡᱳᱱ ᱠᱷᱚᱱ ᱫᱮᱵᱽᱱᱟᱨᱟᱭᱚᱱ ᱢᱩᱨᱢᱩ ᱜᱚᱢᱠᱮ, ᱥᱩᱠᱫᱮᱵ ᱠᱤᱥᱠᱩ, ᱥᱟᱱᱛᱟᱞ ᱯᱟᱨᱜᱟᱱᱟ ᱟᱢᱟᱨ ᱢᱟᱨᱟᱱᱰᱤ, ᱵᱤᱱᱳᱫ ᱢᱩᱨᱢᱩ, ᱜᱳᱰᱰᱟ ᱠᱷᱚᱱ ᱟᱨᱚᱛᱤ ᱠᱤᱥᱠᱩ, ᱢᱟᱥᱮ ᱱᱮᱛᱟ ᱠᱚ ᱟᱹᱰᱤ ᱥᱟᱸᱜᱮ ᱡᱩᱢ ᱨᱮᱵᱚ ᱥᱮᱞᱮᱫ ᱟᱠᱟᱱᱟ᱾ ᱟᱫᱚ ᱟᱯᱟᱱ ᱟᱹᱯᱤᱱ ᱵᱤᱪᱟᱹᱨ ᱠᱚ, ᱨᱤᱯᱳᱨᱴ ᱠᱚᱵᱚ ᱥᱚᱫᱚᱨ ᱢᱟ, ᱨᱤᱯᱳᱨᱴ ᱠᱚᱵᱚ ᱞᱟᱹᱭ ᱢᱟ᱾ ᱩᱲᱤᱥᱥᱟ ᱯᱚᱱᱚᱛ ᱠᱷᱚᱱ ᱠᱟᱲᱩᱨᱟᱢ ᱜᱚᱢᱠᱮ, ᱪᱤᱛᱷᱚ ᱢᱟᱹᱡᱷᱤ, ᱟᱨᱚ ᱟᱭᱢᱟ ᱞᱤᱰᱟᱨ ᱠᱚ, ᱱᱟᱨᱮᱱᱫᱨᱚ ᱦᱮᱢᱵᱨᱚᱢ, ᱦᱚᱸ, ᱪᱚᱱᱫᱚᱱ ᱠᱩᱢᱟᱨ ᱥᱚᱨᱮᱱ, ᱢᱟᱥᱮ ᱤᱱᱠᱩ ᱞᱮᱠᱟ ᱛᱟᱵᱚ ᱢᱟᱭᱤᱠ ᱡᱷᱤᱡ ᱠᱟᱛᱮ ᱨᱤᱯᱳᱨᱴ ᱠᱚ, ᱵᱤᱪᱟᱹᱨ ᱠᱚ ᱫᱚᱦᱚᱭ ᱢᱮ᱾ ᱦᱚᱸ, ᱢᱟ ᱛᱮᱦᱮᱧᱟᱜ ᱥᱤᱸᱜᱟᱹᱲ ᱡᱩᱢ ᱨᱮ ᱟᱵᱚᱭᱤᱡ ᱯᱟᱹᱨᱥᱤ ᱡᱤᱛᱠᱟᱹᱨ ᱨᱮ ᱫᱤᱥᱚᱢ ᱜᱚᱢᱠᱮ ᱡᱤᱣᱤᱫ ᱵᱚᱸᱜᱟ ᱠᱚᱞᱠᱤ ᱢᱩᱨᱢᱩ, ᱢᱮᱰᱟᱢ ᱥᱩᱢᱤᱛᱨᱟ ᱢᱩᱨᱢᱩ ᱥᱟᱶ ᱛᱩᱨᱩᱭ ᱜᱚᱴᱟᱝ ᱯᱚᱱᱚᱛ ᱠᱷᱚᱱ ᱟᱵᱚᱨᱮᱱ ᱱᱮᱛᱟ ᱟᱨ ᱠᱟᱨᱡᱚᱠᱚᱨᱛᱟ ᱠᱚ ᱡᱟᱦᱟᱸ ᱵᱚ ᱥᱮᱞᱮᱫ ᱟᱠᱟᱱᱟ, ᱥᱟᱱᱟᱢ ᱠᱚᱜᱮ ᱱᱚᱣᱟ ᱤᱧ ᱯᱟᱦᱴᱟ ᱥᱮᱱ ᱠᱷᱚᱱ ᱥᱤᱸᱜᱟᱹᱲ ᱥᱤᱸᱜᱟᱹᱲ ᱡᱚᱦᱟᱨ᱾ ᱤᱧ ᱪᱚᱱᱫᱚᱱ ᱠᱩᱢᱟᱨ ᱥᱚᱨᱮᱱ, ᱟᱹᱛᱩ ᱩᱯᱩᱨᱵᱮᱲᱟ, ᱠᱩᱥᱱᱤ ᱵᱞᱚᱠ ᱥᱤᱸᱜᱟᱞ ᱵᱤᱰᱤᱳ, ᱥᱟᱶᱛᱮ ᱨᱟᱭᱨᱚᱝᱯᱩᱨ ᱡᱳᱱ ᱨᱤᱱᱤᱡ ᱥᱮᱠᱮᱱᱰ ᱡᱳᱱᱟᱞ ᱦᱮᱰ ᱞᱮᱠᱟᱛᱮ ᱠᱟᱹᱢᱤ ᱨᱮ ᱢᱤᱱᱟᱹᱧᱟ᱾ ᱜᱚᱢᱠᱮ, ᱟᱹᱞᱤᱧᱟᱜ ᱠᱟᱛᱷᱟ ᱟᱸᱡᱚᱢᱚᱜ ᱠᱟᱱᱟ? ᱦᱮᱞᱳ᱾ ᱦᱮᱸ, ᱟᱸᱡᱚᱢᱚᱜ ᱠᱟᱱᱟ ᱜᱚᱢᱠᱮ, ᱛᱚᱵᱮ ᱟᱹᱰᱤ ᱱᱟᱯᱟᱭ᱾ ᱟᱪᱪᱷᱟ᱾ ᱟᱫᱚ ᱨᱤᱯᱳᱨᱴᱤᱝ ᱞᱮᱠᱟᱛᱮ ᱢᱤᱫ ᱵᱟᱨ ᱠᱟᱛᱷᱟ ᱫᱚᱦᱚ ᱥᱟᱱᱟᱧ ᱠᱟᱱᱟ᱾ ᱱᱤᱭᱟᱹ ᱠᱟᱛᱷᱟ ᱠᱚ ᱢᱮᱱ ᱠᱟᱛᱮ ᱤᱧᱟᱹᱜ ᱠᱚᱢ ᱥᱚᱢᱚᱭ ᱛᱮ ᱤᱧᱟᱹᱜ ᱠᱟᱛᱷᱟᱧ ᱢᱩᱪᱟᱹᱫᱟ᱾ ᱟᱫᱚ ᱮᱛᱚᱦᱚᱵ ᱞᱮᱠᱟᱛᱮ ᱤᱧ ᱱᱚᱣᱟ ᱜᱮ ᱢᱮᱱ ᱥᱟᱱᱟᱧ ᱠᱟᱱᱟ ᱠᱤ ᱛᱮᱦᱮᱧ 27 ᱢᱟᱨᱪ 2023 ᱟᱞᱮ ᱨᱟᱭᱨᱚᱝᱯᱩᱨ ᱡᱳᱱ ᱨᱮᱱᱟᱜ ᱠᱩᱥᱱᱤ ᱵᱞᱚᱠ ᱠᱚᱢᱤᱴᱤ ᱨᱮᱱ ᱡᱟᱦᱟᱸ ᱛᱤᱱᱟᱹᱜ ᱜᱮ ᱱᱮᱛᱟ ᱟᱨ ᱠᱟᱨᱡᱚᱠᱚᱨᱛᱟ ᱠᱚ, ᱥᱟᱱᱟᱢ ᱠᱚ ᱛᱩᱞᱩᱡ ᱜᱮ ᱟᱞᱮ ᱛᱮᱦᱮᱧ ᱱᱚᱣᱟ ᱠᱩᱥᱱᱤ ᱵᱞᱚᱠ ᱨᱤᱱᱤᱡ ᱵᱤᱰᱤᱳ, ᱡᱟᱦᱟᱸᱭᱟᱜ ᱧᱩᱛᱩᱢ ᱫᱚ ᱞᱚᱠᱷᱢᱚᱱ ᱥᱚᱨᱮᱱ᱾ ᱟᱫᱚ ᱤᱧ ᱥᱤᱸᱜᱟᱞ ᱵᱤᱰᱤᱳ ᱪᱚᱱᱫᱚᱱ ᱠᱩᱢᱟᱨ ᱥᱚᱨᱮᱱᱟᱜ ᱟᱹᱭᱩᱨ ᱛᱮᱜᱮ, ᱟᱨ ᱤᱧ ᱥᱟᱶᱛᱮ ᱢᱚᱦᱤᱞᱟ ᱢᱳᱨᱪᱟ ᱥᱚᱵᱷᱟᱱᱮᱛᱨᱤ ᱩᱲᱤᱥᱥᱟ ᱯᱚᱱᱚᱛ ᱨᱤᱱᱤᱡ ᱢᱟᱞᱦᱟ ᱢᱟᱨᱰᱤ ᱟᱨ ᱥᱤᱫᱷᱮᱥᱣᱚᱨ ᱢᱩᱨᱢᱩ ᱟᱨ ᱥᱟᱶᱛᱮ ᱥᱩᱨᱟᱹᱭ ᱢᱟᱨᱰᱤ, ᱩᱱᱠᱩ ᱠᱚ ᱪᱟᱨ ᱡᱚᱱ ᱟᱞᱮ ᱞᱮ ᱪᱟᱞᱟᱣ ᱞᱮᱱᱟ ᱠᱩᱥᱱᱤ ᱵᱞᱚᱠ ᱵᱤᱰᱤᱳ, ᱡᱟᱦᱟᱸ ᱟᱵᱚᱭᱤᱡ ᱯᱟᱹᱨᱥᱤ ᱡᱤᱛᱠᱟᱹᱨ ᱫᱤᱥᱚᱢ ᱜᱚᱢᱠᱮ ᱥᱟᱞᱠᱷᱟᱱ ᱢᱩᱨᱢᱩ ᱱᱚᱜᱼᱚᱭ ᱟᱫᱮᱥ ᱮ ᱮᱢ ᱟᱠᱟᱫ ᱵᱚᱱᱟ 10 ᱫᱚᱯᱷᱟ ᱫᱟᱹᱵᱤ ᱯᱚᱛᱨᱚ ᱟᱵᱚ ᱵᱤᱰᱤᱳ ᱢᱟᱨᱯᱷᱚᱛ ᱛᱮ ᱢᱚᱦᱟᱢᱚᱦᱤᱢ ᱨᱟᱥᱴᱨᱚᱯᱚᱛᱤ ᱛᱮ ᱵᱷᱮᱡᱟ ᱨᱮᱱᱟᱜ᱾ ᱟᱫᱚ ᱪᱟᱞᱟᱣᱮᱱ ᱥᱩᱠᱩᱞᱵᱟᱨ ᱦᱤᱞᱳᱜ ᱟᱞᱮ ᱞᱮ ᱪᱟᱞᱟᱣ ᱞᱮᱱ ᱜᱮᱭᱟ, ᱢᱮᱱᱠᱷᱟᱱ ᱵᱤᱰᱤᱳ ᱢᱚᱦᱳᱫᱚᱭ ᱵᱟᱹᱠᱤᱱ ᱛᱟᱦᱮᱸ ᱠᱟᱱᱟ᱾ ᱟᱫᱚ ᱚᱱᱟ ᱢᱮᱱᱛᱮ ᱛᱮᱦᱮᱧ ᱟᱞᱮ ᱥᱳᱢᱵᱟᱨ ᱦᱤᱞᱳᱜ ᱞᱮ ᱴᱷᱟᱹᱣᱠᱟᱹ ᱞᱮᱫ ᱛᱟᱦᱮᱸᱱ ᱟᱹᱠᱤᱱ ᱥᱟᱞᱟᱜ ᱧᱟᱯᱟᱢ ᱞᱟᱹᱜᱤᱫ᱾ ᱟᱫᱚ ᱛᱮᱦᱮᱧ ᱟᱞᱮ ᱴᱷᱤᱠ ᱚᱯᱷᱤᱥ ᱟᱣᱟᱨ ᱨᱮᱜᱮ ᱟᱹᱠᱤᱱ ᱥᱟᱞᱟᱜ ᱪᱟᱢᱵᱟᱨ ᱞᱮ ᱧᱟᱯᱟᱢ ᱠᱮᱫ ᱠᱤᱱᱟ ᱟᱨ ᱟᱵᱚᱣᱟᱜ ᱱᱚᱣᱟ ᱫᱟᱹᱵᱤ ᱟᱞᱮ ᱞᱮ ᱮᱢᱟᱫ ᱠᱤᱱᱟ᱾ ᱟᱵᱚᱣᱟᱜ ᱱᱚᱣᱟ ᱫᱟᱹᱵᱤ ᱠᱚ ᱡᱟᱦᱟᱸ ᱚᱞ ᱞᱮᱱᱟ, ᱚᱱᱟ ᱠᱚ ᱠᱤᱱ ᱯᱟᱲᱦᱟᱣ ᱠᱮᱜᱼᱟ᱾ ᱟᱨ ᱯᱟᱲᱦᱟᱣ ᱠᱟᱛᱮ ᱢᱤᱫ ᱵᱟᱨ ᱯᱚᱫ ᱟᱹᱠᱤᱱ ᱥᱟᱞᱟᱜ ᱟᱨᱚ ᱜᱟᱯᱟᱞᱢᱟᱨᱟᱣ ᱦᱩᱭᱱᱟ ᱡᱮ ᱟᱞᱮ ᱵᱚ ᱢᱮᱛᱟ ᱠᱤᱱ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ ᱢᱟ ᱢᱟᱲᱟᱝ ᱦᱚᱸ ᱟᱹᱵᱤᱱ ᱱᱚᱣᱟ ᱫᱟᱹᱵᱤ ᱠᱚᱞᱮ ᱮᱢ ᱟᱠᱟᱫ ᱵᱤᱱᱟ, ᱱᱤᱭᱟᱹ ᱫᱷᱟᱣ ᱦᱚᱸᱞᱮ ᱮᱢᱟᱵᱤᱱ ᱠᱟᱱᱟ᱾ ᱟᱫᱚ ᱟᱞᱮᱭᱟᱜ ᱱᱚᱣᱟ ᱵᱤᱪᱟᱹᱨ ᱠᱚ ᱪᱮ ᱠᱟᱹᱢᱤ ᱠᱚ ᱪᱮᱫ ᱞᱮᱠᱟ? ᱟᱫᱚ ᱢᱮᱱᱟ, ᱴᱷᱤᱠ ᱜᱮᱭᱟ, ᱟᱯᱮ ᱵᱮᱥ ᱯᱮ ᱠᱟᱹᱢᱤ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ, ᱟᱨ ᱠᱟᱹᱢᱤ ᱯᱮ ᱛᱟᱵᱚᱱ, ᱟᱨ ᱟᱞᱮ ᱥᱟᱶ ᱨᱮ ᱢᱮᱱᱟᱜ ᱞᱮᱜᱮᱭᱟ ᱟᱯᱮ ᱛᱩᱞᱩᱡ ᱛᱮ᱾ ᱟᱫᱚ ᱤᱱᱠᱟᱹ ᱫᱷᱟᱨᱟ ᱟᱹᱠᱤᱱ ᱥᱟᱞᱟᱜ ᱜᱟᱯᱟᱞᱢᱟᱨᱟᱣ ᱦᱩᱭᱱᱟ, ᱴᱷᱤᱠ ᱜᱮᱭᱟ᱾ ᱟᱫᱚᱞᱮ ᱢᱮᱛᱟ ᱠᱤᱱ ᱠᱟᱱᱟ, ᱚᱱᱟᱜᱮ ᱟᱞᱮ ᱥᱮᱫ ᱠᱷᱚᱱ ᱵᱟᱰᱟᱭ ᱥᱟᱱᱟᱭᱮᱫ ᱞᱤᱧ ᱛᱟᱦᱮᱸᱫ ᱡᱮ ᱟᱞᱮ ᱱᱚᱣᱟ ᱠᱚ ᱢᱟᱞᱮ ᱠᱟᱹᱢᱤ ᱠᱟᱱ ᱜᱮᱭᱟ, ᱟᱨ ᱱᱚᱜᱼᱚᱭ ᱫᱟᱹᱵᱤ ᱥᱟᱠᱟᱢ ᱠᱚᱦᱚᱸ ᱞᱮ ᱮᱢ ᱤᱫᱤᱭᱮᱫ ᱜᱮᱭᱟ, ᱟᱨ ᱜᱨᱟᱥ ᱨᱩᱴ ᱞᱮᱵᱮᱞ ᱨᱮᱦᱚᱸ, ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱᱟᱜ ᱵᱤᱪᱟᱹᱨ ᱫᱷᱟᱨᱟ ᱠᱚ ᱟᱹᱛᱩ ᱟᱹᱛᱩ ᱥᱮᱱ ᱠᱟᱛᱮ ᱟᱞᱮ ᱞᱮ ᱯᱟᱥᱱᱟᱣᱮᱫᱼᱟ, ᱦᱚᱲ ᱠᱚ ᱥᱟᱸᱜᱮ ᱦᱚᱲ ᱞᱮ ᱡᱩᱲᱟᱹᱣᱮᱫ ᱠᱚᱣᱟ, ᱛᱟᱠᱤ ᱱᱚᱣᱟ ᱠᱟᱹᱢᱤ ᱨᱮ ᱥᱟᱸᱜᱮ ᱠᱚ ᱡᱩᱲᱟᱹᱣ ᱞᱮᱱᱠᱷᱟᱱ ᱟᱨ ᱱᱚᱣᱟ ᱟᱵᱚᱣᱟᱜ ᱢᱟᱨᱟᱝ ᱡᱩᱢᱤᱫ ᱦᱤᱡᱩᱜᱼᱟ ᱟᱨ ᱟᱵᱚᱣᱟᱜ ᱥᱟᱝᱵᱤᱫᱷᱟᱱᱤᱠ ᱡᱩᱲᱩ ᱠᱚ ᱞᱟᱹᱜᱤᱫ ᱞᱟᱹᱲᱦᱟᱹᱭ ᱟᱬᱜᱚ ᱠᱟᱛᱮ ᱟᱵᱚᱣᱟᱜ ᱡᱤᱛᱠᱟᱹᱨ ᱦᱩᱭ ᱫᱟᱲᱮᱭᱟᱜᱼᱟ᱾ ᱟᱫᱚ ᱴᱷᱤᱠ ᱜᱮᱭᱟ ᱢᱮᱱᱮᱫᱼᱟ, ᱵᱮᱥ ᱠᱟᱛᱷᱟ ᱠᱟᱱᱟ᱾ ᱤᱧ ᱛᱮᱦᱮᱧ ᱜᱮ ᱱᱟᱜ ᱟᱨ ᱱᱤᱛ ᱜᱮ ᱟᱞᱮᱭᱟᱜ ᱩᱯᱚᱥᱛᱷᱤᱛᱤ ᱨᱮᱜᱮ ᱢᱤᱫ ᱦᱚᱲᱮ ᱦᱚᱦᱚᱣᱟᱫᱮᱭᱟ ᱟᱨ ᱢᱮᱛᱟᱫ ᱫᱮᱭᱟ, "ᱢᱟ ᱟᱢ ᱱᱚᱣᱟ ᱱᱤᱛ ᱜᱮ ᱱᱚᱣᱟ ᱵᱷᱮᱡᱟ ᱠᱟᱜ ᱢᱮ᱾" ᱟᱨ ᱵᱷᱮᱡᱟ ᱠᱮᱜᱼᱟᱭ ᱱᱟᱜ ᱛᱮᱦᱮᱧ ᱜᱮ᱾ ᱟᱨ ᱯᱷᱳᱴᱳ ᱠᱚᱞᱮ ᱨᱟᱠᱟᱵ ᱵᱟᱲᱟ ᱠᱮᱫ ᱛᱮ ᱟᱫᱚ ᱩᱱᱤ ᱢᱮᱱ ᱠᱮᱜᱼᱟᱭ, "ᱟᱨ ᱛᱮᱦᱮᱧ ᱫᱚ ᱟᱯᱮ ᱥᱟᱞᱟᱜ ᱤᱧ ᱫᱚ ᱢᱩᱪᱟᱹᱫ ᱜᱟᱞᱢᱟᱨᱟᱣ᱾ ᱟᱨ ᱤᱧ ᱦᱟᱸᱜ ᱟᱨ 2-4 ᱫᱤᱱ ᱯᱚᱨᱮ ᱱᱟᱦᱟᱜ ᱤᱧ ᱴᱨᱟᱱᱥᱯᱷᱟᱨᱚᱜ ᱠᱟᱱᱟ ᱠᱚᱱᱫᱷᱚᱢᱟᱲ ᱡᱮᱞᱟ ᱥᱮᱫ᱾ ᱟᱨ 4 ᱛᱟᱹᱨᱤᱠᱷ ᱠᱷᱚᱱ ᱱᱟᱣᱟ ᱵᱤᱰᱤᱳ ᱦᱤᱡᱩᱜᱼᱟ᱾ ᱟᱨ ᱩᱱᱤ ᱫᱚ ᱫᱷᱟᱱᱟᱹᱭ ᱴᱩᱰᱩ, ᱥᱟᱱᱛᱟᱞ ᱜᱮ ᱱᱟᱦᱟᱜ ᱮ ᱦᱤᱡᱩᱜᱼᱟ᱾ ᱟᱫᱚ ᱩᱱᱤ ᱦᱚᱸ ᱟᱯᱮ ᱯᱮ ᱧᱟᱯᱟᱢ ᱫᱟᱲᱮᱭᱟᱭᱟ᱾ ᱟᱫᱚ ᱟᱵᱚᱣᱟᱜ ᱤᱪᱪᱷᱟ ᱢᱮᱱᱟᱜᱼᱟ, ᱩᱱᱤ ᱦᱚᱸ ᱟᱵᱚ 5 ᱛᱟᱹᱨᱤᱠᱷ ᱠᱚᱨᱮ ᱵᱚ ᱧᱟᱯᱟᱢᱮᱭᱟ᱾ ᱟᱵᱚᱣᱟᱜ ᱱᱚᱣᱟ ᱡᱟᱦᱟᱸ ᱫᱤᱥᱚᱢ ᱜᱚᱢᱠᱮ ᱛᱤᱠᱤᱱ ᱠᱤᱱ ᱚᱞ ᱟᱠᱟᱫ ᱜᱩᱞᱟᱢᱤ ᱥᱮ ᱟᱡᱟᱫᱤ ᱠᱤ ᱳᱨ ᱟᱨ ᱦᱟᱨ ᱥᱮ ᱡᱤᱛ ᱠᱤ ᱳᱨ ᱡᱟᱦᱟᱸ ᱯᱚᱛᱚᱵ ᱛᱟᱵᱚ ᱢᱮᱱᱟᱜᱼᱟ, ᱟᱨ ᱥᱟᱱᱛᱟᱞᱤ ᱵᱷᱟᱥᱟ ᱵᱤᱡᱚᱭ ᱠᱟ ᱴᱟᱨᱱᱤᱝ ᱯᱚᱭᱮᱱᱴ, ᱱᱚᱣᱟ ᱠᱤᱛᱟᱹᱵ ᱮᱢ ᱠᱟᱛᱮ ᱥᱣᱟᱜᱚᱛ ᱠᱤᱱᱟ ᱟᱨ ᱟᱵᱚᱣᱟᱜ ᱠᱟᱛᱷᱟ ᱠᱚ ᱢᱤᱫ ᱵᱟᱨ ᱟᱹᱠᱤᱱ ᱥᱟᱞᱟᱜ ᱵᱚ ᱨᱚᱯᱚᱲᱟ, ᱚᱱᱟ ᱟᱞᱮ ᱞᱮ ᱛᱮᱦᱮᱧ ᱞᱮ ᱜᱟᱯᱟᱞᱢᱟᱨᱟᱣ ᱮᱱᱟ᱾ ᱟᱫᱚ ᱫᱚᱥᱟᱨ ᱠᱟᱛᱷᱟ ᱫᱚ ᱱᱚᱣᱟ ᱢᱮᱱ ᱥᱟᱱᱟᱧ ᱠᱟᱱᱟ ᱡᱮ ᱦᱚᱞᱟ ᱟᱨ ᱥᱟᱱᱰᱮ ᱟᱞᱮ ᱱᱚᱣᱟ ᱠᱩᱥᱱᱤ ᱵᱞᱚᱠ ᱨᱮᱱ ᱡᱟᱦᱟᱸ ᱛᱤᱱᱟᱹᱜ ᱱᱮᱛᱟ ᱠᱟᱨᱡᱚᱠᱚᱨᱛᱟ ᱠᱚ ᱞᱤᱧ ᱦᱚᱦᱚᱣᱟᱫ ᱠᱚ ᱛᱟᱦᱮᱸᱫ, ᱟᱨ ᱱᱚᱣᱟ ᱦᱚᱦᱚ ᱨᱮ ᱪᱷᱚ ᱡᱚᱱ ᱜᱟᱱ ᱠᱚ ᱯᱟᱨᱴᱤᱥᱤᱯᱮᱴ ᱞᱮᱫᱼᱟ ᱟᱨ ᱵᱟᱨ ᱯᱮ ᱦᱚᱲ ᱵᱟᱠᱚ ᱥᱮᱞᱮᱫ ᱫᱟᱲᱮᱭᱟᱫᱼᱟ᱾ ᱟᱫᱚ ᱩᱱᱠᱩ ᱠᱚ ᱛᱟᱞᱟᱨᱮ ᱱᱚᱣᱟ ᱜᱮ ᱟᱹᱞᱤᱧ ᱜᱟᱯᱟᱞᱢᱟᱨᱟᱣ ᱞᱤᱧ ᱫᱚᱦᱚ ᱠᱮᱫᱼᱟ ᱡᱮ ᱱᱚᱜᱼᱚᱭ ᱟᱵᱚᱣᱟᱜ ᱡᱩᱢᱤᱫ ᱠᱟᱛᱮ ᱡᱤᱛᱠᱟᱹᱨᱚᱜ ᱞᱟᱹᱜᱤᱫ ᱡᱟᱦᱟᱸ ᱫᱤᱥᱚᱢ ᱜᱚᱢᱠᱮ ᱥᱟᱞᱠᱷᱟᱱ ᱢᱩᱨᱢᱩ ᱟᱵᱚ ᱴᱟᱨᱜᱮᱴ ᱠᱚ ᱛᱤᱱᱟᱹᱜ ᱮᱢ ᱟᱠᱟᱫ ᱵᱚᱱᱟᱭ, ᱡᱮᱢᱚᱱ ᱟᱵᱚ ᱵᱚ ᱢᱮᱱ ᱫᱟᱲᱮᱭᱟᱜᱼᱟ ᱡᱮ ᱱᱚᱜᱼᱚᱭ ᱡᱮ 1000 ᱠᱷᱚᱱ ᱫᱚ 10,000 ᱴᱟᱠᱟ ᱱᱤᱛᱚᱜ ᱟᱵᱚᱣᱟᱜ ᱱᱚᱣᱟ ᱞᱟᱹᱲᱦᱟᱹᱭ ᱠᱚ ᱞᱟᱹᱜᱤᱫ ᱫᱚ ᱠᱟᱹᱣᱰᱤ ᱨᱮᱱᱟᱜ ᱟᱹᱰᱤ ᱞᱟᱹᱠᱛᱤ ᱢᱮᱱᱟᱜᱼᱟ, ᱯᱷᱟᱱᱰ ᱨᱮᱱᱟᱜ᱾ ᱟᱫᱚ ᱚᱱᱟ ᱠᱚ ᱟᱵᱚ ᱪᱮᱫ ᱞᱮᱠᱟ ᱛᱮᱵᱚ ᱥᱟᱸᱜᱮ ᱫᱟᱲᱮᱭᱟᱜᱼᱟ, ᱰᱷᱮᱨ ᱠᱚ ᱠᱟᱞᱮᱠᱥᱚᱱ ᱫᱟᱲᱮᱭᱟᱜᱼᱟ᱾ ᱟᱨ ᱫᱚᱥᱟᱨ ᱠᱟᱛᱷᱟ ᱠᱚᱫᱚ ᱱᱚᱜᱼᱚᱭ ᱱᱤᱛ ᱟᱵᱚ ᱢᱟᱹᱡᱷᱤ ᱠᱚ, ᱥᱮᱸᱜᱮᱞ ᱢᱟᱹᱡᱷᱤ ᱡᱟᱦᱟᱸᱭ ᱟᱹᱛᱩ ᱟᱹᱛᱩ ᱨᱮ ᱟᱵᱚ ᱧᱟᱢ ᱫᱚᱨᱠᱟᱨ ᱠᱟᱱᱟ᱾ ᱟᱨ ᱯᱚᱧᱪᱟᱭᱮᱛ ᱨᱮ ᱟᱵᱚ ᱯᱚᱧᱪᱟᱭᱮᱛ ᱯᱟᱨᱜᱟᱱᱟ ᱟᱨ ᱡᱮ ᱱᱚᱜᱼᱚᱭ 1000 ᱥᱮᱸᱜᱮᱞ ᱥᱮᱱᱟ, ᱱᱩᱠᱩ ᱠᱚ ᱪᱮᱫ ᱞᱮᱠᱟᱨᱮ ᱟᱵᱚ ᱠᱚ ᱛᱮᱭᱟᱨ ᱠᱚᱣᱟ᱾ ᱟᱨ ᱱᱚᱣᱟ ᱞᱟᱹᱜᱤᱫ ᱟᱵᱚ ᱱᱤᱛᱚᱜ ᱥᱚᱢᱚᱭ ᱨᱮ ᱡᱟᱦᱟᱸ ᱞᱟᱜᱽᱵᱷᱟᱜᱽ ᱩᱱᱟᱹᱜ ᱵᱤᱡᱤ ᱥᱚᱢᱚᱭ ᱵᱟᱝ ᱠᱟᱱᱟ, ᱵᱟᱹᱫᱽ ᱵᱟᱹᱭᱦᱟᱹᱲ ᱨᱮ ᱪᱟᱥ ᱥᱚᱢᱚᱭ ᱵᱟᱝ ᱠᱟᱱᱟ, ᱟᱵᱚ ᱥᱚᱢᱚᱭ ᱠᱚ ᱚᱰᱚᱠ ᱠᱟᱛᱮ ᱪᱮᱫ ᱞᱮᱠᱟᱨᱮ ᱟᱵᱚ ᱟᱹᱛᱩ ᱟᱹᱛᱩ ᱵᱚ ᱥᱮᱴᱮᱨ ᱫᱟᱲᱮᱭᱟᱜᱼᱟ ᱟᱨ ᱱᱚᱣᱟ ᱴᱟᱨᱜᱮᱴ ᱠᱚ ᱯᱩᱨᱟᱹᱣ ᱫᱟᱲᱮᱭᱟᱜᱼᱟ, ᱚᱱᱟ ᱞᱟᱹᱜᱤᱫ ᱥᱟᱱᱟᱢ ᱵᱞᱚᱠ ᱨᱤᱱ ᱟᱵᱚ ᱱᱮᱛᱟ ᱠᱟᱨᱡᱚᱠᱚᱨᱛᱟ ᱠᱚ ᱫᱷᱮᱭᱟᱱ ᱫᱚᱨᱠᱟᱨ ᱠᱟᱱᱟ᱾ ᱢᱤᱫ ᱵᱟᱨ ᱦᱚᱲ ᱧᱮᱞ ᱠᱟᱛᱮ ᱱᱚᱣᱟ ᱠᱟᱹᱢᱤ ᱠᱚ ᱵᱟᱝ ᱦᱩᱭᱩᱜᱼᱟ᱾ ᱡᱚᱛᱚ ᱦᱚᱲ ᱜᱮ ᱠᱚᱢ ᱠᱚᱢ ᱥᱚᱢᱚᱭ ᱟᱵᱚ ᱵᱚ ᱮᱢ ᱞᱮᱠᱷᱟᱱ ᱱᱚᱣᱟ ᱠᱟᱹᱢᱤ ᱠᱚ ᱪᱮ ᱴᱟᱨᱜᱮᱴ ᱠᱚ ᱟᱵᱚ ᱵᱚ ᱯᱩᱨᱟᱹᱣ ᱫᱟᱲᱮᱭᱟᱜᱼᱟ᱾ ᱟᱫᱚ ᱚᱱᱟ ᱨᱮᱭᱟᱜ ᱜᱟᱯᱟᱞᱢᱟᱨᱟᱣ ᱦᱚᱸ ᱦᱚᱞᱟ ᱛᱟᱦᱮᱸ ᱠᱟᱱᱟ᱾ ᱟᱨ ᱛᱮᱥᱟᱨ ᱜᱟᱞᱢᱟᱨᱟᱣ ᱫᱚ ᱡᱮ ᱦᱚᱞᱟ ᱜᱮ ᱚᱱᱟ ᱠᱩᱥᱱᱤ ᱵᱞᱚᱠ ᱨᱮᱱᱟᱜ ᱡᱚᱨᱫᱟ ᱡᱤᱯᱤ ᱨᱮᱱᱟᱜ ᱨᱟᱦᱮᱲ ᱵᱮᱰᱟ ᱢᱤᱫ ᱟᱹᱛᱩ, ᱡᱟᱦᱟᱸ ᱟᱹᱛᱩ ᱨᱮ ᱟᱵᱚ ᱯᱟᱸᱪᱴᱤ ᱯᱚᱨᱤᱵᱟᱨ ᱡᱟᱦᱟᱸᱭ ᱫᱚᱠᱚ ᱥᱟᱢᱟᱡᱤᱠ ᱵᱚᱦᱤଷ୍ᱠᱟᱨ ᱞᱮᱱ ᱛᱟᱦᱮᱸᱱ᱾ ᱟᱫᱚ ᱚᱱᱟ ᱠᱷᱚᱵᱚᱨ ᱟᱵᱚ ᱵᱚ ᱧᱟᱢ ᱠᱮᱫ ᱯᱚᱨᱮ, ᱟᱫᱚ ᱟᱹᱞᱤᱧ ᱞᱤᱧ ᱩᱭᱦᱟᱹᱨ ᱠᱮᱫᱼᱟ, ᱪᱚᱞᱚ ᱩᱱᱠᱩ ᱵᱚᱦᱤଷ୍ᱠᱟᱨ ᱯᱚᱨᱤᱵᱟᱨ ᱠᱚ ᱥᱟᱞᱟᱜ ᱧᱟᱯᱟᱢ ᱦᱩᱭᱩᱜᱼᱟ, ᱩᱱᱠᱩ ᱠᱚᱣᱟᱜ ᱥᱚᱢᱚᱥᱥᱟ ᱠᱚ ᱠᱟᱹᱴᱤᱡ ᱵᱩᱡᱷᱟᱹᱣ ᱠᱟᱛᱮᱫ ᱟᱵᱚ ᱠᱚᱣᱟᱜ ᱠᱟᱛᱷᱟ ᱠᱚᱦᱚᱸ ᱵᱚ ᱵᱩᱡᱷᱟᱹᱣ ᱠᱚᱣᱟ ᱡᱮ ᱱᱚᱣᱟ ᱥᱚᱢᱟᱡᱽ ᱨᱮᱫᱚ ᱱᱤᱛᱚᱜ ᱱᱚᱝᱠᱟ ᱜᱮ ᱪᱟᱞᱟᱜ ᱠᱟᱱᱟ, ᱵᱩᱞ ᱵᱩᱛᱟᱹᱲ ᱢᱟᱛᱟᱲ ᱥᱮ ᱥᱚᱝᱵᱤᱫᱷᱟᱱ ᱠᱟᱹᱱᱩᱱ ᱵᱟᱝ ᱵᱟᱰᱟᱭ ᱦᱚᱲ ᱠᱚ, ᱟᱨ ᱱᱚᱝᱠᱟ ᱥᱟᱢᱟᱡᱤᱠ ᱵᱚᱦᱤᱥᱠᱟᱨ ᱛᱟᱞᱟᱛᱮ ᱟᱫᱚ ᱟᱵᱚᱨᱮᱱ ᱟᱹᱛᱩ ᱫᱤᱥᱚᱢ ᱨᱮᱱ ᱦᱚᱲ ᱠᱚ ᱵᱚᱦᱤᱥᱠᱟᱨ ᱠᱟᱛᱮ ᱡᱚ ᱫᱣᱟᱨᱟ ᱠᱤ ᱮᱴᱟᱜ ᱥᱚᱢᱟᱡᱽ ᱨᱮ ᱪᱟᱞᱟᱜ ᱞᱟᱹᱜᱤᱫ ᱠᱚ ᱢᱚᱡᱽᱵᱩᱨᱮᱫ ᱠᱚᱣᱟ᱾ ᱟᱫᱚ ᱩᱱᱠᱩ ᱠᱚ ᱥᱟᱞᱟᱜ ᱟᱵᱚ ᱵᱚ ᱜᱟᱯᱟᱞᱢᱟᱨᱟᱣ ᱮᱱᱟ ᱟᱨ ᱜᱟᱯᱟᱞᱢᱟᱨᱟᱣ ᱠᱟᱛᱮ ᱟᱵᱚᱣᱟᱜ ᱱᱚᱣᱟ ᱥᱮᱸᱜᱮᱞ ᱥᱚᱢᱟᱡᱽ ᱨᱮ ᱩᱱᱠᱩ ᱥᱟᱢᱤᱞ ᱞᱟᱹᱜᱤᱫ ᱛᱮ ᱩᱱᱠᱩ ᱵᱚ ᱞᱟᱹᱭ ᱵᱩᱴᱟᱹ ᱟᱫ ᱠᱚᱣᱟ ᱡᱮ ᱟᱵᱚᱣᱟᱜ ᱱᱤᱛᱤ ᱟᱫᱚᱨᱥ ᱠᱚ, ᱵᱤᱪᱟᱨ ᱫᱷᱟᱨᱟ ᱠᱚ ᱪᱮᱫ ᱠᱟᱱᱟ, ᱟᱨ ᱟᱯᱮ ᱦᱚᱸ ᱜᱚᱲᱚ ᱟᱯᱮ ᱱᱚᱣᱟ ᱥᱮᱸᱜᱮᱞ ᱥᱚᱢᱟᱡᱽ, ᱟᱨ ᱟᱯᱮ ᱦᱚᱸ ᱱᱚᱣᱟ ᱥᱚᱢᱟᱡᱽ ᱜᱚᱲᱚᱣᱟᱭ ᱯᱮ, ᱟᱨ ᱟᱵᱚ ᱜᱚᱲᱚ ᱜᱚᱯᱚᱲᱚ ᱠᱟᱛᱮ ᱟᱵᱚᱣᱟᱜ ᱡᱟᱦᱟᱸ ᱡᱩᱲᱩ ᱠᱚ ᱢᱮᱱᱟᱜᱼᱟ, ᱟᱵᱚ ᱵᱚ ᱞᱟᱹᱲᱦᱟᱹᱭᱟ, ᱚᱱᱟ ᱞᱟᱹᱜᱤᱫ ᱟᱯᱮᱭᱟᱜ ᱦᱚᱸ ᱥᱚᱦᱚᱡᱳᱜᱽ ᱛᱟᱦᱮᱱ ᱫᱚᱨᱠᱟᱨ᱾ ᱟᱫᱚ ᱩᱱᱠᱩ ᱠᱚ ᱢᱮᱱ ᱠᱮᱭᱟ, ᱴᱷᱤᱠ ᱜᱮᱭᱟ, ᱟᱯᱮ ᱯᱮ ᱦᱮᱡ ᱮᱱᱟ ᱟᱨ ᱟᱞᱮ ᱥᱟᱞᱟᱜ ᱯᱮ ᱜᱟᱯᱟᱞᱢᱟᱨᱟᱣ ᱮᱱᱟ, ᱟᱞᱮᱭᱟᱜ ᱫᱩᱠ ᱠᱟᱛᱷᱟ ᱠᱚᱯᱮ ᱵᱩᱡᱷᱟᱹᱣ ᱠᱮᱜᱼᱟ ᱟᱨ ᱟᱯᱮᱭᱟᱜ ᱱᱚᱣᱟ ᱥᱮᱸᱜᱮᱞ ᱥᱚᱢᱟᱡᱽ ᱨᱮ ᱥᱮᱞᱮᱫᱚᱜ ᱨᱮᱱᱟᱜ ᱢᱤᱫᱴᱮᱱ ᱫᱟᱣ ᱯᱮ ᱮᱢᱟᱫ ᱞᱮᱭᱟ, ᱚᱱᱟ ᱞᱟᱹᱜᱤᱫ ᱟᱞᱮ ᱦᱚᱸ ᱟᱹᱰᱤ ᱠᱩᱥᱤ ᱞᱮ ᱵᱩᱡᱷᱟᱹᱣ ᱠᱮᱜᱼᱟ᱾ ᱟᱫᱚ ᱚᱱᱠᱟᱛᱮ ᱩᱱᱠᱩ ᱥᱟᱞᱟᱜ ᱜᱟᱯᱟᱞᱢᱟᱨᱟᱣ ᱠᱟᱛᱮ ᱟᱵᱚ ᱯᱷᱳᱴᱳ ᱠᱚᱵᱚ ᱨᱟᱠᱟᱵ ᱵᱟᱲᱟ ᱠᱮᱜᱼᱟ᱾ ᱟᱨ ᱢᱤᱫ ᱞᱮᱠᱟ ᱛᱮᱫᱚ ᱟᱵᱚ ᱡᱟᱦᱟᱸ ᱥᱤᱸᱜᱟᱹᱲ 8 ᱵᱟᱡᱮ ᱠᱷᱚᱱ 10 ᱵᱟᱡᱮ ᱪᱟᱞᱟᱜ ᱠᱟᱱᱟ᱾ ᱟᱫᱚ ᱱᱚᱣᱟ ᱡᱩᱢ ᱠᱚᱨᱮᱱᱟᱜ ID ᱠᱚ, ᱯᱟᱥᱣᱟᱨᱰ ᱠᱚᱵᱚ ᱮᱢᱟᱫ ᱠᱚᱣᱟ, ᱛᱟᱠᱤ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱪᱮᱫ ᱮ ᱠᱟᱹᱢᱤ ᱠᱟᱱᱟ ᱱᱚᱣᱟ ᱛᱩᱨᱩᱭ ᱜᱚᱴᱟᱝ ᱯᱚᱱᱚᱛ ᱨᱮ, ᱟᱯᱮ ᱰᱟᱭᱨᱮᱠᱴ ᱱᱚᱰᱮ ᱢᱚᱬᱮ ᱜᱚᱴᱟᱝ ᱯᱚᱱᱚᱛ ᱨᱮᱱ ᱟᱨ ᱥᱟᱶᱛᱮ ᱛᱩᱨᱩᱭ ᱜᱚᱴᱟᱝ ᱱᱤᱛᱚᱜ ᱵᱚ ᱢᱮᱱᱮᱫᱼᱟ, ᱥᱮᱞᱮᱫ ᱯᱮ ᱛᱟᱦᱮᱱ ᱠᱟᱱᱟ, ᱚᱸᱰᱮ ᱟᱵᱚ ᱵᱚ ᱠᱟᱛᱷᱟ ᱠᱚᱵᱚ ᱟᱸᱡᱚᱢ ᱫᱟᱲᱮᱭᱟᱜᱼᱟ, ᱞᱟᱹᱠᱛᱤ ᱡᱟᱹᱱᱤᱡ ᱚᱱᱟᱨᱮ ᱟᱵᱚ ᱠᱟᱛᱷᱟ ᱵᱚ ᱫᱚᱦᱚ ᱫᱟᱲᱮᱭᱟᱜᱼᱟ᱾ ᱟᱨ ᱥᱟᱶᱛᱮ ᱟᱵᱚᱣᱟᱜ ᱱᱚᱣᱟ ᱡᱮ ᱜᱨᱩᱯ ᱠᱚ ᱪᱟᱞᱟᱜ ᱠᱟᱱᱟ, ᱱᱚᱣᱟ ᱜᱨᱩᱯ ᱠᱚᱨᱮ ᱦᱚᱸ ᱟᱠᱚᱣᱟᱜ ᱱᱚᱢᱵᱚᱨ ᱠᱚ ᱠᱟᱞᱮᱠᱥᱚᱱ ᱠᱟᱛᱮ ᱱᱚᱰᱮ ᱵᱚ ᱟᱰ ᱠᱮᱫ ᱠᱚᱣᱟ, ᱛᱟᱠᱤ ᱱᱚᱣᱟ ᱜᱨᱩᱯ ᱢᱟᱫᱽᱫᱷᱚᱢ ᱠᱚᱨᱮ ᱦᱚᱸ ᱟᱹᱰᱤ ᱜᱟᱱ ᱡᱟᱱᱠᱟᱨᱤ ᱟᱠᱚ ᱠᱚ ᱧᱟᱢ ᱫᱟᱲᱮᱭᱟᱜᱼᱟ᱾ ᱟᱫᱚ ᱱᱤᱭᱟᱹ ᱠᱚᱜᱮ᱾ ᱟᱨ ᱢᱤᱫᱴᱮᱡ ᱠᱟᱛᱷᱟ ᱫᱚ ᱱᱚᱜᱼᱚᱭ ᱟᱵᱚ ᱱᱚᱣᱟ ᱠᱩᱥᱱᱤ ᱵᱞᱚᱠ ᱨᱮᱱᱟᱜ ᱨᱟᱭᱨᱚᱝᱯᱩᱨ ᱡᱳᱱ ᱨᱮᱜᱮ, ᱟᱫᱚ ᱱᱤᱛᱚᱜ ᱱᱚᱣᱟ All India Santali Education Council ᱡᱟᱦᱟᱸ ᱟᱭᱥᱮᱠ, ᱟᱨ ᱱᱤᱛ ᱱᱚᱣᱟ ᱠᱩᱥᱱᱤ ᱵᱞᱚᱠ ᱨᱮᱫᱚ ᱯᱨᱟᱭ ᱱᱚᱜᱼᱚᱭ 2020 ᱠᱚᱨᱮ ᱠᱷᱚᱱ, ᱡᱟᱦᱟᱸ ᱠᱚᱨᱳᱱᱟ ᱠᱟᱞ ᱠᱷᱚᱱ ᱱᱤᱛᱚᱜ ᱦᱟᱹᱵᱤᱡ ᱛᱮ ᱱᱚᱣᱟ ᱥᱮᱱᱴᱟᱨ ᱠᱚ ᱵᱟᱝ ᱪᱟᱞᱟᱜ ᱠᱟᱱᱟ᱾ ᱟᱫᱚ ᱱᱚᱣᱟ ᱠᱚ ᱥᱮᱱᱴᱟᱨ ᱠᱚ ᱟᱨᱦᱚᱸ ᱪᱮᱫ ᱞᱮᱠᱟᱨᱮ ᱪᱟᱞᱟᱜᱼᱟ ᱟᱨ ᱜᱤᱫᱽᱨᱟᱹ ᱠᱚᱵᱚ ᱡᱩᱲᱟᱹᱣ ᱠᱚᱣᱟ, ᱠᱟᱨᱚᱱ ᱱᱩᱠᱩ ᱟᱭᱥᱮᱠ ᱥᱴᱩᱰᱮᱱᱴ ᱫᱚ ᱟᱵᱚᱣᱟᱜ ᱛᱤ ᱨᱮᱱ ᱠᱟᱱᱟ ᱠᱚ᱾ ᱟᱵᱚ ᱡᱟᱦᱟᱸ ᱞᱮᱠᱟ ᱵᱚ ᱯᱟᱞᱚᱠ ᱠᱚᱣᱟ, ᱡᱟᱦᱟᱸ ᱞᱮᱠᱟ ᱩᱱᱠᱩ ᱵᱚ ᱠᱚᱱᱴᱨᱳᱞ ᱠᱚᱣᱟ, ᱟᱵᱚ ᱵᱚ ᱫᱟᱲᱮᱭᱟᱠᱚᱣᱟ᱾ ᱟᱫᱚ ᱚᱱᱟ ᱥᱮᱱᱴᱟᱨ ᱡᱩᱫᱤ ᱪᱟᱞᱟᱜ ᱠᱷᱟᱱ ᱥᱴᱩᱰᱮᱱᱴ ᱠᱚ ᱟᱵᱚ ᱱᱩᱠᱩ ᱟᱵᱚᱣᱟᱜ ᱞᱮᱠᱟᱛᱮ ᱟᱵᱚᱣᱟᱜ ᱵᱤᱪᱟᱹᱨ ᱫᱷᱟᱨᱟ ᱠᱚ ᱯᱟᱥᱱᱟᱣ ᱫᱟᱲᱮᱭᱟᱠᱚᱣᱟ᱾ ᱟᱫᱚ ᱚᱱᱟ ᱠᱚ ᱩᱭᱦᱟᱹᱨ ᱠᱟᱛᱮ ᱜᱮ ᱟᱭᱥᱮᱠ ᱦᱚᱸ ᱱᱤᱭᱟᱹ ᱫᱷᱟᱣ ᱠᱚᱨᱮ ᱠᱷᱚᱱ ᱟᱨᱦᱚᱸ ᱥᱮᱱᱴᱟᱨ ᱠᱚ ᱪᱟᱹᱞᱩᱭ ᱞᱟᱹᱜᱤᱫ ᱛᱮ ᱱᱩᱠᱩ ᱠᱚ ᱤᱧ ᱢᱮᱛᱟᱫ ᱠᱚᱣᱟ, ᱟᱨ ᱡᱚᱛᱚ ᱠᱚᱜᱮ ᱜᱚᱲᱚ ᱵᱚ ᱮᱢᱚᱜᱼᱟ, ᱥᱴᱩᱰᱮᱱᱴ ᱠᱚᱵᱚ ᱥᱮᱸᱫᱽᱨᱟ ᱠᱚᱣᱟ ᱟᱨ ᱵᱚ ᱯᱚᱨᱤᱠᱠᱷᱟ ᱠᱚᱵᱚ ᱮᱢ ᱦᱚᱪᱚ ᱠᱚᱣᱟ, ᱟᱨ ᱟᱵᱚᱣᱟᱜ ᱱᱚᱣᱟ ᱠᱟᱹᱢᱤ ᱠᱚᱨᱮ ᱦᱚᱸ ᱛᱟᱠᱤ ᱩᱱᱠᱩ ᱜᱚᱲᱚ ᱞᱟᱹᱜᱤᱫ ᱵᱚ ᱢᱮᱱ ᱫᱟᱲᱮᱭᱟᱠᱚᱣᱟ ᱟᱨ ᱵᱚ ᱡᱩᱲᱟᱹᱣ ᱫᱟᱲᱮᱭᱟᱠᱚᱣᱟ᱾ ᱟᱫᱚ ᱱᱤᱭᱟᱹ ᱠᱚᱜᱮ ᱜᱟᱯᱟᱞᱢᱟᱨᱟᱣ ᱦᱚᱞᱟ ᱟᱨ ᱛᱮᱦᱮᱧ ᱵᱷᱤᱛᱟᱹᱨ ᱨᱮ ᱡᱟᱦᱟᱸ ᱦᱩᱭᱱᱟ, ᱱᱤᱭᱟᱹ ᱠᱚᱜᱮ ᱤᱧ ᱟᱵᱚ ᱛᱩᱨᱩᱭ ᱜᱚᱴᱟᱝ ᱯᱚᱱᱚᱛ ᱨᱮᱱ ᱥᱟᱱᱟᱢ ᱵᱟᱲᱟᱭ ᱦᱚᱪᱚ ᱵᱚᱱ ᱞᱟᱹᱜᱤᱫ ᱨᱤᱯᱳᱨᱴᱤᱝ ᱞᱮᱠᱟᱛᱮ ᱤᱧ ᱛᱟᱵᱚᱧ ᱥᱟᱢᱟᱝ ᱠᱮᱜᱼᱟ᱾ ᱟᱫᱚ ᱢᱟ ᱡᱟᱹᱥᱛᱤ ᱠᱟᱛᱷᱟ ᱠᱚ ᱟᱨ ᱵᱟᱝ ᱢᱮᱱ ᱠᱟᱛᱮ ᱠᱷᱟᱴᱚ ᱛᱮ ᱤᱧᱟᱹᱜ ᱨᱤᱯᱳᱨᱴ ᱫᱚ ᱱᱚᱰᱮ ᱜᱤᱧ ᱢᱩᱪᱟᱹᱫᱮᱜᱼᱟ᱾ ᱢᱟ ᱥᱟᱱᱟᱢ ᱠᱚᱜᱮ ᱢᱩᱪᱟᱹᱫ ᱨᱮ ᱥᱮᱸᱜᱮᱞ ᱡᱚᱦᱟᱨ᱾ ᱟᱪᱪᱷᱟ, ᱪᱟᱸᱫᱟᱱ ᱠᱩᱢᱟᱨ ᱥᱚᱨᱮᱱ, ᱩᱱᱠᱩ ᱡᱮ ᱢᱚᱬᱮ ᱜᱚᱴᱮᱡ ᱯᱚᱨᱤᱵᱟᱨ ᱯᱮ ᱥᱮᱞᱮᱫ ᱠᱮᱫ ᱠᱚᱣᱟ ᱥᱮᱸᱜᱮᱞ ᱯᱚᱨᱤᱵᱟᱨ ᱨᱮ, ᱟᱫᱚ ᱱᱚᱣᱟ ᱫᱚ ᱠᱷᱚᱵᱚᱨ ᱠᱟᱜᱚᱡᱽ ᱠᱚᱨᱮ, ᱤᱭᱩᱴᱤᱭᱩᱵ ᱠᱚᱨᱮ ᱟᱲᱟᱜ ᱮᱱᱟ ᱪᱮ ᱵᱟᱝᱜᱮ? ᱱᱚᱣᱟ ᱫᱚ ᱥᱚᱢᱟᱪᱟᱨ ᱨᱮᱱᱟᱜ ᱫᱚᱨᱠᱟᱨ᱾ ᱦᱳᱭ᱾ ᱟᱵᱟᱨ ᱥᱳᱥᱟᱞ ᱢᱤᱰᱤᱭᱟ ᱠᱚᱨᱮ ᱫᱚ ᱮᱢ ᱠᱮᱜᱼᱟ ᱵᱚ᱾ ᱟᱫᱚ ᱱᱚᱣᱟ ᱠᱷᱚᱵᱚᱨ ᱠᱟᱜᱚᱡᱽ ᱨᱮᱫᱚ ᱵᱟᱵᱚ ᱮᱢ ᱟᱠᱟᱫ ᱠᱚᱣᱟ᱾ ᱩᱱᱠᱩ ᱥᱚᱢᱵᱟᱫ ᱱᱩᱭ ᱤᱭᱟᱹ ᱨᱤᱱᱤᱡ ᱥᱟᱞᱟᱜ ᱫᱚ ᱥᱚᱢᱯᱚᱨᱠᱚ ᱟᱠᱟᱫ ᱜᱮᱭᱟ, ᱵᱟᱫᱟᱢ ᱯᱟᱦᱟᱲ ᱨᱤᱱᱤᱡ᱾ ᱟᱫᱚ ᱯᱟᱞᱮ ᱵᱟᱭ ᱪᱷᱟᱯᱟ ᱟᱠᱟᱫᱼᱟ᱾ ᱵᱟᱝᱟ, ᱱᱤᱛ ᱨᱮᱦᱚᱸ ᱥᱚᱢᱚᱭ ᱢᱮᱱᱟᱜ ᱜᱮᱭᱟ, ᱱᱚᱣᱟ ᱫᱚ ᱦᱟᱭᱞᱟᱭᱤᱴ ᱧᱚᱜ ᱯᱮ᱾ ᱟᱨ ᱱᱩᱭ ᱨᱟᱭᱨᱚᱝᱯᱩᱨ ᱨᱤᱱᱤᱡ ᱨᱟᱡᱮᱥ ᱥᱚᱨᱢᱟ ᱦᱚᱸ ᱵᱟᱰᱟᱭ ᱦᱚᱪᱚᱭᱮ ᱯᱮ᱾ ᱤᱱᱟᱹᱠᱷᱟᱱ ᱩᱱᱠᱩ ᱴᱷᱮᱱ ᱦᱮᱡ ᱠᱟᱛᱮ ᱥᱚᱢᱯᱟᱫᱤᱠ, ᱱᱩᱠᱩ ᱯᱚᱛᱨᱚᱠᱟᱨ ᱠᱚ, ᱥᱚᱢᱵᱟᱫᱤᱠ ᱠᱚ ᱦᱮᱡ ᱠᱟᱛᱮ ᱤᱱᱴᱟᱨᱵᱷᱤᱭᱩ ᱦᱚᱸᱠᱚ ᱦᱟᱛᱟᱣ ᱫᱟᱲᱮᱭᱟᱜᱼᱟ᱾ ᱟᱨ ᱡᱟᱦᱟᱸ ᱯᱷᱳᱴᱳ ᱯᱮ ᱦᱟᱛᱟᱣ ᱟᱠᱟᱫ, ᱚᱱᱟ ᱦᱚᱸ ᱮᱢᱟ ᱠᱚᱯᱮ᱾ ᱛᱚ ᱱᱚᱛᱮ ᱥᱟᱸᱜᱮ ᱦᱚᱲ ᱡᱟᱱᱠᱟᱨᱤ ᱠᱚ ᱧᱟᱢ ᱢᱟ, ᱱᱚᱝᱠᱟ ᱦᱩᱭᱩᱜ ᱠᱟᱱᱟ ᱢᱮᱱᱛᱮ᱾ ᱴᱷᱤᱠ᱾ ᱟᱨ ᱢᱤᱫᱴᱟᱝ ᱠᱟᱛᱷᱟ, ᱱᱚᱜᱼᱚᱭ ᱡᱮ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ, ᱟᱫᱚ ᱱᱚᱣᱟ ᱫᱚ ᱥᱩᱫᱷᱟᱹᱨ ᱫᱚ ᱢᱩᱥᱠᱤᱞ ᱜᱮᱭᱟ, ᱢᱟᱱᱮ ᱱᱩᱠᱩ ᱵᱩᱞ ᱢᱟᱛᱟᱞ ᱢᱩᱨᱩᱠ ᱠᱚ ᱥᱩᱫᱷᱟᱹᱨ᱾ ᱞᱮᱠᱤᱱ ᱛᱮᱦᱮᱧ ᱡᱟᱦᱟᱸᱧ ᱚᱞ ᱠᱮᱜᱼᱟ, ᱡᱚᱛᱚ ᱦᱚᱲ ᱵᱩᱡᱷᱟᱹᱣ ᱫᱚᱨᱠᱟᱨ ᱡᱮ ᱡᱮᱭᱥᱮ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱢᱚᱦᱟᱛᱢᱟ ᱜᱟᱱᱫᱷᱤ ᱟᱨ ᱢᱟᱨᱟᱝ ᱱᱮᱛᱟ ᱠᱚ ᱜᱷᱳᱥᱱᱟ ᱠᱮᱜᱼᱟ, ᱠᱩᱭᱤᱴ ᱤᱱᱰᱤᱭᱟ, ᱵᱷᱟᱨᱚᱛ ᱪᱷᱳᱲᱳ, ᱢᱟᱱᱮ ᱜᱟᱫᱽᱫᱤ ᱪᱷᱳᱲᱳ᱾ ᱴᱷᱤᱠ ᱚᱱᱠᱟ ᱜᱮ ᱟᱵᱚ ᱱᱤᱛ ᱫᱚ ᱟᱛᱳ ᱟᱹᱛᱩ ᱟᱹᱛᱩ ᱨᱮ ᱥᱩᱫᱷᱟᱹᱨ ᱨᱮᱭᱟᱜ ᱵᱚ ᱪᱮᱥᱴᱟᱭᱮᱫᱼᱟ ᱵᱚ, ᱥᱮᱸᱜᱮᱞ ᱢᱟᱹᱡᱷᱤ, ᱥᱮᱸᱜᱮᱞ ᱯᱟᱨᱜᱟᱱᱟ ᱵᱮᱱᱟᱣ ᱨᱮᱭᱟᱜ ᱵᱚ ᱪᱮᱥᱴᱟᱭᱮᱫᱼᱟ᱾ ᱞᱮᱠᱤᱱ ᱟᱹᱛᱩ ᱟᱹᱛᱩ ᱦᱟᱹᱵᱤᱡ ᱟᱨᱦᱚᱸ ᱠᱮᱴᱮᱡ ᱥᱟᱸᱫᱮᱥ ᱥᱮᱱᱚᱜ ᱢᱟ ᱡᱮ ᱵᱩᱞ ᱢᱟᱛᱟᱞ ᱢᱩᱨᱩᱠ ᱢᱟᱹᱡᱷᱤ ᱯᱟᱨᱜᱟᱱᱟ ᱠᱚ ᱜᱟᱹᱫᱤ ᱵᱟᱹᱜᱤ ᱯᱮ, ᱢᱟᱱᱮ ᱡᱟᱭᱜᱟ ᱟᱲᱟᱜ ᱯᱮ᱾ ᱟᱯᱮ ᱜᱮ ᱥᱚᱢᱟᱡᱽ ᱯᱮ ᱵᱮᱨᱵᱟᱫᱮᱜᱼᱟ, ᱥᱚᱢᱟᱡᱽ ᱯᱮ ᱜᱩᱞᱟᱢ ᱟᱠᱟᱫᱼᱟ᱾ ᱟᱨ ᱡᱩᱫᱤ ᱛᱟᱦᱮᱱ ᱥᱟᱱᱟ ᱯᱮ ᱠᱟᱱ ᱠᱷᱟᱱ ᱥᱩᱫᱷᱟᱹᱨᱚᱜ ᱯᱮ ᱟᱨ ᱜᱚᱲᱚᱜ ᱯᱮ, ᱟᱨ ᱵᱟᱝᱠᱷᱟᱱ ᱜᱟᱹᱫᱤ ᱠᱷᱟᱹᱞᱤ ᱯᱮ᱾ ᱵᱷᱟᱨᱚᱛ ᱪᱷᱚᱲᱚ ᱞᱮᱠᱟ ᱟᱹᱛᱩ ᱫᱤᱥᱚᱢ ᱜᱟᱹᱫᱤ ᱟᱲᱟᱜ ᱛᱮ ᱦᱩᱭᱩᱜᱼᱟ, ᱟᱯᱮ ᱠᱟᱨᱚᱱ ᱛᱮᱜᱮ ᱥᱚᱢᱟᱡᱽ ᱮ ᱜᱩᱡᱩᱜ ᱠᱟᱱᱟ᱾ ᱟᱫᱚ ᱱᱚᱣᱟ ᱯᱨᱚᱪᱟᱨ ᱦᱩᱭ ᱞᱮᱱᱠᱷᱟᱱ ᱟᱛᱳ ᱨᱮ ᱛᱤᱥ ᱠᱚ ᱵᱟᱹᱜᱤᱭᱟ ᱪᱮ ᱵᱟᱠᱚ ᱵᱟᱹᱜᱤᱭᱟ ᱪᱮ ᱠᱚ ᱪᱮᱠᱟᱭᱟ, ᱠᱚᱢ ᱥᱮ ᱠᱚᱢ ᱪᱟᱨᱪᱟ ᱨᱟᱠᱟᱵᱼᱟ ᱡᱮ ᱵᱩᱞ ᱢᱟᱛᱟᱞ ᱢᱩᱨᱩᱠ ᱢᱟᱹᱡᱷᱤ ᱯᱟᱨᱜᱟᱱᱟ ᱟᱯᱮ ᱠᱟᱨᱚᱱ ᱛᱮᱜᱮ ᱟᱹᱛᱩ ᱫᱤᱥᱚᱢ ᱵᱮᱨᱵᱟᱫᱚᱜ ᱠᱟᱱᱟ, ᱟᱹᱛᱩ ᱫᱤᱥᱚᱢ ᱨᱮᱱ ᱦᱚᱲ ᱠᱚ ᱜᱩᱞᱟᱢ ᱟᱠᱟᱱᱟ, ᱟᱯᱮ ᱜᱟᱹᱫᱤ ᱵᱟᱹᱜᱤ ᱯᱮ, ᱟᱨ ᱵᱟᱝᱠᱷᱟᱱ ᱥᱩᱫᱷᱟᱹᱨᱚᱜ ᱯᱮ ᱟᱨ ᱜᱚᱲᱚᱜ ᱯᱮ᱾ ᱟᱫᱚ ᱱᱚᱣᱟ ᱥᱟᱸᱫᱮᱥ ᱟᱵᱚ ᱪᱮᱫ ᱞᱮᱠᱟᱛᱮ ᱯᱮ ᱦᱟᱹᱴᱤᱧᱟ? ᱢᱤᱴᱤᱝ ᱠᱟᱛᱮ, ᱢᱤᱰᱤᱭᱟ ᱠᱚᱨᱮ ᱥᱚᱢᱟᱪᱟᱨ ᱮᱢ ᱠᱟᱛᱮ, ᱥᱳᱥᱟᱞ ᱢᱤᱰᱤᱭᱟ ᱨᱮ᱾ ᱟᱫᱚ ᱱᱚᱣᱟ ᱢᱤᱫᱴᱟᱝ ᱱᱟᱣᱟ ᱡᱤᱱᱤᱥ ᱟᱵᱚ ᱪᱮᱫᱚᱜ ᱫᱚᱨᱠᱟᱨ᱾ ᱟᱨ ᱢᱤᱫᱴᱟᱝ ᱠᱟᱛᱷᱟ, ᱟᱪᱪᱷᱟ, ᱢᱤᱫ ᱵᱟᱨ ᱦᱚᱲ ᱟᱯᱮ ᱱᱩᱭ ᱨᱚᱧᱡᱤᱛ ᱠᱤᱥᱠᱩ ᱚᱠᱚᱭ ᱠᱟᱱᱟᱭ ᱢᱟᱥᱮ ᱟᱢ ᱩᱛᱛᱚᱨ ᱮᱢ ᱞᱮᱢᱮ, ᱵᱟᱠᱷᱟᱱ ᱤᱧ ᱟᱣᱩᱴ ᱢᱮ ᱞᱟᱹᱜᱤᱫ᱾ ᱢᱤᱫᱴᱟᱝ ᱵᱷᱤᱢᱳ 1820, ᱟᱯᱮ ᱢᱟᱭᱤᱠ ᱵᱟᱯᱮ ᱠᱚᱱᱴᱨᱳᱞ ᱫᱟᱲᱮᱭᱟᱜᱼᱟ, ᱤᱱᱟᱹ ᱠᱷᱟᱱ ᱟᱯᱮ ᱫᱚ ᱟᱣᱩᱴᱚᱜ ᱫᱚᱨᱠᱟᱨ᱾ ᱨᱚᱧᱡᱤᱛ ᱠᱤᱥᱠᱩ ᱫᱚᱧ ᱟᱣᱩᱴ ᱠᱟᱭ ᱠᱟᱱᱟ᱾ ᱟᱨ ᱢᱤᱫᱴᱟᱝ ᱵᱷᱤᱵᱳ ᱣᱟᱞᱟ ᱚᱠᱟ ᱥᱮᱫ ᱮ ᱧᱤᱨ ᱟᱠᱟᱱᱟ᱾ ᱟᱯᱮ ᱵᱩᱡᱷᱟᱹᱣ ᱯᱮ ᱞᱟᱹᱜᱤᱫ ᱢᱤᱫᱴᱟᱝ ᱠᱚᱱᱥᱮᱯᱴ ᱠᱞᱟᱨᱤᱴᱤ, ᱡᱮᱥᱮ ᱡᱩᱢᱤᱫ, ᱡᱩᱢᱤᱫ ᱫᱚ ᱛᱚᱵᱮ ᱮᱱᱟᱝ ᱵᱮᱱᱟᱜᱼᱟ ᱡᱚᱠᱷᱚᱱ ᱢᱟᱨᱟᱝ ᱩᱭᱦᱟᱹᱨ ᱛᱟᱦᱮᱱᱟ᱾ ᱱᱚᱣᱟ ᱠᱟᱛᱷᱟ ᱠᱟᱹᱴᱤᱡ ᱡᱚᱛᱚ ᱦᱚᱲ ᱵᱩᱡᱷᱟᱹᱣ ᱯᱮ᱾ ᱟᱛᱳ ᱨᱤᱱ ᱦᱚᱲ ᱠᱚᱣᱟᱜ ᱡᱩᱫᱤ ᱢᱟᱨᱟᱝ ᱩᱭᱦᱟᱹᱨ ᱵᱟᱭ ᱛᱟᱦᱮᱱᱟ, ᱚᱱᱟᱜᱮ ᱤᱝᱞᱤᱥ ᱛᱮᱠᱚ ᱢᱮᱛᱟᱜᱼᱟ ᱵᱷᱤᱡᱚᱱ, ᱢᱤᱥᱚᱱ᱾ ᱟᱛᱳ ᱨᱮᱭᱟᱜ ᱵᱷᱟᱹᱞᱟᱹᱭ, ᱡᱮᱛᱮ ᱦᱚᱲᱟᱜ ᱵᱷᱟᱹᱞᱟᱹᱭ, ᱟᱹᱛᱩ ᱨᱮᱭᱟᱜ ᱵᱤᱠᱟᱥ, ᱟᱹᱛᱩ ᱨᱮᱭᱟᱜ ᱥᱟᱯᱷᱟᱭ, ᱟᱹᱛᱩ ᱨᱮᱭᱟᱜ ᱫᱟᱜ, ᱵᱤᱡᱽᱞᱤ, ᱦᱟᱥᱯᱟᱛᱟᱞ, ᱥᱠᱩᱞ, ᱨᱳᱡᱽᱜᱟᱨ, ᱱᱚᱣᱟ ᱠᱚ ᱡᱮᱛᱮ ᱟᱹᱛᱩ ᱨᱤᱱ ᱦᱚᱲ ᱡᱩᱫᱤ ᱠᱚ ᱵᱤᱪᱟᱹᱨᱟ, ᱟᱵᱚ ᱡᱮᱛᱮ ᱯᱚᱨᱤᱵᱟᱨ ᱨᱤᱱ ᱦᱚᱲ ᱪᱮᱫ ᱞᱮᱠᱟᱛᱮ ᱵᱮᱥ ᱵᱚ ᱛᱟᱦᱮᱸ ᱫᱟᱲᱮᱭᱟᱜᱼᱟ, ᱤᱱᱟᱹᱠᱷᱟᱱ ᱩᱱᱠᱩ ᱫᱚᱠᱚ ᱡᱩᱢᱤᱫᱚᱜᱼᱟ᱾ ᱚᱱᱮ ᱡᱮ ᱡᱮᱛᱮ ᱦᱚᱲᱟᱜ ᱵᱷᱟᱹᱞᱟᱹᱭ ᱨᱮᱭᱟᱜ ᱩᱭᱦᱟᱹᱨ, ᱟᱨ ᱚᱱᱟ ᱩᱭᱦᱟᱹᱨ ᱜᱮ ᱵᱟᱹᱱᱩᱜ ᱠᱷᱟᱱ ᱟᱹᱛᱩ ᱨᱮᱱ ᱦᱚᱲ ᱪᱮᱫᱟᱜ ᱮ ᱡᱩᱢᱤᱫᱚᱜᱼᱟ? ᱩᱱᱤ ᱫᱚ ᱫᱤᱱ ᱜᱮ ᱵᱩᱞᱩᱜ ᱟᱭ, ᱰᱟᱹᱱ ᱠᱚᱭ ᱯᱟᱱᱛᱮ ᱵᱟᱲᱟ ᱠᱚᱣᱟ, ᱟᱨ ᱱᱮᱭᱟᱣ ᱫᱟᱯᱟᱞ ᱦᱤᱝᱥᱟᱹ ᱟᱨ ᱫᱤᱠᱩ ᱠᱚᱣᱟᱜ ᱛᱟᱞᱟ ᱨᱮᱜᱮ ᱟᱹᱛᱩ ᱡᱟᱠ ᱠᱚ ᱛᱟᱦᱮᱱᱟ᱾ ᱟᱨ ᱚᱱᱟᱛᱮ ᱟᱹᱰᱤ ᱥᱚᱢᱚᱭ ᱯᱮ ᱧᱮᱞ ᱟᱠᱟᱫ ᱜᱮᱭᱟ, ᱢᱤᱫᱴᱟᱝ ᱥᱟᱱᱛᱟᱲ ᱟᱹᱛᱩ ᱨᱮ ᱢᱤᱫᱴᱟᱝ ᱯᱮᱬᱮ ᱪᱮ ᱢᱤᱫᱴᱟᱝ ᱠᱟᱢᱟᱨ ᱪᱮ ᱢᱤᱫᱴᱟᱝ ᱜᱟᱹᱲ, ᱱᱩᱠᱩ ᱜᱮ ᱟᱹᱛᱩ ᱨᱤᱱ ᱦᱚᱲ ᱫᱚᱠᱚ ᱪᱟᱞᱟᱣ ᱠᱚᱣᱟ᱾ ᱵᱟᱹᱠᱤ ᱵᱩᱞ ᱢᱟᱛᱟᱞ ᱢᱟ ᱪᱮᱫ ᱦᱚᱸ ᱵᱟᱠᱚ ᱵᱤᱪᱟᱹᱨ ᱫᱟᱲᱮᱭᱟᱜᱼᱟ, ᱛᱚ ᱩᱱᱠᱩ ᱴᱷᱮᱱ ᱵᱩᱫᱷᱤ ᱵᱨᱮᱱ ᱜᱮ ᱵᱟᱭ ᱛᱟᱦᱮᱱᱟ᱾ ᱤᱱᱟᱹᱠᱷᱟᱱ ᱢᱤᱫ ᱵᱟᱨ ᱪᱷᱟᱹᱛᱤᱠ ᱡᱟᱹᱛᱤ ᱨᱤᱱ ᱦᱚᱲ ᱜᱮ ᱜᱚᱴᱟ ᱟᱹᱛᱩ ᱠᱚ ᱪᱟᱞᱟᱣᱟ, ᱟᱹᱛᱩ ᱨᱤᱱ ᱠᱚ ᱜᱩᱯᱤ ᱠᱚᱣᱟ᱾ ᱟᱫᱚ ᱱᱚᱰᱮ ᱤᱧᱟᱹᱜ ᱞᱟᱹᱭ ᱨᱮᱭᱟᱜ ᱫᱚ, ᱥᱟᱱᱛᱟᱞ ᱥᱚᱢᱟᱡᱽ ᱪᱮ ᱟᱹᱫᱤᱵᱟᱹᱥᱤ ᱥᱚᱢᱟᱡᱟᱜ ᱢᱟᱨᱟᱝ ᱵᱷᱤᱡᱚᱱ ᱢᱤᱥᱚᱱ ᱜᱮ ᱵᱟᱹᱱᱩᱜᱼᱟ᱾ ᱵᱷᱟᱨᱚᱛ ᱞᱮᱵᱮᱞ ᱨᱮᱭᱟᱜ ᱩᱭᱦᱟᱹᱨ ᱪᱮ ᱵᱤᱫᱮᱥ ᱞᱮᱵᱮᱞ ᱨᱮᱭᱟᱜ ᱩᱭᱦᱟᱹᱨ ᱢᱟ ᱪᱤᱞᱤ ᱴᱷᱮᱱ ᱦᱚᱸ ᱵᱟᱹᱱᱩᱜᱼᱟ᱾ ᱟᱵᱚ ᱜᱮ ᱚᱱᱟ ᱟᱠᱟᱨ ᱛᱮᱵᱚ ᱠᱟᱹᱢᱤ ᱠᱟᱱᱟ, ᱪᱮ ᱛᱮᱛᱮ ᱟᱵᱚᱣᱟᱜ ᱩᱭᱦᱟᱹᱨ ᱢᱮᱱᱟᱜᱼᱟ ᱡᱮ ᱵᱷᱟᱨᱚᱛ ᱨᱮ ᱪᱷᱚ ᱥᱟᱛ ᱨᱟᱡᱽ ᱨᱮ ᱟᱹᱫᱤᱵᱟᱹᱥᱤ ᱛᱟᱞᱟᱨᱮ ᱥᱟᱱᱛᱟᱞ ᱢᱮᱱᱟᱜ ᱠᱚᱣᱟ, ᱚᱱᱟ ᱵᱟᱦᱟ ᱱᱮᱯᱟᱞ, ᱵᱟᱝᱞᱟᱫᱮᱥ ᱠᱚᱨᱮ ᱦᱚᱸ ᱢᱮᱱᱟᱜ ᱠᱚᱣᱟ᱾ ᱪᱮᱫᱟᱜ ᱡᱩᱢᱤᱫᱚᱜ ᱫᱚᱨᱠᱟᱨ? ᱡᱮᱛᱮ ᱦᱚᱲ ᱜᱮ ᱫᱷᱚᱨᱚᱢ ᱵᱚ ᱞᱟᱹᱠᱛᱤᱜᱼᱟ, ᱡᱮᱛᱮ ᱦᱚᱲ ᱵᱷᱟᱥᱟ ᱵᱚ ᱞᱟᱹᱠᱛᱤᱜᱼᱟ, ᱡᱮᱛᱮ ᱦᱚᱲ ᱡᱟᱹᱛᱤ ᱵᱚ ᱞᱟᱹᱠᱛᱤᱜᱼᱟ᱾ ᱟᱫᱚ ᱚᱱᱟᱛᱮ ᱟᱵᱚ ᱡᱮᱛᱮ ᱦᱚᱲᱟᱜ ᱵᱷᱟᱹᱞᱟᱹᱭ ᱨᱮᱭᱟᱜ ᱢᱤᱫᱴᱟᱝ ᱢᱤᱥᱚᱱ ᱟᱵᱚ ᱴᱷᱮᱱ ᱢᱮᱱᱟᱜᱼᱟ᱾ ᱚᱱᱟᱛᱮ ᱩᱱᱟᱹᱜ ᱢᱟᱨᱟᱝ ᱮᱨᱤᱭᱟ ᱨᱮᱵᱚ ᱠᱟᱹᱢᱤ ᱠᱟᱱᱟ, ᱛᱟᱠᱤ ᱥᱟᱸᱜᱮ ᱦᱚᱲ ᱢᱟᱨᱟᱝ ᱪᱟᱛᱚᱢ ᱛᱮ ᱠᱚ ᱩᱢᱩᱞᱚᱜ ᱢᱟ, ᱥᱤᱛᱩᱝ ᱠᱷᱚᱡ, ᱫᱟᱜ ᱠᱷᱚᱡ᱾ ᱚᱱᱠᱟᱜᱮ ᱛᱟᱦᱮᱱ ᱠᱷᱟᱱ ᱟᱹᱛᱩ ᱨᱤᱱ ᱦᱚᱲ ᱵᱟᱠᱚ ᱡᱩᱢᱤᱫ ᱫᱟᱲᱮᱭᱟᱜᱼᱟ᱾ ᱟᱨᱦᱚᱸ ᱮᱴᱟᱜ ᱟᱹᱛᱩ ᱨᱤᱱ ᱦᱚᱲ ᱟᱢᱮ ᱜᱚᱲᱚ ᱟᱢᱟ, ᱚᱱᱟ ᱢᱟ ᱠᱟᱹᱦᱩ ᱵᱟᱹᱱᱩᱜᱼᱟ᱾ ᱡᱮᱭᱥᱮ ᱜᱚᱰᱰᱟ ᱡᱤᱞᱟᱹ ᱥᱟᱱᱛᱟᱞ ᱯᱟᱨᱜᱟᱱᱟ ᱨᱮ ᱛᱟᱞᱡᱷᱟᱹᱨᱤ ᱟᱹᱛᱩ ᱨᱤᱱ ᱦᱚᱲ ᱠᱚ ᱞᱟᱜᱟ ᱛᱩᱫ ᱠᱮᱫ ᱠᱚᱣᱟ ᱠᱚᱭᱞᱟ ᱠᱷᱟᱫᱟᱱ ᱧᱩᱛᱩᱢ ᱛᱮ᱾ ᱫᱷᱟᱨᱮ ᱯᱟᱥᱮ ᱜᱚᱴᱟ ᱥᱟᱱᱛᱟᱞ ᱟᱹᱛᱩ ᱢᱮᱱᱟᱜᱼᱟ, ᱪᱤᱞᱤ ᱦᱚᱸ ᱵᱟᱠᱚ ᱜᱚᱲᱚᱣᱟᱫ ᱠᱚᱣᱟ᱾ ᱟᱨ ᱛᱟᱞᱡᱷᱟᱹᱨᱤ ᱟᱹᱛᱩ ᱨᱤᱱ ᱠᱚ ᱨᱟᱨᱟᱜ ᱠᱟᱱᱟ ᱠᱚ, ᱩᱭᱦᱟᱹᱨᱮᱜᱼᱟ ᱪᱮᱫ ᱞᱮ ᱪᱮᱠᱟᱭᱟ᱾ ᱟᱨ ᱫᱷᱟᱨᱮ ᱯᱟᱥᱮ ᱟᱹᱛᱩ ᱨᱤᱱ ᱫᱚ ᱯᱷᱩᱴᱵᱚᱞ ᱠᱚ ᱮᱱᱮᱡ ᱠᱟᱱᱟ ᱟᱨ ᱢᱮᱞᱟ ᱠᱚ ᱞᱟᱜᱟᱣ ᱟᱠᱟᱫᱼᱟ᱾ ᱛᱚ ᱢᱟᱨᱟᱝ ᱩᱭᱦᱟᱹᱨ ᱵᱟᱭ ᱛᱟᱦᱮᱱᱟ ᱜᱚᱲᱚ ᱜᱚᱯᱚᱲᱚ ᱨᱮᱭᱟᱜ, ᱵᱷᱟᱹᱞᱟᱹᱭ ᱨᱮᱭᱟᱜ, ᱤᱱᱟᱹᱠᱷᱟᱱ ᱪᱮᱫᱟᱜ ᱮᱢ ᱡᱩᱢᱤᱫᱚᱜᱼᱟ? ᱢᱟᱨᱟᱝ ᱩᱭᱦᱟᱹᱨ ᱵᱟᱭ ᱛᱟᱦᱮᱱ ᱠᱷᱟᱱ, ᱱᱚᱜᱼᱚᱭ ᱡᱮ ᱢᱚᱭᱩᱨᱵᱷᱚᱸᱡᱽ ᱨᱮᱭᱟᱜ ᱠᱟᱛᱷᱟ, ᱛᱤᱱᱟᱹᱜ ᱜᱟᱱ ᱦᱚᱲ ᱠᱚ ᱩᱭᱦᱟᱹᱨᱮᱜᱼᱟ ᱟᱵᱚ ᱫᱚ ᱢᱚᱭᱩᱨᱵᱷᱚᱸᱡᱽ ᱜᱮ ᱟᱞᱟᱜᱽ ᱨᱟᱡᱽ ᱵᱚ ᱵᱮᱱᱟᱣᱟ᱾ ᱱᱚᱣᱟ ᱫᱚ ᱢᱟᱨᱟᱝ ᱩᱭᱦᱟᱹᱨ ᱵᱟᱹᱱᱩᱜᱼᱟ ᱛᱚ᱾ ᱵᱟᱝᱜᱟᱞᱤ ᱟᱨ ᱩᱲᱤᱭᱟᱹ ᱠᱚᱣᱟᱜ ᱢᱟᱨᱟᱝ ᱩᱭᱦᱟᱹᱨ ᱢᱮᱱᱟᱜᱼᱟ᱾ ᱵᱟᱝᱜᱟᱞᱤ ᱩᱲᱤᱭᱟᱹ ᱦᱚᱸ ᱦᱩᱱᱟᱹᱝ ᱠᱚ ᱩᱭᱦᱟᱹᱨᱟ ᱡᱮ ᱩᱲᱤᱥᱥᱟ ᱥᱩᱨ ᱨᱮ ᱚᱠᱟ ᱚᱠᱟ ᱡᱤᱞᱟᱹ ᱢᱮᱱᱟᱜᱼᱟ ᱮᱴᱟᱜ ᱨᱟᱡᱽ ᱨᱮ, ᱚᱸᱰᱮ ᱦᱚᱸ ᱩᱲᱤᱭᱟᱹ ᱨᱟᱡᱽ ᱵᱚ ᱵᱮᱱᱟᱣᱟ᱾ ᱥᱮ ᱵᱟᱝᱜᱟᱞᱤ ᱠᱚᱦᱚᱸ ᱦᱩᱱᱟᱹᱝ ᱚᱱᱠᱟ ᱜᱮᱠᱚ ᱩᱭᱦᱟᱹᱨᱟ᱾ ᱟᱫᱚ ᱩᱱᱠᱩ ᱫᱚᱠᱚ ᱵᱟᱰᱟᱭᱟ ᱢᱤᱫᱴᱟᱝ ᱩᱲᱤᱭᱟᱹ ᱨᱟᱡᱽ ᱠᱷᱚᱡ ᱜᱮ ᱯᱩᱨᱟᱹ ᱫᱷᱟᱹᱨᱛᱤ ᱨᱤᱱ ᱩᱲᱤᱭᱟᱹ ᱠᱚᱣᱟᱜ ᱵᱷᱟᱥᱟ, ᱥᱚᱝᱥᱠᱨᱤᱛᱤ, ᱤᱛᱤᱦᱟᱥ, ᱱᱮᱭᱟᱭ ᱚᱫᱷᱤᱠᱟᱨ ᱞᱮ ᱧᱟᱢ ᱫᱟᱲᱮᱭᱟᱜᱼᱟ᱾ ᱵᱟᱝᱜᱟᱞᱤ ᱦᱚᱸᱠᱚ ᱵᱟᱰᱟᱭᱟ, ᱞᱮᱠᱤᱱ ᱥᱟᱱᱛᱟᱲ ᱫᱚ ᱵᱟᱠᱚ ᱵᱟᱰᱟᱭᱟ ᱡᱮ ᱡᱷᱟᱲᱠᱷᱚᱸᱰ ᱨᱟᱡᱽ ᱠᱷᱚᱡ ᱯᱩᱨᱟᱹ ᱫᱷᱟᱹᱨᱛᱤ ᱨᱤᱱ ᱟᱹᱫᱤᱵᱟᱹᱥᱤ ᱪᱮ ᱥᱟᱱᱛᱟᱲ ᱠᱚ ᱞᱟᱹᱜᱤᱫ ᱱᱮᱭᱟᱭ ᱚᱫᱷᱤᱠᱟᱨ ᱟᱨ ᱡᱩᱲᱩ ᱧᱟᱢ ᱜᱟᱱᱚᱜᱼᱟ᱾ ᱡᱷᱟᱲᱠᱷᱚᱸᱰ ᱨᱤᱱᱤᱡ ᱥᱟᱱᱛᱟᱲ ᱢᱩᱠᱷᱭᱚᱢᱚᱱᱛᱨᱤ ᱜᱮ ᱡᱩᱫᱤ ᱤᱪᱪᱷᱟᱭᱟᱭ, ᱢᱟᱲᱟᱝ ᱡᱷᱟᱲᱠᱷᱚᱸᱰ ᱨᱮᱜᱮ ᱥᱟᱱᱛᱟᱲᱤ ᱨᱟᱡᱽ ᱵᱷᱟᱥᱟᱭ ᱦᱩᱭ ᱦᱚᱪᱚᱭᱟ᱾ ᱡᱷᱟᱲᱠᱷᱚᱸᱰ ᱨᱮᱜᱮ ᱥᱟᱨᱱᱟ ᱫᱷᱚᱨᱚᱢ ᱠᱳᱰ ᱨᱮᱭᱟᱜ ᱢᱟᱢᱞᱟ ᱠᱮᱴᱮᱡ ᱥᱟᱺᱦᱤᱡ ᱨᱟᱠᱟᱵ ᱠᱟᱛᱮ ᱵᱷᱟᱨᱚᱛ ᱥᱚᱨᱠᱟᱨᱮ ᱢᱚᱡᱽᱵᱩᱨ ᱫᱟᱲᱮᱭᱟᱭᱟ᱾ ᱡᱷᱟᱲᱠᱷᱚᱸᱰ ᱨᱤᱱ ᱥᱟᱱᱟᱢ ᱟᱹᱫᱤᱵᱟᱹᱥᱤ ᱠᱚ ᱱᱚᱠᱨᱤ ᱪᱟᱹᱠᱨᱤ ᱨᱮ ᱥᱟᱢᱤᱞ ᱦᱚᱪᱚ ᱫᱟᱲᱮᱭᱟᱠᱚᱣᱟᱭ᱾ ᱡᱷᱟᱲᱠᱷᱚᱸᱰ ᱨᱮᱭᱟᱜ ᱦᱟᱥᱟ ᱵᱟᱧᱪᱟᱣ ᱞᱟᱹᱜᱤᱫ CNT SPT ᱠᱟᱹᱱᱩᱱ ᱮ ᱞᱟᱹᱜᱩᱭᱟ, ᱟᱨᱦᱚᱸ ᱟᱹᱰᱤ ᱜᱟᱱ ᱥᱚᱝᱵᱤᱫᱷᱟᱱ ᱟᱭᱤᱱ ᱠᱚᱭ ᱞᱟᱹᱜᱩ ᱦᱚᱪᱚ ᱫᱟᱲᱮᱭᱟᱜᱼᱟ᱾ ᱛᱚ ᱡᱷᱟᱲᱠᱷᱚᱸᱰ ᱨᱮᱜᱮ ᱟᱹᱫᱤᱵᱟᱹᱥᱤ ᱪᱮ ᱥᱟᱱᱛᱟᱞ ᱠᱚ ᱠᱮᱴᱮᱡ ᱠᱷᱩᱱᱴᱤ ᱠᱚ ᱵᱤᱫ ᱞᱮᱠᱷᱟᱱ, ᱚᱱᱟ ᱢᱟᱨᱥᱟᱞ ᱛᱟᱨᱟᱥ ᱛᱮ ᱩᱲᱤᱥᱥᱟ, ᱟᱥᱟᱢ, ᱵᱟᱝᱜᱟᱞ, ᱜᱚᱴᱟ ᱨᱤᱱ ᱟᱹᱫᱤᱵᱟᱹᱥᱤ ᱪᱮ ᱥᱟᱱᱛᱟᱞ ᱠᱚᱣᱟᱜ ᱡᱮᱛᱮ ᱞᱮᱠᱟᱱᱟᱜ ᱱᱮᱭᱟᱭ ᱟᱨ ᱚᱫᱷᱤᱠᱟᱨ ᱠᱚ ᱧᱟᱢ ᱫᱟᱲᱮᱭᱟᱜᱼᱟ᱾ ᱟᱨᱦᱚᱸ ᱢᱚᱭᱩᱨᱵᱷᱚᱸᱡᱽ ᱟᱞᱟᱜᱽ ᱨᱟᱡᱽ ᱵᱮᱱᱟᱣ ᱨᱮᱭᱟᱜ ᱫᱚ ᱪᱮᱫ ᱞᱟᱹᱠᱛᱤ? ᱛᱚ ᱢᱟᱨᱟᱝ ᱩᱭᱦᱟᱹᱨ ᱵᱟᱹᱱᱩᱜ ᱠᱷᱟᱱ ᱫᱚ ᱦᱩᱰᱤᱧ ᱦᱩᱰᱤᱧ ᱩᱭᱦᱟᱹᱨ ᱛᱮᱫᱚ ᱱᱚᱝᱠᱟ ᱜᱮ ᱪᱟᱞᱟᱜᱼᱟ᱾ ᱚᱱᱠᱟᱜᱮ ᱟᱨ ᱢᱤᱫᱴᱟᱝ ᱟᱯᱮ ᱵᱩᱡᱷᱟᱹᱣ ᱞᱟᱹᱜᱤᱫ, ᱟᱵᱚ ᱛᱟᱞᱟᱨᱮ ᱟᱹᱰᱤᱜᱟᱱ ᱥᱟᱱᱛᱟᱞ ᱜᱟᱶᱛᱟ ᱪᱮ ᱥᱚᱝᱜᱚᱴᱷᱚᱱ ᱢᱮᱱᱟᱜᱼᱟ, ᱟᱹᱰᱤᱜᱟᱱ ᱟᱹᱭᱩᱨᱤᱭᱟᱹ ᱢᱮᱱᱟᱜ ᱠᱚᱣᱟ᱾ ᱟᱫᱚ ᱢᱟᱨᱟᱝ ᱩᱭᱦᱟᱹᱨ ᱵᱟᱹᱱᱩᱜ ᱛᱮ ᱦᱩᱰᱤᱧ ᱦᱩᱰᱤᱧ ᱮᱨᱤᱭᱟ ᱨᱮ ᱦᱚᱲ ᱠᱚ ᱠᱟᱹᱢᱤ ᱠᱟᱱᱟ᱾ ᱩᱱᱠᱩ ᱛᱟᱞᱟᱨᱮ ᱱᱮᱛᱟ ᱱᱤᱛᱤ, ᱨᱚᱱᱱᱤᱛᱤ, ᱥᱚᱝᱜᱚᱴᱷᱚᱱ, ᱠᱟᱹᱢᱤ ᱦᱚᱨᱟ, ᱴᱟᱨᱜᱮᱴ ᱪᱮᱫ ᱦᱚᱸ ᱵᱟᱹᱱᱩᱜᱼᱟ᱾ ᱴᱟᱭᱤᱢ ᱯᱟᱥ ᱨᱮᱭᱟᱜ ᱠᱚ ᱠᱟᱹᱢᱤ ᱠᱟᱱᱟ᱾ ᱢᱟᱨᱟᱝ ᱩᱭᱦᱟᱹᱨ ᱛᱟᱦᱮᱱ ᱠᱷᱟᱱ ᱫᱚ ᱦᱩᱱᱟᱹᱝ ᱠᱚ ᱜᱟᱛᱮᱜᱼᱟ, ᱡᱩᱢᱤᱫᱚᱜᱼᱟ᱾ ᱟᱨ ᱢᱟᱨᱟᱝ ᱩᱭᱦᱟᱹᱨ ᱫᱚ ᱪᱮᱫ ᱵᱚ ᱢᱮᱛᱟᱜᱼᱟ? ᱟᱹᱫᱤᱵᱟᱹᱥᱤ ᱥᱚᱢᱟᱡᱽ ᱡᱩᱫᱤ ᱵᱟᱧᱪᱟᱣ ᱥᱟᱱᱟᱭᱮᱫ ᱢᱮᱭᱟ, ᱤᱱᱟᱹᱠᱷᱟᱱ ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ ᱠᱚ ᱵᱟᱧᱪᱟᱣ ᱦᱩᱭᱩᱜᱼᱟ᱾ ᱚᱱᱟ ᱮᱡᱮᱱᱰᱟ ᱥᱟᱢᱟᱝ ᱞᱮᱠᱷᱟᱱ ᱜᱮ, ᱮᱡᱮᱱᱰᱟ ᱜᱮ ᱟᱵᱚᱭ ᱡᱩᱢᱤᱫ ᱠᱚᱣᱟ᱾ ᱵᱷᱟᱨᱚᱛ ᱫᱤᱥᱚᱢ ᱨᱮᱱ ᱦᱚᱲ ᱤᱝᱨᱮᱡᱽ ᱠᱷᱚᱡ ᱠᱚ ᱟᱡᱟᱫ ᱮᱱᱟ, ᱢᱤᱫᱴᱟᱝ ᱜᱮ ᱮᱡᱮᱱᱰᱟ ᱛᱟᱦᱮᱸ ᱠᱟᱱᱟ, ᱯᱷᱨᱤᱰᱚᱢ, ᱟᱡᱟᱫᱤ, ᱟᱝᱨᱮᱡᱽ ᱵᱷᱟᱨᱚᱛ ᱪᱷᱚᱲᱚ᱾ ᱡᱮᱛᱮ ᱠᱚ ᱢᱤᱫ ᱮᱱᱟ ᱚᱱᱟ ᱟᱡᱟᱫᱤ ᱨᱮᱭᱟᱜ ᱨᱟᱹᱥᱠᱟᱹ ᱠᱩᱠᱢᱩ ᱧᱮᱞ ᱠᱟᱛᱮ᱾ ᱴᱷᱤᱠ ᱚᱱᱠᱟ ᱜᱮ ᱟᱵᱚ ᱟᱹᱫᱤᱵᱟᱹᱥᱤ ᱵᱷᱟᱨᱚᱛ ᱨᱮ ᱦᱩᱱᱟᱹᱝ ᱟᱵᱚᱣᱟᱜ ᱡᱷᱟᱲᱠᱷᱚᱸᱰ ᱨᱟᱡᱽ ᱨᱮᱭᱟᱜ ᱠᱩᱠᱢᱩ, ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱚᱸᱰᱮ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱡᱮᱛᱮᱭᱟᱜ ᱛᱤᱸᱜᱩ ᱠᱮᱴᱮᱡ ᱞᱮᱱᱠᱷᱟᱱ ᱜᱮᱛᱚ ᱵᱷᱟᱨᱚᱛ ᱫᱚ ᱪᱮᱫ, ᱵᱟᱝᱞᱟᱫᱮᱥ, ᱵᱷᱩᱴᱟᱱ, ᱱᱮᱯᱟᱞ, ᱤᱝᱞᱮᱱᱰ, ᱟᱢᱮᱨᱤᱠᱟ ᱦᱟᱹᱵᱤᱡ ᱥᱟᱱᱛᱟᱞᱤ ᱯᱟᱹᱨᱥᱤ ᱨᱮᱭᱟᱜ ᱠᱟᱛᱷᱟ ᱥᱮᱴᱮᱨᱚᱜᱼᱟ᱾ ᱟᱫᱚ ᱚᱱᱟ ᱢᱟᱨᱟᱝ ᱩᱭᱦᱟᱹᱨ ᱵᱟᱹᱱᱩᱜ ᱛᱮ ᱱᱩᱠᱩ ᱚᱞᱪᱤᱠᱤ ᱢᱤᱥᱚᱱ 2025 ᱣᱟᱞᱟ ᱫᱚ ᱚᱞᱪᱤᱠᱤ ᱵᱚ ᱪᱮᱫᱟ, ᱚᱞᱪᱤᱠᱤ ᱵᱚ ᱪᱮᱫᱟ᱾ ᱟᱨ ᱪᱮᱫ ᱠᱟᱛᱮᱢ ᱪᱤᱠᱟᱹᱭᱟ? ᱱᱚᱣᱟ ᱵᱷᱟᱥᱟ ᱛᱮᱜᱮ ᱚᱞ ᱯᱟᱲᱦᱟᱣ ᱵᱟᱭ ᱦᱩᱭᱩᱜᱼᱟ, ᱥᱟᱱᱛᱟᱞᱤ ᱵᱷᱟᱥᱟ ᱛᱮ ᱱᱚᱠᱨᱤ ᱜᱮ ᱵᱟᱭ ᱧᱟᱢᱚᱜᱼᱟ, ᱚᱠᱟ ᱨᱮᱦᱚᱸ ᱨᱟᱡᱽ ᱵᱷᱟᱥᱟ ᱵᱟᱭ ᱵᱮᱱᱟᱜᱼᱟ᱾ ᱢᱮᱱᱠᱷᱟᱱ ᱱᱚᱣᱟ ᱚᱞᱪᱤᱠᱤ ᱫᱚ ᱦᱚᱲ ᱪᱮᱫᱟᱜ ᱠᱚ ᱪᱮᱫᱟ? ᱞᱟᱹᱠᱛᱤ ᱪᱮᱫ ᱪᱮᱫ ᱨᱮᱭᱟᱜ? ᱟᱨ ᱪᱮᱫ ᱠᱟᱛᱮᱢ ᱪᱮᱠᱟᱭᱟ? ᱛᱚ ᱢᱟᱨᱟᱝ ᱩᱭᱦᱟᱹᱨ ᱵᱟᱹᱱᱩᱜ ᱛᱮ ᱥᱟᱸᱜᱮ ᱟᱹᱭᱩᱨᱤᱭᱟᱹ ᱟᱨ ᱥᱟᱸᱜᱮ ᱠᱟᱹᱢᱤᱭᱟᱹ ᱠᱚᱣᱟᱜ ᱚᱱᱟ ᱵᱚᱦᱚᱜ ᱵᱟᱭ ᱠᱟᱹᱢᱤᱭᱮᱫ ᱛᱮ ᱟᱵᱚ ᱛᱟᱞᱟᱨᱮ ᱡᱩᱢᱤᱫ ᱨᱮᱭᱟᱜ ᱯᱨᱚᱵᱞᱮᱢ ᱢᱮᱱᱟᱜᱼᱟ᱾ ᱟᱫᱚ ᱞᱮᱠᱤᱱ ᱚᱱᱠᱟᱜᱮ ᱱᱚᱣᱟ ᱫᱷᱚᱨᱚᱢ ᱢᱟᱢᱞᱟ ᱨᱮ ᱥᱟᱹᱨᱤ ᱫᱷᱚᱨᱚᱢ, ᱟᱹᱫᱤᱵᱟᱹᱥᱤ ᱫᱷᱚᱨᱚᱢ, ᱥᱟᱨᱱᱟ ᱫᱷᱚᱨᱚᱢ, ᱵᱤᱫᱤᱱ ᱫᱷᱚᱨᱚᱢ, ᱪᱮᱫ ᱠᱚᱪᱚ ᱟᱹᱰᱤᱜᱟᱱ ᱧᱩᱛᱩᱢ, ᱱᱚᱣᱟ ᱦᱚᱸ ᱢᱟᱨᱟᱝ ᱩᱭᱦᱟᱹᱨ ᱵᱟᱹᱱᱩᱜ ᱛᱮ ᱢᱟᱨᱟᱝ ᱩᱭᱦᱟᱹᱨ ᱛᱟᱦᱮᱱ ᱠᱷᱟᱱ ᱦᱩᱱᱟᱹᱝ ᱟᱵᱚ ᱞᱮᱠᱟ ᱡᱮᱛᱮ ᱦᱚᱲ ᱠᱚ ᱢᱮᱱᱟ, ᱡᱮ ᱡᱟᱦᱟᱸᱭ ᱠᱚᱵᱚ ᱢᱮᱱᱮᱜᱼᱟ ᱦᱤᱱᱫᱩ, ᱢᱩᱥᱚᱞᱢᱟᱱ, ᱤᱥᱟᱹᱭ ᱵᱚ ᱵᱟᱝ ᱠᱟᱱᱟ, ᱯᱨᱚᱠᱨᱤᱛᱤ ᱯᱩᱡᱚᱠ ᱠᱟᱱᱟ ᱵᱚ, ᱡᱟᱦᱮᱨ ᱛᱷᱟᱱ ᱢᱟᱹᱡᱷᱤ ᱛᱷᱟᱱ ᱨᱮᱵᱚ ᱵᱚᱸᱜᱟᱜ ᱦᱚᱲ ᱠᱟᱱᱟ ᱵᱚ, ᱢᱩᱨᱛᱤ ᱯᱩᱡᱚᱠ ᱵᱚ ᱵᱟᱝ ᱠᱟᱱᱟ᱾ ᱩᱱᱠᱩ ᱞᱟᱹᱜᱤᱫ ᱵᱷᱟᱨᱚᱛ ᱥᱚᱨᱠᱟᱨ ᱢᱤᱫᱴᱟᱝ ᱫᱷᱚᱨᱚᱢ ᱠᱳᱰ ᱮ ᱮᱢᱟ ᱵᱚᱱ ᱢᱟ᱾ ᱚᱱᱟ ᱫᱚ ᱥᱟᱨᱱᱟ ᱧᱩᱛᱩᱢ ᱛᱮ ᱮᱢᱟ ᱵᱚᱱ, ᱥᱟᱹᱨᱤ ᱧᱩᱛᱩᱢ ᱛᱮ, ᱟᱹᱫᱤᱵᱟᱹᱥᱤ ᱧᱩᱛᱩᱢ ᱛᱮ, ᱵᱟᱠᱷᱟᱱ ᱢᱤᱫᱴᱟᱝ ᱠᱳᱰ ᱣᱟᱨᱰ ᱜᱮ ᱮᱢᱟᱫ ᱠᱚᱣᱟᱭ, X᱾ X ᱢᱟᱱᱮ ᱫᱚ ᱡᱟᱦᱟᱸᱭ ᱦᱤᱱᱫᱩ, ᱢᱩᱥᱚᱞᱢᱟᱱ, ᱥᱤᱠᱷ, ᱤᱥᱟᱹᱭ, ᱡᱟᱭᱱ, ᱵᱩᱫᱽᱫᱷᱚ ᱠᱚᱠᱚ ᱵᱟᱝ ᱠᱟᱱᱟ ᱟᱨ ᱯᱨᱚᱠᱨᱤᱛᱤ ᱯᱩᱡᱟᱹᱜ ᱠᱟᱱᱟ ᱠᱚ, ᱛᱚ X ᱛᱮᱦᱚᱸ ᱛᱚ ᱠᱟᱹᱢᱤ ᱪᱟᱞᱟᱜᱼᱟ᱾ ᱟᱫᱚ ᱱᱤᱛ ᱫᱚ ᱵᱟᱝᱜᱟᱞ ᱨᱤᱱ ᱥᱟᱱᱛᱟᱲ ᱫᱚ ᱟᱞᱮ ᱫᱚ ᱥᱟᱹᱨᱤ ᱫᱷᱚᱨᱚᱢ ᱜᱮ, ᱢᱟᱱᱮ ᱩᱱᱠᱩ ᱫᱚ ᱧᱩᱛᱩᱢ ᱞᱟᱹᱜᱤᱫ ᱠᱚ ᱱᱮᱭᱟᱜ ᱠᱟᱱᱟ᱾ ᱟᱨ ᱜᱟᱯᱟ ᱥᱟᱹᱨᱤ ᱫᱷᱚᱨᱚᱢ ᱧᱟᱢ ᱞᱮᱱ ᱨᱮᱦᱚᱸ ᱵᱚᱸᱜᱟ ᱵᱩᱨᱩ ᱧᱩᱛᱩᱢ ᱛᱮ ᱡᱩᱫᱤ ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱯᱟᱱᱛᱮ ᱜᱮ ᱪᱟᱞᱟᱜᱼᱟ, ᱮᱱᱠᱷᱟᱱ ᱞᱟᱵᱷ ᱫᱚ ᱪᱮᱫ ᱦᱩᱭᱩᱜᱼᱟ? ᱡᱮᱭᱥᱮ ᱟᱵᱚ ᱵᱷᱟᱨᱚᱛ ᱫᱤᱥᱚᱢ ᱵᱷᱤᱛᱟᱹᱨ ᱨᱮ ᱡᱷᱟᱲᱠᱷᱚᱸᱰ ᱨᱟᱡᱽ ᱵᱚ ᱧᱟᱢ ᱠᱮᱜᱼᱟ, ᱞᱮᱠᱤᱱ ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱯᱟᱱᱛᱮ ᱨᱮᱜᱮ ᱢᱮᱱᱟᱜ ᱵᱚᱣᱟ, ᱵᱷᱳᱴ ᱠᱤᱨᱤᱧ ᱟᱹᱠᱷᱨᱤᱧ ᱨᱮᱜᱮ, ᱞᱟᱵᱷ ᱪᱮᱫ ᱦᱩᱭᱱᱟ? ᱪᱮᱫ ᱦᱚᱸ ᱵᱟᱝ ᱜᱮ᱾ ᱥᱟᱱᱛᱟᱞᱤ ᱯᱟᱹᱨᱥᱤ 8 ᱥᱤᱰᱩᱞ ᱨᱮᱵᱚ ᱟᱸᱜᱚᱪ ᱠᱮᱜᱼᱟ, ᱞᱟᱵᱷ ᱦᱩᱭᱱᱟ ᱪᱮᱫ? ᱪᱮᱫ ᱦᱚᱸ ᱵᱟᱝ ᱜᱮ᱾ ᱛᱚ ᱩᱭᱦᱟᱹᱨ ᱵᱤᱪᱟᱹᱨ ᱡᱩᱫᱤ ᱵᱷᱤᱡᱚᱱ ᱢᱤᱥᱚᱱ ᱵᱟᱭ ᱴᱷᱤᱠ ᱛᱟᱦᱮᱱᱟ, ᱡᱩᱢᱤᱫ ᱦᱚᱸ ᱢᱩᱥᱠᱤᱞ ᱜᱮᱭᱟ᱾ ᱡᱩᱢᱤᱫ ᱜᱮ ᱵᱟᱢ ᱡᱩᱢᱤᱫ ᱫᱟᱲᱮᱭᱟᱜᱼᱟ᱾ ᱟᱨ ᱚᱱᱟ ᱠᱟᱨᱚᱱ ᱛᱮ ᱱᱤᱛ ᱟᱵᱚ ᱛᱟᱞᱟᱨᱮ ᱟᱹᱰᱤ ᱥᱚᱢᱚᱥᱭᱟ ᱢᱮᱱᱟᱜᱼᱟ᱾ ᱞᱮᱠᱤᱱ ᱤᱧᱟᱹᱜ ᱩᱭᱦᱟᱹᱨ ᱱᱚᱣᱟ ᱠᱟᱱᱟ, ᱥᱚᱢᱟᱡᱽ ᱨᱮ ᱟᱹᱛᱩ ᱢᱮᱱᱟᱜᱼᱟ, ᱢᱟᱱᱮ ᱚᱱᱟᱜᱮ ᱥᱚᱢᱟᱡᱽ ᱠᱟᱱᱟ᱾ ᱚᱸᱰᱮ ᱜᱮ ᱥᱟᱸᱜᱮ ᱵᱮᱠᱛᱤ, ᱯᱚᱨᱤᱵᱟᱨ ᱟᱨ ᱥᱚᱢᱟᱡᱽ ᱢᱮᱱᱟᱜᱼᱟ᱾ ᱛᱚ ᱯᱨᱚᱛᱮᱠ ᱟᱹᱛᱩ ᱥᱚᱢᱟᱡᱽ ᱟᱵᱚ ᱴᱷᱤᱠ ᱦᱩᱭ ᱟᱵᱚᱣᱟ᱾ ᱟᱫᱚ ᱡᱮᱛᱮ ᱫᱚ ᱢᱤᱫ ᱫᱷᱟᱣ ᱛᱮ ᱵᱟᱵᱚ ᱴᱷᱤᱠ ᱫᱟᱲᱮᱭᱟᱜᱼᱟ᱾ ᱢᱤᱫᱴᱟᱝ ᱵᱞᱚᱠ ᱨᱮ ᱡᱩᱫᱤ ᱯᱟᱸᱪᱴᱤ ᱟᱹᱛᱩ ᱦᱚᱸᱵᱚ ᱴᱷᱤᱠ ᱫᱟᱲᱮᱭᱟᱫᱼᱟ, ᱤᱱᱟᱹᱠᱷᱟᱱ 2500 ᱜᱟᱱ ᱦᱚᱲ ᱵᱚ ᱴᱷᱤᱠ ᱠᱮᱫ ᱠᱚᱣᱟ᱾ ᱟᱨ ᱯᱟᱸᱪᱴᱤ ᱟᱹᱛᱩ ᱵᱟᱨ ᱵᱟᱨ ᱠᱟᱹᱢᱤ ᱞᱮᱠᱷᱟᱱ ᱴᱷᱤᱠᱚᱜᱼᱟ᱾ ᱠᱟᱨᱚᱱ ᱡᱮᱛᱮ ᱟᱹᱛᱩ ᱨᱮᱜᱮ 10% ᱜᱟᱱ ᱵᱮᱢᱟᱱ ᱦᱚᱲ ᱟᱹᱛᱩ ᱠᱚ ᱵᱮᱨᱵᱟᱫᱮᱜᱼᱟ᱾ ᱡᱩᱢᱲᱤ ᱠᱩᱢᱲᱩ ᱢᱩᱨᱩᱠ ᱢᱟᱛᱟᱞ ᱦᱚᱲ᱾ ᱟᱨ ᱩᱱᱠᱩ 10% ᱦᱚᱲ ᱫᱚ ᱟᱹᱛᱩ ᱠᱚ ᱵᱮᱨᱵᱟᱫᱮᱜᱼᱟ, ᱟᱹᱛᱩ ᱠᱚ ᱜᱩᱞᱟᱢᱮᱜᱼᱟ ᱟᱨ ᱥᱚᱝᱵᱤᱫᱷᱟᱱ, ᱠᱟᱹᱱᱩᱱ, ᱢᱟᱱᱚᱵ ᱚᱫᱷᱤᱠᱟᱨ ᱪᱮᱫ ᱦᱚᱸ ᱵᱟᱠᱚ ᱵᱩᱡᱷᱟᱹᱣᱟ᱾ ᱟᱨ ᱵᱟᱹᱠᱤ 90% ᱦᱚᱲ ᱫᱚ ᱵᱚᱛᱚᱨ ᱛᱮᱠᱚ ᱛᱷᱤᱨ ᱟᱠᱟᱱᱟ᱾ ᱟᱫᱚ ᱟᱵᱚ ᱥᱮᱫ ᱠᱷᱚᱡ ᱱᱚᱜᱼᱚᱭ ᱱᱤᱛ ᱫᱚ ᱡᱟᱦᱟᱸᱭ ᱠᱚᱠᱚ ᱥᱟᱢᱟᱡᱤᱠ ᱵᱚᱦᱤᱥᱠᱟᱨ ᱟᱠᱟᱫ ᱠᱚᱣᱟ, ᱩᱱᱠᱩ ᱜᱮᱠᱚ ᱥᱩᱨᱩᱜ ᱠᱟᱱᱟ᱾ ᱩᱱᱠᱩ ᱫᱚ ᱱᱤᱛ ᱫᱚ ᱱᱚᱝᱠᱟ ᱥᱛᱷᱤᱛᱤ ᱨᱮᱠᱚ ᱧᱩᱨ ᱟᱠᱟᱱᱟ ᱛᱚ, ᱵᱟᱹᱠᱤ ᱦᱚᱲ ᱵᱟᱠᱚ ᱜᱚᱲᱚ ᱟᱠᱚ ᱠᱟᱱᱟ᱾ ᱟᱫᱚ ᱱᱚᱣᱟ ᱠᱟᱹᱢᱤ ᱦᱚᱸ ᱡᱟᱦᱟᱸ ᱠᱚᱨᱮ ᱜᱮ ᱵᱟᱰᱟᱭ ᱧᱟᱢᱚᱜ ᱠᱟᱱᱟ, ᱥᱟᱢᱟᱡᱤᱠ ᱵᱚᱦᱤᱥᱠᱟᱨ ᱦᱚᱲ ᱠᱚᱫᱚ ᱞᱟᱜᱮ ᱞᱟᱜᱮ ᱜᱟᱛᱮ ᱠᱚᱢᱟ, ᱚᱱᱟ ᱦᱟᱭᱞᱟᱭᱤᱴ ᱢᱟ, ᱚᱱᱟ ᱛᱮᱦᱚᱸ ᱵᱟᱝ ᱵᱚᱦᱤᱥᱠᱟᱨ ᱠᱚᱦᱚᱸ ᱠᱚ ᱵᱤᱪᱟᱹᱨᱟ᱾ ᱞᱮᱠᱤᱱ ᱵᱩᱞ ᱢᱟᱛᱟᱞ ᱢᱩᱨᱩᱠ ᱢᱟᱹᱡᱷᱤ ᱯᱟᱨᱜᱟᱱᱟ ᱜᱟᱹᱫᱤ ᱠᱷᱚᱡ ᱵᱟᱵᱚ ᱚᱪᱚᱜ ᱠᱚᱣᱟ, ᱚᱪᱚᱜ ᱨᱮᱭᱟᱜ ᱱᱟᱨᱟ ᱪᱮ ᱟᱣᱟᱡᱽ ᱵᱟᱵᱚ ᱨᱟᱠᱟᱵᱟ, ᱤᱱᱟᱹᱠᱷᱟᱱ ᱟᱹᱛᱩ ᱨᱤᱱ ᱦᱚᱲ ᱦᱚᱸ ᱱᱚᱣᱟ ᱵᱟᱠᱚ ᱵᱤᱪᱟᱹᱨᱟ᱾ ᱱᱚᱣᱟ ᱱᱟᱨᱟ ᱪᱮ ᱟᱣᱟᱡᱽ ᱨᱟᱠᱟᱵ ᱞᱮᱱᱠᱷᱟᱱ ᱮᱠ ᱛᱚ ᱱᱩᱠᱩ ᱵᱩᱞ ᱢᱟᱛᱟᱞ ᱢᱩᱨᱩᱠ ᱢᱟᱹᱡᱷᱤ ᱯᱟᱨᱜᱟᱱᱟ ᱵᱚᱛᱚᱨᱚᱜ ᱠᱚ ᱮᱦᱚᱵᱟ, ᱵᱟᱹᱠᱤ ᱟᱹᱛᱩ ᱨᱤᱱ ᱦᱚᱲ ᱪᱟᱨᱪᱟ ᱠᱚ ᱮᱦᱚᱵᱟ ᱡᱮ ᱪᱮᱫᱟᱜ ᱱᱩᱠᱩ ᱦᱟᱴᱟᱣ ᱨᱮᱭᱟᱜ ᱠᱟᱛᱷᱟ ᱨᱟᱠᱟᱵ ᱠᱟᱱᱟ᱾ ᱟᱨ ᱱᱚᱣᱟ ᱪᱟᱨᱪᱟ ᱱᱤᱛ ᱟᱨᱦᱚᱸ ᱠᱮᱴᱮᱡ ᱪᱟᱞᱟᱜ ᱢᱟ, ᱚᱯᱷᱮᱱᱥᱤᱵᱷ, ᱢᱟᱱᱮ ᱰᱤᱯᱷᱮᱱᱥᱤᱵᱷ ᱫᱚ ᱵᱟᱝᱟ᱾ ᱟᱵᱚ ᱟᱹᱰᱤᱜᱟᱱ ᱱᱮᱛᱟ ᱠᱚᱧ ᱧᱮᱞ ᱯᱮᱭᱟ ᱵᱚᱛᱚᱨ ᱵᱚᱛᱚᱨ, ᱟᱨᱮ ᱱᱩᱠᱩ ᱫᱚ ᱟᱯᱨᱟᱫᱷᱤ ᱠᱟᱱᱟ ᱠᱚ, ᱠᱨᱤᱢᱤᱱᱟᱞ, ᱟᱹᱛᱩ ᱥᱚᱢᱟᱡᱽ ᱠᱚ ᱵᱮᱨᱵᱟᱫᱮᱜᱼᱟ, ᱱᱤᱥᱟᱹ ᱠᱚ ᱯᱷᱟᱭᱞᱟᱣᱮᱜᱼᱟ, ᱰᱟᱹᱱ ᱧᱟᱢ ᱨᱮᱠᱚ ᱞᱟᱜᱟᱣ ᱟᱠᱟᱱᱟ, ᱦᱚᱲ ᱠᱚ ᱰᱟᱸᱰᱚᱢᱮᱫ ᱠᱚᱣᱟ, ᱡᱚᱢ ᱧᱩᱭᱮᱫᱼᱟ ᱠᱚ᱾ ᱟᱨ ᱵᱷᱳᱴ ᱠᱤᱨᱤᱧ ᱟᱹᱠᱷᱨᱤᱧ, ᱢᱟᱱᱮ ᱨᱟᱡᱽᱱᱤᱛᱤ ᱵᱟᱵᱚ ᱜᱟᱞᱢᱟᱨᱟᱣᱟ, ᱛᱚᱵᱮ ᱚᱠᱚᱭᱮᱢ ᱵᱷᱳᱴᱟᱭᱟ? ᱪᱮᱫᱟᱜ ᱮᱢ ᱵᱷᱳᱴᱟᱭᱟ? ᱛᱚ ᱱᱚᱣᱟ ᱫᱚ ᱵᱷᱟᱨᱚᱛ ᱫᱤᱥᱚᱢ ᱨᱮᱭᱟᱜ ᱥᱚᱝᱵᱤᱫᱷᱟᱱ ᱟᱨ ᱵᱮᱵᱚᱥᱛᱷᱟ ᱠᱷᱤᱞᱟᱯ ᱨᱮᱭᱟᱜ ᱠᱟᱹᱢᱤ ᱠᱚ ᱠᱟᱱᱟ᱾ ᱱᱩᱠᱩ ᱫᱚ ᱡᱮᱞ ᱥᱮᱱᱚᱜ ᱫᱚᱨᱠᱟᱨ᱾ ᱟᱫᱚ ᱱᱚᱝᱠᱟᱱ ᱠᱚ ᱟᱱᱰᱟᱨ ᱨᱮ ᱵᱟᱹᱠᱤ 90% ᱦᱚᱲ ᱡᱟᱹᱯᱤᱫ ᱠᱟᱛᱮ, ᱵᱩᱫᱽᱫᱷᱤᱦᱤᱱ, ᱵᱤᱪᱟᱹᱨᱦᱤᱱ, ᱵᱚᱛᱚᱨ ᱠᱟᱛᱮ ᱢᱮᱱᱟᱜ ᱠᱚᱣᱟ᱾ ᱟᱫᱚ ᱟᱵᱚ ᱠᱚᱣᱟᱜ ᱥᱟᱦᱟᱥ, ᱟᱵᱚ ᱠᱚᱣᱟᱜ ᱜᱚᱲᱚ ᱛᱮ, ᱟᱵᱚ ᱠᱚᱣᱟᱜ ᱯᱨᱚᱪᱟᱨ ᱯᱨᱚᱥᱟᱨ ᱵᱤᱪᱟᱹᱨ ᱛᱮ ᱟᱵᱚᱣᱟᱜ ᱟᱹᱛᱩ ᱫᱤᱥᱚᱢ ᱡᱟᱵ ᱛᱟᱠ ᱜᱩᱞᱟᱢᱤ ᱟᱨ ᱵᱚᱨᱵᱟᱫᱤ ᱠᱷᱚᱡ ᱵᱟᱵᱚ ᱚᱣᱟᱨ ᱨᱟᱠᱟᱵᱟ, ᱟᱹᱫᱤᱵᱟᱹᱥᱤ ᱥᱟᱱᱛᱟᱞ ᱥᱚᱢᱟᱡᱽ ᱨᱮᱫᱚ ᱱᱚᱜᱼᱚᱭ ᱡᱮ ᱟᱹᱰᱤ ᱢᱟᱨᱟᱝ ᱯᱷᱩᱨᱜᱟᱹᱞ ᱨᱮᱭᱟᱜ ᱠᱟᱛᱷᱟ ᱵᱚ ᱥᱟᱢᱟᱝ ᱟᱠᱟᱫᱼᱟ, ᱛᱷᱚᱲᱟ ᱢᱩᱥᱠᱤᱞᱚᱜᱼᱟ᱾ ᱡᱮᱭᱥᱮ ᱠᱳᱞᱠᱟᱛᱟ ᱪᱟᱞᱚ ᱵᱚ ᱢᱮᱱ ᱟᱠᱟᱫᱼᱟ 30 ᱡᱩᱱ 2023, ᱟᱹᱛᱩ ᱟᱹᱛᱩ ᱠᱷᱚᱡ ᱚᱱᱟᱝ ᱦᱚᱲ ᱟᱠᱚ ᱛᱮᱜᱮ ᱠᱚ ᱥᱮᱱᱚᱜᱼᱟ ᱥᱟᱯᱲᱟᱣ ᱠᱟᱛᱮ᱾ ᱡᱮᱛᱮ ᱦᱚᱲ ᱱᱚᱣᱟ ᱵᱟᱠᱚ ᱪᱮᱫ ᱟᱠᱟᱫᱼᱟ, ᱟᱨ ᱱᱩᱠᱩ ᱵᱩᱞ ᱢᱟᱛᱟᱞ ᱢᱩᱨᱩᱠ ᱢᱟᱹᱡᱷᱤ ᱯᱟᱨᱜᱟᱱᱟ ᱜᱮ ᱵᱟᱠᱚ ᱪᱮᱫ ᱦᱚᱪᱚ ᱟᱠᱟᱫ ᱠᱚᱣᱟ᱾ ᱟᱨ ᱱᱩᱠᱩ ᱵᱩᱞ ᱢᱟᱛᱟᱞ ᱢᱩᱨᱩᱠ ᱢᱟᱹᱡᱷᱤ ᱯᱟᱨᱜᱟᱱᱟ ᱜᱮ ᱱᱤᱥᱟᱹ ᱵᱟᱠᱚ ᱪᱟᱵᱟ ᱦᱚᱪᱚᱣᱟᱜ ᱠᱟᱱᱟ, ᱚᱱᱫᱷᱚ ᱵᱤᱥᱣᱟᱥ ᱵᱟᱠᱚ ᱪᱟᱵᱟ ᱦᱚᱪᱚᱣᱟᱜ ᱠᱟᱱᱟ, ᱨᱟᱡᱽᱱᱤᱛᱤᱠ ᱠᱩᱯᱳᱥᱚᱱ ᱢᱟᱱᱮ ᱨᱟᱡᱽᱱᱤᱛᱤ ᱨᱮᱭᱟᱜ ᱠᱟᱛᱷᱟ ᱵᱟᱠᱚ ᱵᱤᱪᱟᱹᱨ ᱦᱚᱪᱚᱣᱟᱜ ᱠᱟᱱᱟ᱾ ᱟᱨ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱪᱮᱫ ᱞᱮᱠᱟᱛᱮ ᱵᱚᱱ ᱧᱟᱢᱟ, ᱟᱛᱳ ᱨᱮᱱ ᱥᱟᱸᱜᱮ ᱦᱚᱲ ᱪᱮᱫ ᱞᱮᱠᱟᱛᱮ ᱵᱚᱱ ᱡᱩᱢᱤᱫᱚᱜᱼᱟ, ᱱᱚᱣᱟ ᱠᱚᱨᱮᱱᱟᱜ ᱵᱤᱪᱟᱹᱨ ᱚᱠᱟ ᱟᱛᱳ ᱨᱮᱦᱚᱸ ᱵᱟᱹᱱᱩᱜᱼᱟ᱾ ᱚᱱᱟ ᱨᱮᱭᱟᱜ ᱯᱨᱚᱢᱟᱱ ᱫᱚ ᱱᱚᱣᱟ ᱠᱟᱱᱟ ᱡᱮ ᱡᱮᱛᱮ ᱟᱛᱳ ᱨᱮᱜᱮ ᱦᱚᱲ ᱠᱚ ᱰᱟᱸᱰᱚᱢᱮᱫ ᱠᱚᱣᱟ, ᱟᱨ ᱰᱟᱸᱰᱚᱢ ᱯᱩᱭᱥᱟᱹ ᱫᱚ ᱦᱟᱺᱰᱤ ᱯᱟᱹᱨᱣᱟᱹ ᱠᱚ ᱧᱩᱭᱟ᱾ ᱛᱚ ᱱᱚᱣᱟ ᱫᱚ ᱡᱟᱦᱟᱸᱭ ᱜᱮ ᱫᱤᱠᱩᱢ ᱠᱩᱞᱤᱭᱮᱭᱟ, ᱱᱚᱝᱠᱟ ᱦᱩᱭᱩᱜ ᱠᱟᱱᱟ ᱴᱷᱤᱠ ᱪᱮ ᱵᱟᱹᱲᱤᱡ, ᱮᱠᱫᱚᱢᱮ ᱢᱮᱱᱟ ᱱᱚᱣᱟ ᱢᱟ ᱟᱹᱰᱤ ᱵᱟᱹᱲᱤᱡ ᱠᱟᱛᱷᱟ ᱠᱟᱱᱟ, ᱚᱱᱱᱭᱟᱭᱯᱩᱨᱱᱚ ᱠᱟᱛᱷᱟ᱾ ᱞᱮᱠᱤᱱ ᱱᱚᱣᱟ ᱠᱟᱛᱷᱟ ᱨᱮᱭᱟᱜ ᱵᱤᱪᱟᱹᱨ ᱜᱮ ᱥᱟᱱᱛᱟᱲ ᱟᱹᱛᱩ ᱨᱮ ᱛᱤᱥ ᱦᱚᱸ ᱵᱟᱭ ᱦᱩᱭ ᱞᱮᱱᱟ᱾ ᱱᱤᱛ ᱫᱚ ᱚᱞᱚᱜ ᱯᱟᱲᱦᱟᱜ ᱥᱟᱸᱜᱮ ᱦᱚᱲ ᱢᱮᱱᱟᱜ ᱠᱚ ᱨᱮᱦᱚᱸ, ᱵᱟᱝ ᱚᱞᱚᱜ ᱯᱟᱲᱦᱟᱜ ᱜᱮ ᱡᱚᱢ ᱠᱩᱞᱤᱭᱟ ᱮᱠᱞᱟ ᱨᱮᱫᱚ ᱢᱮᱱ ᱜᱮᱭᱟ ᱱᱚᱣᱟ ᱫᱚ ᱵᱟᱹᱲᱤᱡ ᱜᱮᱭᱟ᱾ ᱛᱚ ᱤᱧᱟᱹᱜ ᱢᱮᱱ ᱨᱮᱭᱟᱜ ᱫᱚ ᱡᱮᱛᱮᱭᱟᱜ ᱵᱟᱹᱲᱤᱡ ᱜᱮ ᱪᱟᱞᱟᱜ ᱠᱟᱱᱟ ᱟᱹᱛᱩ ᱫᱤᱥᱚᱢ ᱨᱮᱫᱚ᱾ ᱵᱮᱥᱟᱜ ᱫᱚ ᱪᱮᱫ ᱪᱟᱞᱟᱜ ᱠᱟᱱᱟ ᱢᱟᱥᱮ ᱡᱟᱦᱟᱸᱭ ᱞᱟᱹᱭ ᱯᱮ ᱱᱟᱦᱟᱜ᱾ ᱪᱮᱫ ᱢᱤᱫᱴᱮᱱ ᱪᱷᱩᱛ ᱪᱷᱟᱹᱴᱭᱟᱹᱨ ᱵᱟᱯᱞᱟ ᱵᱷᱟᱸᱰᱟᱱ ᱱᱚᱣᱟ ᱠᱚᱫᱚ ᱟᱡ ᱛᱮᱦᱚᱸ ᱦᱩᱭᱩᱜᱼᱟ᱾ ᱡᱟᱦᱟᱸᱭ ᱠᱚ ᱚᱠᱟ ᱠᱚᱨᱮ ᱟᱹᱰᱤ ᱥᱟᱺᱜᱤᱧ ᱫᱤᱥᱚᱢ ᱠᱚᱨᱮ ᱠᱚ ᱠᱟᱹᱢᱤ ᱠᱟᱱᱟ, ᱜᱩᱡᱩᱜ ᱠᱷᱟᱱ ᱦᱚᱲ ᱠᱚ ᱛᱚᱯᱟ ᱠᱟᱭᱟ᱾ ᱜᱤᱫᱽᱨᱟᱹᱭ ᱡᱚᱱᱚᱢ ᱞᱮᱱᱠᱷᱟᱱᱮ ᱡᱚᱱᱚᱢ ᱮᱱᱟ ᱦᱟᱥᱯᱟᱛᱟᱞ ᱨᱮ᱾ ᱵᱟᱯᱞᱟ ᱦᱚᱸ ᱟᱯᱱᱟ ᱟᱯᱱᱤ ᱠᱚ ᱵᱟᱯᱞᱟᱜ ᱠᱟᱱᱟ, ᱚᱱᱮᱢ ᱪᱮᱠᱟᱭᱮᱭᱟ? ᱛᱚ ᱟᱹᱛᱩ ᱫᱤᱥᱚᱢ ᱨᱮ ᱡᱩᱫᱤ ᱢᱟᱹᱡᱷᱤ ᱯᱟᱨᱜᱟᱱᱟ ᱠᱟᱹᱢᱤ ᱫᱚ ᱚᱱᱮ ᱡᱚᱱᱚᱢ ᱠᱷᱚᱡ ᱵᱟᱯᱞᱟᱜ ᱢᱮ, ᱜᱩᱡᱩᱜ ᱢᱮ, ᱟᱨ ᱵᱚᱸᱜᱟ ᱵᱩᱨᱩᱭ ᱢᱮ, ᱯᱟᱨᱟᱵᱽ ᱯᱩᱱᱟᱹᱭ, ᱦᱟᱺᱰᱤ ᱠᱚ ᱧᱩᱭ ᱢᱮ, ᱤᱱᱟᱹ ᱜᱮᱥᱮ ᱪᱟᱞᱟᱜ ᱠᱟᱱᱟ᱾ ᱵᱮᱥᱟᱜ ᱪᱮᱫ ᱢᱤᱫᱴᱟᱝ ᱠᱟᱹᱢᱤ ᱪᱟᱞᱟᱜ ᱠᱟᱱᱟ ᱡᱟᱦᱟᱸ ᱟᱹᱛᱩ ᱨᱮᱭᱟᱜ ᱜᱮ ᱞᱟᱹᱭ ᱯᱮᱥᱮ? ᱵᱮᱥᱟᱜ ᱢᱟ ᱤᱧᱟᱹᱜ ᱦᱤᱥᱟᱹᱵ ᱛᱮ ᱢᱤᱫᱴᱟᱝ ᱦᱚᱸ ᱵᱟᱭ ᱪᱟᱞᱟᱜ ᱠᱟᱱᱟ ᱠᱟᱹᱢᱤ᱾ ᱚᱱᱟᱛᱮ ᱚᱠᱟ ᱟᱹᱛᱩ ᱨᱤᱱ ᱦᱚᱸ ᱥᱟᱱᱛᱟᱲ ᱫᱚ ᱡᱩᱢᱤᱫ ᱵᱟᱹᱱᱩᱜ ᱠᱚᱣᱟ᱾ ᱟᱨ ᱩᱱᱠᱩ ᱴᱷᱮᱱ ᱪᱮᱫ ᱦᱚᱸ ᱡᱮᱛᱮ ᱦᱚᱲᱟᱜ ᱵᱷᱟᱹᱞᱟᱹᱭ ᱞᱟᱹᱜᱤᱫ ᱵᱷᱤᱡᱚᱱ, ᱢᱤᱥᱚᱱ, ᱮᱠᱥᱚᱱ ᱯᱞᱟᱱ ᱵᱟᱹᱱᱩᱜᱼᱟ᱾ ᱵᱮᱥᱟᱜ ᱥᱟᱨᱦᱟᱣ, ᱵᱟᱹᱲᱤᱡᱟᱜ ᱱᱤᱱᱫᱟᱹ ᱨᱮᱭᱟᱜ ᱠᱚᱱᱥᱮᱯᱴ ᱵᱟᱹᱱᱩᱜᱼᱟ᱾ ᱡᱮᱛᱮ ᱜᱚᱡ ᱦᱚᱲ ᱞᱮᱠᱟ ᱢᱮᱱᱟᱜ ᱵᱚᱣᱟ᱾ ᱛᱚ ᱚᱱᱟ ᱢᱮᱱᱛᱮ ᱛᱮᱦᱮᱧ ᱡᱟᱦᱟᱸ ᱠᱟᱛᱷᱟ ᱤᱧᱤᱧ ᱚᱞ ᱟᱠᱟᱫ, ᱚᱱᱟ ᱨᱮᱭᱟᱜ ᱢᱩᱞ ᱛᱚᱛᱛᱷᱚ ᱫᱚ ᱱᱚᱣᱟ ᱠᱟᱱᱟ, ᱟᱯᱮ ᱵᱩᱞ ᱢᱟᱛᱟᱞ ᱢᱩᱨᱩᱠ ᱢᱟᱹᱡᱷᱤ ᱯᱟᱨᱜᱟᱱᱟ ᱜᱟᱹᱫᱤ ᱟᱲᱟᱜ ᱯᱮ᱾ ᱟᱯᱮᱭᱟᱜ ᱠᱟᱨᱚᱱ ᱛᱮᱜᱮ ᱟᱹᱫᱤᱵᱟᱹᱥᱤ ᱟᱹᱛᱩ ᱥᱚᱢᱟᱡᱽ ᱨᱤᱱ ᱦᱚᱲ ᱜᱩᱞᱟᱢ ᱞᱮᱠᱟ ᱢᱮᱱᱟᱜ ᱠᱚᱣᱟ, ᱵᱮᱨᱵᱟᱫᱤ ᱨᱮ ᱢᱮᱱᱟᱜ ᱠᱚᱣᱟ᱾ ᱜᱟᱹᱫᱤ ᱟᱲᱟᱜ ᱯᱮ ᱟᱨ ᱵᱟᱝᱠᱷᱟᱱ ᱜᱚᱲᱚᱜ ᱯᱮ, ᱥᱩᱫᱷᱟᱹᱨᱚᱜ ᱯᱮ᱾ ᱱᱚᱣᱟ ᱪᱟᱨᱪᱟ ᱨᱮᱭᱟᱜ ᱵᱤᱥᱚᱭ ᱟᱵᱚ ᱛᱟᱞᱟᱨᱮ ᱮᱜᱨᱮᱥᱤᱵᱷ ᱵᱷᱟᱵᱛᱮ, ᱮᱜᱨᱮᱥᱤᱵᱷ ᱢᱟᱱᱮ ᱫᱚ ᱟᱠᱨᱚᱢᱚᱠᱛᱟ ᱠᱮ ᱥᱟᱛᱷ, ᱱᱚᱣᱟ ᱵᱚᱛᱚᱨ ᱠᱟᱛᱮ ᱫᱚ ᱵᱟᱝᱟ, ᱯᱟᱪᱷᱮ ᱪᱮᱫ ᱠᱚ ᱢᱮᱱᱟ, ᱪᱮᱫ ᱠᱚ ᱢᱮᱱᱟ, ᱱᱩᱠᱩ ᱟᱵᱚ ᱜᱚᱜᱚᱡ ᱠᱨᱤᱢᱤᱱᱟᱞ ᱠᱚ ᱟᱹᱛᱩ ᱟᱹᱛᱩ ᱨᱮᱵᱚ ᱫᱚᱦᱚ ᱟᱠᱟᱫ ᱠᱚᱣᱟ, ᱰᱟᱠᱟᱭᱛ ᱠᱚ, ᱜᱩᱱᱰᱟᱹ ᱠᱚ, ᱞᱚᱵᱷᱤ ᱞᱟᱞᱪᱤ ᱠᱤᱪᱷᱩ ᱜᱟᱱ ᱦᱚᱲ, 10% ᱦᱚᱲ, 90% ᱦᱚᱲ ᱜᱚᱜᱚᱡ ᱠᱟᱹᱢᱤ ᱨᱮᱠᱚ ᱞᱟᱜᱟᱣ ᱟᱠᱟᱱᱟ᱾ ᱚᱱᱭᱟᱭ, ᱚᱛᱛᱟᱪᱟᱨ, ᱥᱳᱥᱚᱱ ᱠᱚ ᱪᱟᱹᱞᱩ ᱟᱠᱟᱫᱼᱟ᱾ ᱟᱨ ᱟᱵᱚ ᱱᱤᱛ ᱱᱩᱱᱟᱹᱜ ᱢᱟᱨᱟᱝ ᱡᱤᱢᱟᱹ ᱵᱚ ᱜᱚᱜ ᱟᱠᱟᱫᱼᱟ᱾ ᱤᱧᱟᱹᱜ ᱢᱮᱱ ᱫᱚ, ᱟᱵᱚ ᱥᱟᱨᱱᱟ ᱫᱷᱚᱨᱚᱢ ᱠᱳᱰ ᱧᱟᱢ ᱠᱟᱛᱮ ᱦᱚᱸ ᱱᱚᱣᱟ ᱵᱟᱵᱚ ᱥᱩᱫᱷᱟᱹᱨ ᱞᱮᱠᱷᱟᱱ ᱪᱮᱫ ᱦᱚᱸ ᱞᱟᱵᱷ ᱫᱚ ᱵᱟᱭ ᱦᱩᱭᱩᱜᱼᱟ, ᱪᱮᱫ ᱦᱚᱸ ᱞᱟᱵᱷ ᱵᱟᱭ ᱦᱩᱭᱩᱜᱼᱟ᱾ ᱚᱱᱟ ᱢᱮᱱᱛᱮ ᱟᱹᱛᱩ ᱥᱚᱢᱟᱡᱽ ᱨᱮ ᱥᱩᱫᱷᱟᱹᱨ ᱟᱹᱜᱩ ᱱᱤᱛ ᱫᱚ ᱡᱮᱛᱮ ᱠᱷᱚᱡ ᱢᱟᱨᱟᱝ ᱠᱟᱹᱢᱤ ᱠᱟᱱᱟ᱾ ᱟᱨ ᱱᱚᱣᱟ ᱞᱟᱹᱜᱤᱫ 250 ᱵᱞᱚᱠ ᱨᱮ ᱟᱵᱚ ᱡᱟᱦᱟᱸ ᱴᱟᱨᱜᱮᱴ ᱵᱚ ᱫᱚᱦᱚ ᱟᱠᱟᱫᱼᱟ, ᱤᱧᱟᱹᱜ ᱱᱚᱣᱟ ᱜᱮ ᱪᱤᱱᱛᱟᱹ, 250 ᱦᱚᱲ ᱦᱚᱸ ᱟᱵᱚᱨᱮᱱ ᱯᱟᱞᱮ ᱵᱟᱹᱱᱩᱜ ᱠᱚᱣᱟ ᱠᱮᱴᱮᱡ ᱛᱮ ᱠᱟᱹᱢᱤ ᱠᱚ᱾ ᱤᱱᱟᱹᱠᱷᱟᱱ ᱱᱩᱱᱟᱹᱜ ᱢᱟᱨᱟᱝ ᱥᱚᱢᱟᱡᱽ ᱪᱮᱫ ᱞᱮᱠᱟᱨᱮ ᱥᱩᱫᱷᱟᱹᱨᱚᱜᱼᱟ? ᱟᱨ ᱱᱩᱱᱟᱹᱜ ᱢᱟᱨᱟᱝ ᱥᱚᱢᱟᱡᱽ ᱥᱩᱫᱷᱟᱹᱨ ᱞᱟᱹᱜᱤᱫ ᱫᱚ ᱜᱮᱭᱟᱱ ᱦᱚᱸ ᱞᱟᱹᱠᱛᱤᱜᱼᱟ, ᱥᱟᱦᱚᱥ ᱦᱚᱸ ᱞᱟᱹᱠᱛᱤᱜᱼᱟ, ᱥᱚᱢᱚᱭ ᱦᱚᱸ ᱞᱟᱹᱠᱛᱤᱜᱼᱟ᱾ ᱡᱚᱦᱟᱨ᱾ ᱱᱚᱜᱼᱚᱭ ᱟᱵᱚ ᱡᱤᱛ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱢᱟᱱᱚᱛᱟᱱ ᱥᱟᱞᱠᱷᱟᱱ ᱢᱩᱨᱢᱩ ᱟᱵᱚᱣᱟᱜ ᱥᱚᱢᱟᱡᱽ ᱨᱮᱭᱟᱜ ᱟᱹᱰᱤᱜᱟᱱ ᱨᱤᱯᱳᱨᱴ ᱠᱚ, ᱵᱤᱪᱟᱹᱨ ᱠᱚᱭ ᱞᱟᱹᱭᱟᱫ ᱵᱚᱱᱟᱭ, ᱡᱟᱦᱟᱸ ᱜᱮ ᱟᱵᱚᱣᱟᱜ ᱱᱚᱣᱟ ᱥᱟᱹᱨᱤᱜᱮ ᱱᱚᱜᱼᱚᱭ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱛᱮ ᱤᱝᱨᱮᱡᱽ ᱠᱚᱣᱟᱜ ᱡᱟᱦᱟᱸ 200 ᱥᱟᱞ ᱫᱷᱟᱹᱵᱤᱡ ᱠᱚ ᱥᱟᱥᱚᱱ ᱞᱮᱫᱟ, ᱚᱱᱟᱛᱮ ᱟᱵᱚ ᱫᱤᱥᱚᱢ ᱨᱤᱱ ᱜᱚᱢᱠᱮ ᱠᱚᱠᱚ, ᱵᱤᱨ ᱠᱚᱠᱚ ᱥᱟᱡᱟᱣᱮᱱ, ᱥᱟᱯᱲᱟᱣᱮᱱ ᱟᱨ ᱚᱱᱟ ᱠᱚᱠᱚ ᱩᱱᱠᱩ ᱠᱚ ᱧᱤᱨ ᱦᱩᱭᱟᱫ ᱠᱚᱣᱟ᱾ ᱟᱫᱚ ᱚᱱᱠᱟᱜᱮ ᱟᱵᱚ ᱟᱹᱫᱤᱵᱟᱹᱥᱤ ᱠᱚ ᱱᱤᱛᱚᱜ ᱛᱟᱞᱟᱨᱮ ᱥᱟᱱᱛᱟᱲ ᱥᱚᱢᱟᱡᱽ ᱨᱮᱭᱟᱜ ᱡᱟᱦᱟᱸ ᱢᱟᱨᱮ ᱵᱮᱵᱚᱥᱛᱷᱟ ᱢᱮᱱᱟᱜᱼᱟ, ᱚᱱᱟ ᱠᱚ ᱵᱮᱵᱚᱥᱛᱷᱟ ᱨᱮ ᱟᱵᱚ ᱱᱚᱣᱟ ᱪᱟᱦᱮ ᱯᱟᱢᱯᱞᱮᱴ ᱟᱠᱟᱨ ᱛᱮ ᱭᱟ ᱢᱤᱴᱤᱝ ᱟᱠᱟᱨ ᱛᱮ ᱱᱚᱣᱟ ᱵᱩᱞ ᱢᱟᱛᱟᱞ ᱢᱟᱹᱡᱷᱤ ᱯᱟᱨᱜᱟᱱᱟ ᱠᱚ ᱜᱟᱹᱫᱤ ᱟᱲᱟᱜ ᱯᱮ, ᱵᱟᱠᱷᱟᱱ ᱥᱩᱫᱷᱟᱹᱨᱚᱜ ᱯᱮ ᱟᱨ ᱜᱚᱲᱚᱜ ᱯᱮ᱾ ᱛᱚ ᱱᱚᱣᱟ ᱵᱤᱪᱟᱹᱨ ᱞᱟᱹᱜᱤᱫ ᱛᱮ ᱟᱵᱚᱭᱤᱡ ᱜᱚᱢᱠᱮ ᱡᱤᱛ ᱵᱚᱸᱜᱟ ᱟᱹᱰᱤ ᱟᱹᱰᱤ ᱜᱩᱱᱢᱟᱱ ᱥᱟᱨᱦᱟᱣ ᱟᱨ ᱢᱟᱱᱚᱛ ᱥᱮᱸᱜᱮᱞ ᱡᱚᱦᱟᱨ᱾ ᱟᱫᱚ ᱢᱟ ᱚᱱᱠᱟ ᱜᱮ ᱟᱨᱚ ᱨᱤᱯᱳᱨᱴ ᱠᱚ, ᱵᱤᱪᱟᱹᱨ ᱠᱚ ᱛᱟᱵᱚ ᱛᱤ ᱛᱩᱞ ᱠᱟᱛᱮ ᱱᱚᱣᱟ ᱵᱤᱪᱟᱹᱨ ᱠᱚᱵᱚ ᱥᱟᱢᱟᱝ ᱤᱫᱤ ᱢᱟ᱾ ᱟᱫᱚ ᱱᱚᱜᱼᱚᱭ ᱛᱟᱵᱚ ᱱᱤᱛᱚᱜ ᱢᱟᱲᱟᱝ ᱛᱮ ᱛᱟᱦᱮᱸᱫ ᱟᱵᱚᱭᱤᱡ ᱪᱚᱱᱫᱚᱱ ᱠᱩᱢᱟᱨ ᱥᱚᱨᱮᱱ, ᱩᱲᱤᱥᱥᱟ ᱯᱚᱱᱚᱛ, ᱱᱩᱭ ᱩᱯᱚᱨᱵᱮᱲᱟ, ᱨᱟᱭᱨᱚᱝᱯᱩᱨ ᱥᱮᱠᱮᱱᱰ ᱡᱳᱱᱟᱞ ᱦᱮᱰ ᱥᱟᱶᱛᱮ ᱟᱵᱚᱭᱤᱡ ᱢᱟᱞᱚ ᱢᱟᱨᱰᱤ, ᱥᱮᱸᱜᱮᱞ ᱢᱟᱦᱤᱞᱟ ᱢᱳᱨᱪᱟ ᱩᱲᱤᱥᱥᱟ ᱥᱚᱵᱷᱟᱯᱚᱛᱤ, ᱱᱩᱠᱤᱱᱟᱜ ᱠᱟᱹᱢᱤ ᱦᱚᱨᱟ ᱠᱚ ᱱᱚᱜᱼᱚᱭ ᱟᱵᱚᱣᱟᱜ 10ᱴᱤ ᱡᱟᱦᱟᱸ ᱫᱟᱹᱵᱤ ᱥᱟᱠᱟᱢ ᱵᱤᱰᱤᱳ ᱢᱟᱨᱯᱷᱟᱛ ᱮᱢ ᱨᱮᱭᱟᱜ ᱨᱟᱥᱴᱨᱚᱯᱚᱛᱤ ᱠᱮ ᱱᱚᱝᱠᱟ ᱠᱟᱹᱢᱤ ᱦᱚᱨᱟ ᱠᱚ ᱥᱟᱯᱲᱟᱣ ᱠᱮᱜᱼᱟ᱾ ᱟᱫᱚ ᱟᱹᱰᱤ ᱜᱟᱱ ᱠᱟᱨᱡᱚᱠᱨᱚᱢ ᱠᱚᱠᱚ ᱥᱟᱯᱲᱟᱣ ᱠᱮᱜᱼᱟ᱾ ᱟᱨ ᱱᱚᱜᱼᱚᱭ ᱡᱟᱦᱟᱸ ᱱᱩᱠᱩ ᱥᱚᱢᱟᱡᱽ ᱠᱚᱠᱚ ᱵᱟᱦᱤᱥᱠᱟᱨ ᱞᱮᱫ ᱠᱚᱣᱟ, ᱩᱱᱠᱩ ᱠᱚ ᱥᱟᱵ ᱧᱟᱯᱟᱢ ᱮᱱᱟ ᱢᱟ ᱪᱚᱱᱫᱚᱱ ᱠᱩᱢᱟᱨ ᱥᱚᱨᱮᱱ ᱟᱨ ᱢᱟᱞᱚ ᱢᱟᱨᱰᱤ ᱤᱧ ᱯᱟᱥᱴᱟ ᱥᱮᱱ ᱠᱷᱚᱱ ᱟᱨ ᱠᱚᱞᱭᱟᱱ ᱡᱳᱱ ᱯᱟᱥᱴᱟ ᱥᱮᱱ ᱠᱷᱚᱱ ᱟᱹᱰᱤ ᱟᱭᱢᱟ ᱜᱩᱱᱢᱟᱱ ᱥᱟᱨᱦᱟᱣ ᱟᱨ ᱥᱮᱸᱜᱮᱞ ᱡᱚᱦᱟᱨ᱾ ᱟᱫᱚ ᱨᱟᱱᱤᱥᱣᱟᱨ, ᱢᱟᱥᱮ ᱟᱢ ᱛᱟᱵᱚ ᱡᱮ ᱥᱤᱵᱞᱟᱞ ᱢᱩᱨᱢᱩ ᱢᱟᱭᱤᱠ ᱮᱢ ᱡᱷᱤᱡ ᱟᱠᱟᱜᱼᱟ, ᱨᱤᱯᱳᱨᱴ ᱠᱚ ᱵᱤᱪᱟᱹᱨ ᱠᱚ ᱢᱮᱱᱟᱜ ᱠᱷᱟᱱ ᱥᱚᱫᱚᱨ ᱢᱮ ᱛᱟᱵᱚ᱾ ᱟᱫᱚ ᱢᱟᱥᱮ ᱛᱮᱦᱮᱧ ᱱᱚᱣᱟ ᱡᱩᱢ ᱪᱟᱞᱟᱣ ᱨᱮ ᱟᱵᱚ ᱵᱤᱪᱟᱹᱨᱤᱭᱟᱹ ᱞᱮᱠᱟᱛᱮ ᱠᱚᱵᱤᱨᱟᱡᱽ ᱢᱩᱨᱢᱩ, ᱢᱚᱱᱳᱨᱚᱧᱡᱚᱱ ᱦᱟᱸᱥᱫᱟ, ᱵᱟᱹᱡᱩᱱ ᱴᱩᱰᱩ, ᱨᱟᱡᱟ ᱢᱟᱨᱟᱱᱰᱤ, ᱟᱨᱚᱛᱤ ᱠᱤᱥᱠᱩ, ᱛᱟᱵᱚ ᱵᱤᱪᱟᱹᱨᱤᱭᱟᱹ ᱞᱮᱠᱟᱛᱮ ᱡᱟᱦᱟᱸ ᱢᱮᱱᱟᱜ ᱵᱚᱱᱟ ᱱᱚᱣᱟ ᱡᱩᱢ ᱪᱟᱞᱟᱣ ᱨᱮ, ᱟᱫᱚ ᱨᱤᱯᱳᱨᱴ ᱠᱚ ᱵᱤᱪᱟᱹᱨ ᱠᱚᱵᱚ ᱫᱚᱦᱚ ᱤᱫᱤ ᱠᱷᱟᱱ ᱱᱟᱯᱟᱭᱚᱜᱼᱟ᱾ ᱦᱟᱸᱥᱫᱟ, ᱥᱠᱩᱞᱵᱚ ᱦᱩᱜᱽᱞᱤ, ᱢᱟᱥᱮ ᱢᱟᱭᱤᱠ ᱡᱷᱤᱡ ᱟᱠᱟᱱ ᱛᱟᱵᱚ, ᱨᱚᱲ ᱤᱫᱤ ᱢᱮ᱾ ᱦᱮᱸ, ᱡᱚᱦᱟᱨ ᱜᱮ ᱜᱚᱢᱠᱮ᱾ ᱦᱮᱸ, ᱡᱩᱢ ᱨᱮ ᱥᱮᱞᱮᱫ ᱟᱠᱟᱱ ᱥᱟᱱᱟᱢ ᱠᱚᱜᱮ ᱥᱟᱹᱜᱩᱱ ᱡᱚᱦᱟᱨ᱾ ᱟᱵᱚ ᱡᱮᱛ ᱵᱚᱸᱜᱟ ᱥᱟᱶᱛᱮ ᱥᱟᱱᱟᱢ ᱠᱚᱜᱮ᱾ ᱟᱫᱚ ᱵᱟᱨᱭᱟ ᱨᱤᱯᱳᱨᱴ ᱨᱮᱭᱟᱜ ᱠᱟᱛᱷᱟ, ᱡᱟᱦᱟᱸ ᱫᱚ ᱱᱚᱜᱼᱚᱭ ᱜᱚᱢᱠᱮ ᱡᱟᱦᱟᱸ ᱠᱚᱭ ᱥᱚᱫᱚᱨᱟᱜ ᱵᱚᱱᱟ, ᱡᱮ ᱡᱟᱦᱟᱸᱭ ᱟᱵᱚ ᱟᱹᱫᱤᱵᱟᱹᱥᱤ ᱠᱚ, ᱠᱷᱟᱥᱠᱟᱨ ᱱᱩᱠᱩ ᱥᱟᱱᱛᱟᱲ ᱠᱚ ᱡᱟᱦᱟᱸ ᱠᱚᱠᱚ ᱵᱚᱦᱤᱥᱠᱟᱨ ᱠᱟᱜ ᱠᱚᱣᱟ ᱥᱮ ᱥᱚᱢᱟᱡᱽ ᱨᱮ ᱵᱟᱠᱚ ᱢᱮᱥᱟᱭᱮᱫ ᱠᱚᱣᱟ, ᱚᱱᱠᱟᱱ ᱦᱚᱲ ᱠᱚᱜᱮ ᱱᱤᱛᱚᱜ ᱟᱵᱚ ᱠᱚ ᱜᱚᱲᱚ ᱟᱵᱚᱱ ᱠᱟᱱᱟ᱾ ᱟᱫᱚ ᱚᱱᱠᱟ ᱥᱟᱹᱨᱤ ᱠᱟᱛᱷᱟ ᱠᱟᱱ ᱜᱮᱭᱟ᱾ ᱡᱮᱥᱮ ᱡᱷᱟᱲᱠᱷᱚᱸᱰ, ᱡᱟᱨᱢᱩᱱᱰᱤ, ᱫᱩᱢᱠᱟ, ᱡᱷᱟᱲᱠᱷᱚᱸᱰ ᱠᱷᱚᱱ ᱥᱤᱵᱞᱟᱞ ᱢᱟᱨᱟᱱᱰᱤ, ᱩᱱᱤ ᱯᱷᱳᱱ ᱞᱮᱫᱟ ᱤᱧᱟᱹᱜ ᱱᱚᱣᱟ ᱤᱭᱩᱴᱩᱵᱽ ᱪᱮᱱᱮᱞ ᱨᱮ, ᱡᱟᱦᱟᱸ ᱟᱹᱫᱤᱵᱟᱹᱥᱤ ᱥᱮᱸᱜᱮᱞ ᱚᱵᱷᱤᱡᱟᱱ ᱧᱩᱛᱩᱢ ᱛᱮ ᱱᱚᱣᱟ ᱡᱩᱢ ᱢᱤᱴᱤᱝ ᱨᱮᱠᱚᱨᱰᱚᱜ ᱠᱟᱛᱮ ᱟᱲᱟᱜᱚᱜ ᱠᱟᱱᱟ, ᱚᱱᱟᱨᱮ ᱱᱚᱣᱟ ᱱᱟᱢᱵᱟᱨ ᱤᱧᱟᱹᱜ ᱢᱮᱱᱟᱜ ᱛᱮ ᱚᱱᱟᱨᱮ ᱯᱷᱳᱱ ᱞᱮᱫᱟ᱾ ᱟᱫᱚ ᱩᱱᱤ ᱞᱟᱹᱭ ᱠᱮᱫᱟ ᱡᱮ, ᱜᱚᱢᱠᱮ, ᱟᱵᱚᱣᱟᱜ ᱱᱚᱣᱟ ᱟᱹᱫᱤᱵᱟᱹᱥᱤ ᱥᱟᱱᱛᱟᱲ ᱤᱭᱟᱹ ᱨᱮᱠᱤ ᱢᱩᱨᱛᱤ ᱯᱩᱡᱟᱹ ᱢᱮᱱᱟᱜᱼᱟ? ᱟᱫᱚᱧ ᱞᱟᱹᱭᱟ, ᱵᱟᱝᱟ ᱜᱚᱢᱠᱮ, ᱟᱵᱚ ᱟᱹᱫᱤᱵᱟᱹᱥᱤ ᱠᱚᱣᱟᱜ ᱫᱚ ᱢᱩᱨᱛᱤ ᱯᱩᱡᱟᱹ ᱫᱚ ᱵᱟᱝ ᱠᱟᱱᱟ᱾ ᱚᱱᱟ ᱟᱫᱷᱟᱨ ᱛᱮ ᱟᱫᱚ ᱩᱱᱤ ᱫᱚ ᱚᱱᱟ ᱟᱡᱨᱮᱱ ᱵᱚᱭᱦᱟ ᱠᱚᱜᱮ ᱢᱩᱨᱛᱤ ᱵᱚᱸᱜᱟ ᱠᱚ ᱵᱚᱸᱜᱟᱭᱮᱫ ᱛᱟᱦᱮᱸᱫ᱾ ᱟᱫᱚ ᱚᱱᱟᱨᱮ ᱩᱱᱤ ᱵᱤᱨᱳᱫᱷ ᱞᱮᱫᱟ ᱡᱮ ᱟᱵᱚᱣᱟᱜ ᱫᱚ ᱢᱩᱨᱛᱤ ᱯᱩᱡᱟᱹ ᱵᱟᱹᱱᱩᱜᱼᱟ, ᱛᱚ ᱪᱮᱫᱟᱜ ᱱᱚᱣᱟ ᱢᱩᱨᱛᱤ ᱯᱩᱡᱟᱹ ᱵᱚᱱ ᱠᱚᱨᱟᱣᱟ? ᱟᱫᱚ ᱩᱱᱤ ᱚᱱᱟᱭ ᱞᱟᱹᱭ ᱞᱮᱫ ᱠᱷᱟᱹᱛᱤᱨ ᱟᱛᱳ ᱦᱚᱲ ᱠᱚ ᱢᱤᱫ ᱮᱱᱟ ᱟᱨ ᱩᱱᱤ ᱟᱭᱤᱡ ᱡᱟᱦᱟᱸᱭ ᱵᱚᱭᱦᱟ, ᱩᱱᱠᱩ ᱠᱚ ᱢᱤᱫ ᱮᱱᱛᱮ ᱩᱱᱤ ᱫᱚᱠᱚ ᱮᱠ ᱜᱷᱚᱨᱮ ᱠᱟᱫᱮᱭᱟ, ᱢᱟᱱᱮ ᱮᱠᱟᱜᱷᱩᱨᱤᱭᱟᱹ ᱞᱮᱠᱟ ᱟᱨᱠᱤ ᱢᱮᱱᱟᱭᱟ, ᱵᱚᱦᱤᱥᱠᱟᱨ ᱠᱟᱫᱮᱭᱟ᱾ ᱟᱫᱚ ᱱᱚᱝᱠᱟᱱ ᱚᱵᱚᱥᱛᱷᱟ ᱨᱮ ᱩᱱᱤ ᱠᱟᱹᱴᱤᱡ ᱜᱚᱲᱚ ᱜᱚᱯᱚᱲᱚᱭ ᱠᱷᱚᱡᱽ ᱠᱟᱱᱟ᱾ ᱟᱫᱚ ᱤᱧ ᱢᱟ ᱚᱢᱚᱨ ᱢᱟᱨᱟᱱᱰᱤᱭᱟᱜ ᱯᱷᱳᱱ ᱱᱟᱢᱵᱟᱨ ᱤᱧ ᱮᱢ ᱠᱟᱣᱫᱮᱭᱟ, ᱡᱮ ᱥᱮ ᱫᱩᱢᱠᱟ ᱨᱤᱱᱤᱡ ᱚᱢᱚᱨ ᱢᱟᱨᱟᱱᱰᱤ, ᱚᱸᱰᱮ ᱩᱱᱤ ᱥᱟᱝ ᱮ ᱡᱳᱜᱟᱡᱳᱜᱽ ᱢᱟ, ᱱᱚᱝᱠᱟ ᱩᱱᱤ ᱥᱟᱝ ᱜᱟᱞᱢᱟᱨᱟᱣ ᱦᱩᱭᱱᱟ᱾ ᱫᱚᱥᱟᱨ ᱟᱨ ᱢᱤᱫᱴᱟᱝ ᱡᱷᱟᱲᱠᱷᱚᱸᱰ ᱨᱮᱱᱟᱜ ᱜᱮ ᱠᱳᱱᱳ ᱢᱤᱫᱴᱟᱝ, ᱩᱱᱠᱩ ᱦᱚᱸ ᱪᱮᱫ ᱠᱚ ᱞᱟᱹᱭᱟ, ᱫᱤᱞᱤᱯ ᱠᱤᱥᱠᱩ, ᱫᱤᱞᱤᱯ ᱠᱤᱥᱠᱩ ᱛᱟᱭ ᱧᱩᱛᱩᱢ, ᱡᱟᱢᱟ ᱵᱞᱚᱠ, ᱟᱛᱳ ᱫᱚ ᱥᱮᱨᱯᱟ ᱵᱤᱫᱷᱟᱱᱤ, ᱥᱤᱸᱫᱷᱤᱭᱟ, ᱡᱷᱟᱲᱠᱷᱚᱸᱰ᱾ ᱱᱩᱭ ᱦᱚᱸ ᱤᱪᱪᱷᱟᱹ ᱯᱨᱚᱠᱟᱥ ᱠᱮᱫᱟ ᱡᱮ ᱥᱮ ᱱᱚᱣᱟ ᱡᱩᱢ ᱨᱮᱭᱟᱜ ᱨᱮᱠᱚᱨᱰ ᱠᱚᱭ ᱟᱸᱡᱚᱢ ᱮᱫᱟ᱾ ᱟᱸᱡᱚᱢ ᱠᱮ ᱵᱟᱫ ᱩᱱᱤ ᱱᱚᱣᱟ ᱱᱟᱢᱵᱟᱨ ᱛᱮ ᱯᱷᱳᱱ ᱠᱮᱫᱟ ᱡᱮ ᱟᱹᱰᱤ ᱥᱮᱸᱜᱮᱞ ᱵᱤᱪᱟᱹᱨ ᱟᱹᱰᱤ ᱢᱚᱡᱽ ᱜᱮᱭᱟ, ᱛᱚ ᱤᱧ ᱱᱚᱣᱟ ᱥᱮᱸᱜᱮᱞ ᱚᱵᱷᱤᱡᱟᱱ ᱨᱮᱱᱟᱜ ᱥᱟᱝᱤᱧ ᱡᱚᱲᱟᱜᱼᱟ, ᱟᱫᱚ ᱚᱠᱟ ᱞᱮᱠᱟᱛᱤᱧ ᱡᱚᱲᱟᱜᱼᱟ? ᱟᱫᱚ ᱩᱱᱤ ᱦᱚᱸ ᱚᱱᱟ ᱚᱢᱚᱨ ᱢᱟᱨᱟᱱᱰᱤᱭᱟᱜ ᱱᱟᱢᱵᱟᱨ ᱠᱚᱜᱮᱧ ᱢᱮᱱ ᱠᱟᱣᱫᱮᱭᱟ᱾ ᱟᱫᱚ ᱵᱟᱹᱧ ᱵᱟᱰᱟᱭᱟ ᱱᱤᱛ ᱫᱷᱟᱹᱵᱤᱡ ᱛᱮ ᱨᱚᱯᱚᱲ ᱦᱩᱭᱱᱟ ᱥᱮ ᱵᱟᱝ᱾ ᱱᱚᱣᱟ ᱦᱩᱭᱩᱜ ᱠᱟᱱᱟ᱾ ᱟᱨ ᱛᱮᱥᱟᱨ ᱫᱚ ᱱᱤᱛᱚᱜ ᱡᱟᱦᱟᱸ ᱟᱵᱚᱭᱤᱡ ᱥᱮᱸᱜᱮᱞ ᱢᱚᱦᱤᱞᱟ ᱠᱚᱨᱢᱤᱭᱟᱜ ᱢᱤᱫᱴᱟᱝ ᱵᱷᱤᱰᱤᱭᱳ ᱯᱳᱥᱴ ᱟᱠᱟᱫᱟᱭ, ᱡᱟᱦᱟᱸ ᱫᱚ ᱯᱨᱮᱢ ᱥᱤᱞᱟ ᱢᱮᱰᱟᱢ ᱟᱵᱚᱭᱤᱡ, ᱩᱱᱤ ᱚᱱᱟᱨᱮ ᱨᱚᱲ ᱨᱟᱠᱟᱵ ᱟᱠᱟᱫᱟᱭ ᱟᱹᱰᱤ ᱠᱟᱛᱷᱟ ᱡᱮ ᱛᱮᱦᱮᱧ ᱡᱮ ᱱᱩᱭ ᱥᱟᱞᱠᱷᱟᱱ ᱢᱩᱨᱢᱩᱣᱟᱜ ᱯᱩᱛᱞᱟᱹ ᱯᱮ ᱨᱟᱯᱟᱜ ᱮᱫᱟ, ᱟᱫᱚ ᱱᱚᱣᱟ ᱯᱩᱛᱞᱟᱹ ᱫᱚ ᱥᱟᱞᱠᱷᱟᱱ ᱢᱩᱨᱢᱩᱣᱟᱜ ᱨᱟᱯᱟᱜ ᱫᱚ ᱵᱟᱯᱮ ᱨᱟᱯᱟᱜ ᱮᱫᱟ, ᱱᱚᱣᱟ ᱫᱚ ᱥᱟᱱᱛᱟᱲ ᱥᱚᱢᱟᱡᱽ ᱥᱮ ᱟᱹᱫᱤᱵᱟᱹᱥᱤ ᱥᱚᱢᱟᱡᱽ ᱯᱮ ᱨᱟᱯᱟᱜ ᱮ ᱠᱟᱱᱟ᱾ ᱠᱟᱨᱚᱱ ᱥᱟᱞᱠᱷᱟᱱ ᱢᱩᱨᱢᱩ ᱜᱮ ᱥᱚᱢᱟᱡᱽ ᱮ ᱵᱟᱧᱪᱟᱣ ᱟᱹᱜᱩ ᱟᱠᱟᱫᱟ, ᱦᱟᱥᱟᱭ ᱵᱟᱧᱪᱟᱣ ᱟᱠᱟᱫᱟ, ᱵᱷᱟᱥᱟᱭ ᱵᱟᱧᱪᱟᱣ ᱟᱠᱟᱫᱟ, CNT SPD ᱠᱟᱹᱱᱩᱱ ᱠᱚᱦᱚᱸ ᱛᱤᱱ ᱵᱟᱨ ᱫᱩᱜ ᱨᱩᱣᱟᱹᱲ ᱟᱠᱟᱫᱟ, ᱯᱚᱧᱪᱟᱭᱮᱛ ᱠᱟᱹᱱᱩᱱ ᱠᱚᱦᱚᱸᱭ ᱫᱩᱜ ᱨᱩᱣᱟᱹᱲ ᱟᱠᱟᱫ ᱛᱟᱵᱚᱱᱟ᱾ ᱟᱫᱚ ᱱᱚᱝᱠᱟᱱ ᱢᱤᱫᱴᱟᱝ ᱦᱚᱲ ᱡᱚᱠᱷᱚᱱᱮᱢ ᱨᱟᱯᱟᱜ ᱮ ᱠᱟᱱᱟ, ᱢᱟᱱᱮ ᱟᱞᱴᱤᱢᱮᱴ ᱱᱚᱣᱟ ᱫᱚ ᱥᱚᱢᱟᱡᱽ ᱮᱢ ᱨᱟᱯᱟᱜ ᱮᱫᱟ᱾ ᱟᱫᱚ ᱱᱚᱝᱠᱟᱱᱟᱜ ᱢᱤᱫᱴᱟᱝ ᱠᱟᱛᱷᱟᱭ ᱨᱚᱲ ᱨᱟᱠᱟᱵ ᱠᱟᱫᱟ, ᱚᱱᱟ ᱵᱷᱤᱰᱤᱭᱳ ᱴᱟᱜ ᱜᱚᱴᱟ ᱜᱮ ᱯᱳᱥᱴ ᱠᱚ ᱦᱩᱭᱩᱜ ᱠᱟᱱᱟ᱾ ᱟᱫᱚ ᱱᱚᱣᱟ ᱵᱤᱪᱟᱹᱨ ᱫᱚ ᱟᱹᱰᱤ ᱡᱚᱛᱷᱟᱛ ᱮᱵᱚᱝ ᱥᱟᱹᱨᱤᱭᱟᱜ ᱵᱤᱪᱟᱹᱨ ᱜᱮ᱾ ᱟᱫᱚ ᱱᱚᱣᱟᱛᱮ ᱡᱟᱦᱟᱸᱭ ᱥᱟᱞᱠᱷᱟᱱ ᱢᱩᱨᱢᱩ ᱡᱚᱛᱚ ᱠᱚ ᱵᱤᱨᱳᱫᱷᱮᱭᱟ, ᱛᱚᱛᱚ ᱜᱮ ᱦᱟᱸᱜ ᱠᱚ ᱞᱟᱹᱭᱟ ᱪᱮᱫ ᱠᱷᱟᱹᱛᱤᱨ ᱛᱮ ᱥᱟᱞᱠᱷᱟᱱ ᱢᱩᱨᱢᱩ ᱫᱚᱠᱚ ᱵᱤᱨᱳᱫᱷᱮ ᱠᱟᱱᱟ, ᱨᱟᱯᱟᱜᱮ ᱠᱟᱱᱟ᱾ ᱟᱫᱚ ᱠᱚ ᱵᱟᱲᱟᱭ ᱞᱮᱠᱷᱟᱱ ᱩᱱᱠᱩ ᱦᱚᱲ ᱫᱚᱠᱚ ᱵᱟᱰᱟᱭ ᱧᱟᱢᱟ, ᱟᱠᱚᱣᱟᱜ ᱢᱚᱪᱟ ᱛᱮᱜᱮ ᱟᱵᱚᱣᱟᱜ ᱡᱟᱦᱟᱸ ᱮᱡᱮᱱᱰᱟ ᱛᱟᱵᱚᱱ, ᱚᱱᱟ ᱫᱚ ᱯᱨᱚᱪᱟᱨᱚᱜ ᱠᱟᱱ ᱜᱮᱭᱟ᱾ ᱱᱤᱭᱟᱹ ᱠᱟᱛᱷᱟ ᱠᱚᱜᱮ ᱜᱚᱢᱠᱮ, ᱢᱟ ᱫᱚᱦᱲᱟ ᱛᱮ ᱡᱩᱢ ᱨᱮ ᱥᱮᱞᱮᱫ ᱟᱠᱟᱱ ᱥᱟᱱᱟᱢ ᱠᱚᱜᱮ ᱡᱚᱦᱟᱨ᱾ ᱮ.ᱠᱮ. ᱦᱟᱸᱥᱫᱟ ᱜᱚᱢᱠᱮ ᱢᱟ ᱟᱹᱰᱤ ᱟᱹᱰᱤ ᱜᱩᱱᱢᱟᱱ ᱥᱟᱨᱦᱟᱣ ᱟᱨ ᱢᱟᱱᱚᱛ ᱥᱮᱸᱜᱮᱞ ᱡᱚᱦᱟᱨ ᱟᱨ ᱵᱤᱪᱟᱹᱨ ᱠᱚ ᱨᱤᱯᱳᱨᱴ ᱠᱚᱢ ᱥᱚᱫᱚᱨ ᱠᱮᱫ ᱛᱟᱵᱚ᱾ ᱟᱫᱚ ᱢᱟ ᱟᱨᱦᱚᱸ ᱚᱱᱠᱟ ᱜᱮ ᱵᱤᱪᱟᱹᱨ ᱠᱚ ᱨᱤᱯᱳᱨᱴ ᱠᱚ᱾ ᱡᱚᱦᱟᱨ ᱜᱚᱢᱠᱮ, ᱟᱸᱡᱚᱢᱚᱜ ᱠᱟᱱᱟ? ᱟᱹᱰᱤ ᱵᱮᱥ ᱟᱸᱡᱚᱢᱚᱜ ᱠᱟᱱᱟ, ᱡᱚᱦᱟᱨ ᱜᱮ᱾ ᱦᱳᱭ, ᱢᱟ ᱱᱚᱣᱟ ᱥᱤᱸᱜᱟᱹᱲ ᱡᱩᱢ ᱨᱮ ᱡᱚᱲᱟᱣ ᱟᱠᱟᱱ ᱟᱵᱚᱭᱤᱡ ᱦᱚᱲ ᱡᱤᱛᱠᱟᱹᱨᱤᱭᱟᱹ ᱫᱤᱥᱚᱢ ᱜᱚᱢᱠᱮ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱥᱟᱶᱛᱮ ᱢᱮᱰᱟᱢ ᱥᱩᱢᱤᱛᱨᱟ ᱢᱩᱨᱢᱩ ᱟᱨ ᱚᱱᱟ ᱥᱟᱶᱛᱮ ᱛᱩᱨᱩᱭ ᱨᱟᱡᱽ ᱨᱮᱱ ᱥᱮᱸᱜᱮᱞ ᱠᱟᱹᱢᱤᱭᱟᱹ ᱠᱚ ᱴᱷᱮᱱ ᱤᱧᱟᱹᱜ ᱥᱮᱸᱜᱮᱞ ᱡᱚᱦᱟᱨ᱾ ᱟᱨ ᱱᱤᱛ ᱤᱧ ᱱᱤᱭᱟᱹ ᱨᱤᱯᱳᱨᱴᱤᱝ ᱨᱤᱧ ᱢᱮᱱᱟ ᱡᱮ ᱱᱤᱛ ᱟᱵᱚ ᱥᱟᱦᱮᱵᱽ ᱡᱟᱦᱟᱸ ᱟᱵᱚ ᱠᱟᱹᱢᱤ ᱦᱚᱨᱟ ᱱᱤᱛ ᱟᱵᱚ ᱪᱟᱞ ᱟᱠᱟᱫ ᱵᱚᱱᱟᱭ, ᱡᱟᱦᱟᱸ ᱫᱚ ᱛᱩᱨᱩᱭ ᱨᱟᱡᱽ ᱥᱮ ᱢᱚᱬᱮ ᱨᱟᱡᱽ ᱨᱮᱱᱟᱜ ᱡᱟᱦᱟᱸ ᱟᱵᱚ 25ᱴᱟ ᱵᱞᱚᱠ ᱨᱮ ᱡᱟᱦᱟᱸ ᱟᱵᱚ ᱥᱮᱸᱜᱮᱞ ᱵᱤᱰᱤᱳ ᱥᱟᱶᱛᱮ ᱡᱟᱦᱟᱸ ᱟᱨᱚ 10 ᱡᱚᱱ ᱠᱟᱹᱢᱤᱭᱟᱹ ᱠᱚ ᱚᱱᱠᱟ ᱥᱟᱹᱛ ᱥᱟᱯᱲᱟᱣ ᱠᱟᱛᱮ ᱟᱵᱚ ᱚᱱᱟ ᱠᱟᱹᱢᱤ ᱠᱚ ᱞᱟᱦᱟ ᱤᱫᱤ ᱦᱩᱭᱩᱜᱼᱟ᱾ ᱟᱨ ᱚᱱᱟ ᱥᱟᱶᱛᱮ ᱡᱟᱦᱟᱸ ᱟᱵᱚ ᱯᱨᱚᱛᱤᱴᱟ ᱵᱞᱚᱠ ᱨᱮᱜᱮ ᱡᱟᱦᱟᱸ ᱟᱵᱚ ᱵᱚᱱ, ᱥᱟᱦᱮᱵᱽ ᱡᱟᱦᱟᱸᱭ ᱢᱮᱛᱟ ᱵᱚᱱ ᱠᱟᱱᱟ ᱡᱮ ᱯᱨᱚᱛᱤᱴᱟ ᱵᱤᱰᱤᱳ ᱨᱮᱜᱮ ᱟᱵᱚᱣᱟᱜ ᱚᱱᱟ 10 ᱫᱚᱯᱷᱟ ᱫᱟᱹᱵᱤ ᱵᱤᱰᱤᱳ ᱢᱟᱨᱯᱷᱚᱛ ᱟᱵᱚ ᱨᱟᱥᱴᱨᱚᱯᱚᱛᱤ ᱫᱨᱚᱣᱯᱚᱫᱤ ᱢᱩᱨᱢᱩ ᱴᱷᱮᱱ ᱡᱟᱛᱮ ᱥᱮᱴᱮᱨᱚᱜ ᱢᱟ, ᱯᱨᱚᱛᱤᱴᱟ ᱵᱞᱚᱠ ᱛᱚᱨᱚᱯ ᱠᱷᱚᱱ ᱜᱮ ᱟᱵᱚ ᱱᱚᱣᱟ ᱫᱟᱹᱵᱤ ᱥᱟᱠᱟᱢ ᱵᱚᱱ ᱡᱚᱢᱟᱭ ᱢᱟ᱾ ᱛᱚ ᱱᱚᱣᱟ ᱠᱟᱹᱢᱤ ᱦᱚᱨᱟ ᱦᱚᱸ ᱡᱟᱛᱮ ᱥᱟᱱᱟᱢ ᱵᱞᱚᱠ ᱠᱚᱨᱮ ᱜᱮ ᱦᱩᱭ ᱥᱟᱹᱛᱚᱜ ᱢᱟ᱾ ᱱᱚᱣᱟ ᱠᱟᱹᱢᱤ ᱦᱚᱨᱟ ᱞᱟᱹᱜᱤᱫ ᱛᱮᱜᱮ ᱥᱟᱱᱟᱢ ᱵᱞᱚᱠ ᱨᱮᱱ ᱡᱟᱦᱟᱸᱭ ᱥᱮᱸᱜᱮᱞ ᱵᱤᱰᱤᱳ ᱠᱚ ᱢᱮᱱᱟᱜ ᱠᱚᱣᱟ, ᱱᱩᱠᱩ ᱠᱚ ᱛᱩᱨᱩᱭ ᱧᱟᱯᱟᱢ ᱨᱚᱯᱚᱲ ᱞᱟᱹᱜᱤᱫ ᱛᱮᱜᱮ ᱪᱟᱞᱟᱣᱮᱱ ᱦᱚᱞᱟᱱᱚᱜ ᱥᱤᱸᱜᱤ ᱢᱟᱦᱟ ᱱᱤᱭᱟᱹ ᱦᱩᱜᱽᱞᱤ ᱡᱳᱱ ᱨᱮᱱ ᱥᱚᱵᱷᱟᱯᱚᱛᱤ ᱢᱟᱱᱚᱛᱟᱱ ᱞᱚᱠᱠᱷᱤ ᱱᱟᱨᱟᱭᱚᱱ ᱜᱚᱢᱠᱮ ᱥᱟᱶᱛᱮ ᱟᱹᱞᱤᱧ ᱟᱨᱚᱛᱤ ᱠᱤᱥᱠᱩ, ᱦᱩᱜᱽᱞᱤ ᱡᱳᱱᱟᱞ ᱢᱚᱦᱤᱞᱟ ᱢᱳᱨᱪᱟ ᱥᱚᱵᱷᱟᱯᱚᱛᱤ ᱥᱮᱫ ᱠᱷᱚᱱ ᱟᱹᱞᱤᱧ ᱥᱮᱴᱮᱨ ᱞᱤᱧ ᱛᱟᱦᱮᱸ ᱠᱟᱱᱟ᱾ ᱚᱸᱰᱮᱱ ᱵᱞᱚᱠ ᱵᱤᱰᱤᱳ ᱠᱚ ᱛᱩᱞᱩᱡ ᱧᱟᱯᱟᱢ ᱨᱚᱯᱚᱲ ᱠᱟᱛᱮ ᱟᱨ ᱟᱛᱳ ᱠᱚᱨᱮ ᱡᱟᱦᱟᱸᱭ ᱢᱟᱨᱮ ᱟᱨ ᱱᱟᱣᱟ ᱠᱟᱹᱢᱤ ᱠᱚ ᱢᱮᱱᱟᱜ ᱠᱚᱣᱟ, ᱱᱩᱠᱩ ᱠᱚ ᱛᱩᱞᱩᱡ ᱚᱲᱟᱜ ᱚᱲᱟᱜ ᱪᱟᱞᱟᱣ ᱠᱟᱛᱮ ᱦᱚᱸ ᱧᱟᱯᱟᱢ ᱨᱚᱯᱚᱲ ᱠᱟᱛᱮ ᱡᱟᱛᱮ ᱫᱟᱨᱟᱭ ᱠᱟᱱ ᱱᱤᱭᱟᱹ ᱥᱚᱯᱛᱟᱦᱚ ᱢᱩᱫᱽ ᱨᱮᱜᱮ ᱟᱵᱚᱣᱟᱜ ᱱᱚᱣᱟ 10 ᱫᱚᱯᱷᱟ ᱫᱟᱹᱵᱤ ᱡᱟᱛᱮ ᱵᱤᱰᱤᱳ ᱢᱟᱨᱯᱷᱚᱛ ᱨᱟᱥᱴᱨᱚᱯᱚᱛᱤ ᱴᱷᱮᱱ ᱥᱮᱴᱮᱨᱚᱜ ᱢᱟ, ᱱᱚᱣᱟ ᱠᱟᱹᱢᱤ ᱦᱚᱨᱟ ᱠᱚᱦᱚᱸ ᱚᱱᱠᱟ ᱞᱮ ᱜᱚᱴᱟᱭᱮᱱᱟ᱾ ᱚᱱᱟ ᱱᱤᱭᱟᱹ ᱠᱚ ᱨᱚᱯᱚᱲ ᱢᱤᱫ ᱦᱩᱭᱱᱟ᱾ ᱟᱨ ᱚᱱᱟ ᱥᱟᱶ ᱛᱮᱦᱚᱸ ᱛᱮᱦᱮᱧ ᱟᱞᱮ ᱱᱤᱭᱟᱹ ᱫᱷᱟᱱᱭᱟᱥᱨᱤ ᱵᱞᱚᱠ ᱨᱮᱱᱟᱜ 1 ᱱᱚᱢᱵᱚᱨ ᱜᱩᱨᱵᱟᱲᱤ ᱯᱚᱧᱪᱟᱭᱮᱛ ᱨᱮᱦᱚᱸ ᱛᱮᱦᱮᱧ ᱚᱱᱟ ᱜᱟᱞᱢᱟᱨᱟᱣ ᱛᱟᱦᱮᱸ ᱠᱟᱱᱟ ᱡᱮ ᱯᱨᱚᱛᱤᱴᱟ ᱵᱞᱚᱠ ᱨᱮᱱᱟᱜ ᱥᱚᱢᱚᱥᱛᱚ ᱯᱚᱧᱪᱟᱭᱮᱛ ᱨᱮ ᱡᱟᱛᱮ ᱯᱚᱧᱪᱟᱭᱮᱛ ᱯᱟᱨᱜᱟᱱᱟ ᱵᱮᱱᱟᱣ ᱠᱟᱛᱮ ᱟᱨ ᱯᱚᱧᱪᱟᱭᱮᱛ ᱨᱮᱱᱟᱜ ᱡᱟᱦᱟᱸ ᱛᱤᱱᱟᱹᱜ ᱥᱟᱱᱛᱟᱲ ᱟᱛᱳ ᱠᱚ ᱢᱮᱱᱟᱜ ᱛᱟᱵᱚᱱᱟ, ᱛᱚ ᱯᱨᱚᱛᱮᱠ ᱟᱛᱳ ᱨᱮᱜᱮ ᱱᱤᱛ ᱡᱟᱦᱟᱸ ᱴᱟᱣᱟᱨ ᱞᱮᱠᱟ ᱡᱟᱦᱟᱸ ᱢᱤᱫᱴᱮᱱ ᱥᱮ ᱵᱟᱹᱛᱤ ᱞᱮᱠᱟ ᱡᱟᱦᱟᱸ ᱟᱵᱚ ᱮᱠᱟᱞ ᱛᱮᱜᱮ ᱥᱮᱸᱜᱮᱞ ᱢᱟᱹᱡᱷᱤ ᱠᱩᱲᱤ ᱦᱳᱠ ᱠᱚᱲᱟ ᱦᱳᱠ ᱟᱵᱚ ᱚᱱᱟ ᱠᱷᱩᱱᱴᱤ ᱵᱤᱫ ᱜᱮ ᱦᱩᱭᱩᱜ ᱛᱟᱵᱚᱱᱟ᱾ ᱛᱚᱵᱮ ᱮᱱᱟᱝ ᱛᱮᱦᱮᱧ ᱟᱵᱚᱣᱟᱜ ᱡᱟᱦᱟᱸ ᱟᱵᱚ ᱠᱟᱹᱢᱤ ᱞᱟᱹᱜᱤᱫᱚᱜ ᱠᱟᱱᱟ ᱵᱚᱱ, ᱱᱟᱣᱟ ᱩᱭᱦᱟᱹᱨ ᱱᱟᱣᱟ ᱰᱟᱦᱟᱨ ᱛᱮ, ᱚᱱᱟ ᱠᱟᱹᱢᱤ ᱦᱚᱨᱟ ᱟᱵᱚ ᱵᱚᱱ ᱞᱟᱦᱟ ᱤᱫᱤ ᱫᱟᱲᱮᱭᱟᱜᱼᱟ᱾ ᱚᱱᱟ ᱢᱮᱱᱛᱮ ᱱᱚᱰᱮ ᱩᱱᱠᱩ ᱠᱟᱹᱢᱤ ᱠᱚᱦᱚᱸ ᱥᱟᱶᱛᱮ ᱧᱟᱯᱟᱢ ᱨᱚᱯᱚᱲ ᱠᱟᱛᱮ ᱱᱚᱣᱟ ᱠᱟᱹᱢᱤ ᱦᱚᱨᱟ ᱠᱚ ᱵᱩᱡᱷᱟᱹᱣ ᱦᱩᱭᱱᱟ ᱡᱮ ᱯᱨᱚᱛᱤᱴᱟ ᱟᱛᱳ ᱨᱮᱜᱮ ᱡᱟᱛᱮ ᱟᱵᱚᱨᱮᱱ ᱥᱮᱸᱜᱮᱞ ᱴᱟᱣᱟᱨ ᱵᱚᱱ ᱵᱤᱫ ᱫᱟᱲᱮᱭᱟᱠᱚ ᱢᱟ ᱟᱨ ᱩᱱᱠᱩ ᱠᱚ ᱛᱩᱞᱩᱡ ᱧᱟᱯᱟᱢ ᱨᱚᱯᱚᱲ ᱠᱟᱛᱮ ᱟᱵᱚᱣᱟᱜ ᱥᱮᱸᱜᱮᱞ ᱨᱮᱱᱟᱜ ᱱᱤᱛᱤ, ᱱᱮᱛᱟ ᱱᱤᱛᱤ, ᱱᱤᱭᱟᱹ ᱴᱟᱨᱜᱮᱴ ᱠᱚ, ᱱᱚᱣᱟ ᱠᱟᱹᱢᱤ ᱦᱚᱨᱟ ᱟᱨᱠᱤ ᱵᱩᱡᱷᱟᱹᱣ ᱦᱚᱪᱚ ᱦᱩᱭᱱᱟ᱾ ᱟᱨ ᱫᱟᱨᱟᱭ ᱠᱟᱱ ᱟᱞᱮ ᱱᱚᱣᱟ ᱠᱟᱹᱢᱤ ᱦᱚᱨᱟ ᱞᱮ ᱥᱟᱵ ᱟᱠᱟᱫᱟ ᱡᱮ ᱡᱟᱦᱟᱸ ᱛᱤᱱᱟᱹᱜ ᱱᱩᱠᱩ ᱟᱛᱳ ᱠᱚᱨᱮ ᱱᱚᱝᱠᱟ ᱱᱟᱣᱟ ᱢᱟᱹᱡᱷᱤ ᱠᱚᱠᱚ ᱵᱮᱱᱟᱜ ᱠᱟᱱᱟ, ᱟᱨ ᱱᱩᱠᱩ ᱠᱚ ᱛᱩᱞᱩᱡ ᱦᱚᱸ ᱱᱤᱭᱟᱹ ᱫᱟᱨᱟᱭ ᱠᱟᱱ 15 ᱛᱟᱹᱨᱤᱠᱷ ᱚᱱᱟ ᱠᱟᱹᱢᱤ ᱦᱚᱨᱟ ᱟᱨᱠᱤ ᱥᱟᱯᱲᱟᱜ ᱠᱟᱱᱟ, ᱡᱮ ᱱᱩᱠᱩ ᱠᱚ ᱛᱩᱞᱩᱡ ᱚᱱᱟ ᱴᱨᱮᱱᱤᱝ ᱯᱨᱳᱜᱨᱟᱢ ᱞᱮᱠᱟ ᱢᱤᱫᱴᱮᱱ ᱠᱟᱹᱢᱤ ᱦᱚᱨᱟ ᱞᱮ ᱥᱟᱯᱲᱟᱣᱮᱫᱼᱟ᱾ ᱚᱱᱟ ᱠᱚᱜᱮ ᱟᱨ ᱱᱚᱣᱟ ᱠᱟᱹᱢᱤ ᱦᱚᱨᱟ ᱠᱚ, ᱟᱨ ᱛᱮᱦᱮᱧᱟᱜ ᱱᱚᱣᱟ ᱠᱟᱹᱢᱤ ᱦᱚᱨᱟ ᱨᱮᱦᱚᱸ ᱱᱤᱭᱟᱹ ᱦᱩᱜᱽᱞᱤ ᱡᱳᱱᱟᱞ ᱦᱮᱰ ᱞᱚᱠᱠᱷᱤ ᱱᱟᱨᱟᱭᱚᱱ ᱜᱚᱢᱠᱮ ᱩᱱᱠᱤᱱ ᱥᱮᱴᱮᱨ ᱠᱤᱱ ᱛᱟᱦᱮᱸ ᱠᱟᱱᱟ᱾ ᱟᱨ ᱟᱹᱞᱤᱧ ᱦᱚᱸ ᱚᱱᱟ ᱥᱟᱶᱛᱮ ᱠᱟᱹᱢᱤ ᱦᱚᱨᱟ ᱨᱮᱞᱤᱧ ᱥᱮᱴᱮᱨ ᱜᱮᱞᱤᱧ ᱛᱟᱦᱮᱸ ᱠᱟᱱᱟ, ᱟᱨ ᱱᱤᱭᱟᱹ ᱞᱟᱦᱟ ᱤᱫᱤ ᱠᱚ ᱞᱟᱹᱜᱤᱫ᱾ ᱟᱨ ᱢᱟ ᱱᱚᱣᱟ ᱠᱚ ᱠᱟᱛᱷᱟ ᱢᱮᱱ ᱠᱟᱛᱮ ᱜᱮ ᱤᱧᱟᱹᱜ ᱱᱚᱣᱟ ᱠᱷᱟᱴᱚ ᱢᱟᱪᱷᱟ ᱨᱤᱯᱳᱨᱴ ᱤᱧ ᱢᱩᱪᱟᱹᱫ ᱠᱮᱫᱟ᱾ ᱟᱨ ᱫᱚᱦᱲᱟ ᱛᱮ ᱯᱳᱭᱞᱳ ᱤᱧ ᱫᱚ ᱦᱩᱜᱽᱞᱤ ᱡᱳᱱᱟᱞ, ᱤᱧ ᱫᱚ ᱟᱨᱚᱛᱤ ᱠᱤᱥᱠᱩ ᱟᱨ ᱵᱷᱩᱵᱽᱱᱮᱥᱚᱨ ᱵᱞᱚᱠ ᱢᱚᱢᱚᱫᱯᱩᱨ, ᱟᱨ ᱦᱩᱜᱽᱞᱤ ᱡᱳᱱᱟᱞ ᱢᱚᱦᱤᱞᱟ ᱢᱳᱨᱪᱟ ᱥᱚᱵᱷᱟᱯᱚᱛᱤ ᱞᱮᱠᱟᱛᱮᱞᱤᱧ ᱠᱟᱹᱢᱤ ᱠᱟᱱᱟ᱾ ᱢᱟ ᱥᱟᱱᱟᱢ ᱠᱚᱜᱮ ᱟᱨ ᱢᱤᱫ ᱫᱷᱟᱣ ᱥᱟᱱᱟᱢ ᱠᱚ ᱤᱧᱟᱹᱜ ᱥᱮᱸᱜᱮᱞ ᱡᱚᱦᱟᱨ ᱵᱟᱰᱟᱭ ᱦᱚᱪᱚ ᱠᱟᱛᱮ ᱤᱧᱟᱹᱜ ᱠᱷᱟᱴᱚ ᱢᱟᱪᱷᱟ ᱠᱟᱛᱷᱟᱧ ᱢᱩᱪᱟᱹᱫ ᱠᱮᱫ ᱛᱤᱧᱟ᱾ ᱦᱚᱸ, ᱟᱨᱚᱛᱤ ᱠᱤᱥᱠᱩ ᱢᱟ ᱟᱹᱰᱤ ᱟᱹᱰᱤ ᱜᱩᱱᱢᱟᱱ ᱥᱟᱨᱦᱟᱣ ᱟᱨ ᱥᱮᱸᱜᱮᱞ ᱡᱚᱦᱟᱨ᱾ ᱟᱨ ᱞᱚᱠᱠᱷᱤ ᱱᱟᱨᱟᱭᱚᱱ ᱠᱤᱥᱠᱩ ᱜᱚᱢᱠᱮ ᱦᱚᱸ ᱟᱹᱰᱤ ᱟᱭᱢᱟ ᱜᱩᱱᱢᱟᱱ ᱥᱟᱨᱦᱟᱣ ᱟᱨ ᱢᱟᱱᱚᱛ ᱥᱮᱸᱜᱮᱞ ᱡᱚᱦᱟᱨ᱾ ᱟᱫᱚ ᱢᱟ ᱟᱨᱚ ᱱᱚᱝᱠᱟ ᱜᱮ ᱚᱢᱤᱛ ᱢᱩᱨᱢᱩ ᱜᱚᱰᱰᱟ ᱢᱟᱭᱤᱠ ᱮᱢ ᱡᱷᱤᱡ ᱟᱠᱟᱫ ᱛᱟᱵᱚᱱ, ᱨᱤᱯᱳᱨᱴ ᱠᱚ ᱵᱤᱪᱟᱹᱨ ᱠᱚ ᱥᱚᱫᱚᱨ ᱢᱮ᱾ ᱢᱟ ᱱᱚᱜᱼᱚᱭ 9 ᱥᱟᱰᱮ ᱠᱟᱛᱮ 38 ᱢᱤᱱᱤᱴ ᱦᱩᱭ ᱠᱟᱱᱟ᱾ ᱟᱫᱚ ᱢᱟ ᱟᱵᱚᱨᱤᱱ ᱱᱮᱛᱟ ᱠᱚ ᱟᱹᱰᱤ ᱟᱭᱢᱟ ᱞᱤᱰᱟᱨ ᱠᱚᱵᱚ ᱥᱮᱞᱮᱫ ᱟᱠᱟᱱᱟ, ᱟᱫᱚ ᱵᱤᱪᱟᱹᱨ ᱠᱚ ᱨᱤᱯᱳᱨᱴ ᱠᱚᱵᱚ ᱫᱚᱦᱚ ᱤᱫᱤ ᱢᱟ, ᱵᱟᱠᱷᱟᱱ ᱚᱱᱟ ᱢᱩᱪᱟᱹᱫ ᱥᱚᱢᱚᱭ ᱨᱮ ᱱᱟᱦᱟᱜ ᱵᱚ ᱛᱟᱲᱟᱛᱟᱲᱤ ᱵᱚ ᱩᱱ ᱡᱚᱦᱚᱜ ᱫᱚᱵᱚ ᱥᱚᱨᱮᱥᱚᱜᱼᱟ᱾ ᱱᱤᱛᱚᱜ ᱥᱚᱢᱚᱭ ᱠᱚ ᱢᱮᱱᱟᱜᱼᱟ᱾ ᱢᱟᱥᱮ ᱠᱚᱞᱦᱟᱱ ᱡᱳᱱ ᱨᱤᱱ ᱞᱤᱰᱟᱨ ᱠᱚ, ᱟᱵᱚ ᱵᱷᱤᱢᱩ ᱢᱩᱨᱢᱩ ᱜᱚᱢᱠᱮ, ᱰᱚᱠᱴᱚᱨ ᱥᱚᱢᱟᱭ ᱥᱚᱨᱮᱱ, ᱥᱤᱛᱟᱹᱨᱟᱢ ᱢᱟᱹᱡᱷᱤ, ᱡᱩᱱᱤᱭᱟᱨ ᱢᱩᱨᱢᱩ, ᱟᱨ ᱵᱳᱠᱟᱨᱳ ᱡᱳᱱ ᱠᱷᱚᱱ ᱫᱮᱵᱽᱱᱟᱨᱟᱭᱚᱱ ᱢᱩᱨᱢᱩ, ᱥᱩᱠᱫᱮᱵ ᱠᱤᱥᱠᱩ ᱜᱚᱢᱠᱮ, ᱩᱲᱤᱥᱥᱟ ᱯᱚᱱᱚᱛ ᱨᱤᱱ ᱱᱮᱛᱟ ᱠᱚ ᱠᱟᱲᱩᱨᱟᱢ ᱢᱩᱨᱢᱩ, ᱱᱚᱨᱮᱱᱫᱨᱚ ᱦᱮᱢᱵᱨᱚᱢ, ᱥᱟᱱᱛᱟᱞ ᱯᱟᱨᱜᱟᱱᱟ ᱟᱢᱟᱨ ᱢᱟᱨᱟᱱᱰᱤ, ᱵᱤᱱᱳᱫ ᱢᱩᱨᱢᱩ, ᱢᱟᱥᱮ ᱡᱩᱢ ᱨᱮᱯᱮ ᱥᱮᱞᱮᱫ ᱟᱠᱟᱱ ᱠᱷᱟᱱ ᱨᱤᱯᱳᱨᱴ ᱠᱚ, ᱟᱨᱚᱛᱤ ᱠᱤᱥᱠᱩ ᱜᱚᱰᱰᱟ, ᱫᱚ ᱨᱤᱯᱳᱨᱴ ᱠᱚ, ᱵᱤᱪᱟᱹᱨ ᱠᱚᱵᱚ ᱥᱚᱫᱚᱨ ᱠᱷᱟᱱ ᱱᱟᱯᱟᱭᱚᱜᱼᱟ᱾ ᱵᱟᱭ ᱠᱟᱹᱢᱤᱭᱮᱫ ᱫᱚ᱾ ᱠᱷᱟᱹᱞᱤ ᱤᱭᱟᱹ ᱜᱮ ᱞᱟᱹᱭᱮᱫᱼᱟ, ᱚᱯᱥᱚᱱ ᱠᱚᱜᱮ᱾ ᱦᱮᱞᱳ᱾ ᱦᱚᱸ ᱜᱚᱢᱠᱮ, ᱟᱸᱡᱚᱢᱚᱜ ᱠᱟᱱᱟ᱾ ᱢᱟᱝᱜᱟᱞ ᱴᱩᱰᱩ, ᱢᱟᱥᱮ ᱢᱟᱭᱤᱠ ᱮᱢ ᱡᱷᱤᱡ ᱟᱠᱟᱫ ᱛᱟᱵᱚ, ᱵᱤᱪᱟᱹᱨ ᱠᱚ, ᱨᱤᱯᱳᱨᱴ ᱠᱚ ᱥᱚᱫᱚᱨ ᱢᱮ᱾ ᱢᱟ ᱟᱵᱚ ᱱᱚᱣᱟ ᱡᱩᱢ ᱨᱮ ᱢᱮᱱᱟᱜ ᱠᱤᱱ ᱫᱤᱥᱚᱢ ᱜᱚᱢᱠᱮ, ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱢᱟᱱ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ ᱥᱟᱶᱛᱮ ᱥᱟᱱᱟᱢ ᱥᱮᱸᱜᱮᱞ ᱠᱟᱹᱢᱤᱭᱟᱹ ᱠᱚ ᱟᱹᱞᱤᱧᱟᱜ ᱜᱩᱱᱢᱟᱱ ᱡᱚᱦᱟᱨ᱾ ᱟᱹᱞᱤᱧ ᱢᱚᱝᱜᱚᱞ ᱴᱩᱰᱩ, ᱡᱟᱢᱥᱮᱫᱽᱯᱩᱨ ᱠᱷᱚᱱ ᱞᱤᱧ ᱞᱟᱹᱭᱮᱫᱟ᱾ ᱱᱤᱛᱚᱝ ᱟᱵᱚ ᱱᱚᱣᱟ ᱥᱮᱸᱜᱮᱞ ᱚᱵᱷᱤᱭᱟᱱ ᱢᱟᱫᱽᱫᱷᱚᱢ ᱛᱮ ᱥᱟᱦᱮᱵ ᱛᱟᱹᱠᱤᱱ ᱵᱟᱨ ᱵᱟᱨ ᱠᱤᱱ ᱞᱟᱹᱭ ᱟᱠᱟᱫ ᱜᱮᱭᱟ ᱟᱨ ᱟᱵᱚ ᱦᱚᱸᱵᱚ ᱞᱟᱹᱭᱮᱫ ᱜᱮᱭᱟ ᱡᱮ ᱥᱟᱹᱨᱤᱜᱮ ᱟᱵᱚ ᱥᱟᱱᱛᱟᱲ ᱥᱚᱢᱟᱡᱽ ᱨᱮᱫᱚ ᱨᱟᱡᱽ ᱯᱨᱚᱛᱷᱟ ᱞᱮᱠᱟᱜᱮ ᱪᱟᱞᱟᱣ ᱦᱤᱡᱩᱜ ᱠᱟᱱᱟ᱾ ᱢᱟᱹᱡᱷᱤ ᱦᱚᱯᱚᱱ ᱠᱚ ᱢᱟᱹᱡᱷᱤᱜ ᱠᱟᱱᱟ, ᱡᱟᱦᱟᱸᱭ ᱵᱟᱭ ᱯᱟᱲᱦᱟᱣ ᱟᱠᱟᱱ ᱨᱮᱦᱚᱸ, ᱢᱩᱨᱩᱠ ᱩᱛᱟᱹᱨ ᱜᱮ ᱨᱮᱦᱚᱸᱭ, ᱩᱱᱤ ᱦᱚᱸᱭ ᱢᱟᱹᱡᱷᱤᱜ ᱠᱟᱱᱟ᱾ ᱫᱚᱥᱟᱨ ᱫᱚ ᱟᱵᱚᱣᱟᱜ ᱢᱚᱦᱤᱞᱟ ᱵᱤᱨᱳᱫᱷᱤ ᱢᱟᱱᱥᱤᱠᱛᱟ ᱢᱮᱱᱟᱜᱼᱟ, ᱡᱟᱦᱟᱸ ᱨᱮ ᱢᱚᱦᱤᱞᱟ ᱠᱚ ᱪᱮᱛᱟᱱ ᱨᱮ ᱟᱹᱰᱤᱜᱟᱱ ᱱᱟᱦᱟᱪᱟᱨ ᱵᱚᱱ ᱧᱮᱧᱟᱢᱮᱫᱟ᱾ ᱢᱮᱱᱠᱷᱟᱱ ᱱᱚᱣᱟ ᱨᱮᱱᱟᱝ ᱠᱟᱣᱩᱱᱴᱟᱨ ᱞᱮᱠᱟᱛᱮ ᱥᱟᱱᱛᱟᱲ ᱯᱟᱨᱜᱟᱱᱟ ᱨᱮ ᱠᱤᱪᱷᱩ ᱜᱟᱱ ᱢᱤᱴᱤᱝ ᱠᱚᱠᱚ ᱫᱚᱦᱚ ᱞᱮᱫᱼᱟ, ᱡᱟᱦᱟᱸ ᱥᱳᱥᱟᱞ ᱢᱤᱰᱤᱭᱟ ᱨᱮ ᱧᱮᱞᱚᱜᱚᱜ ᱠᱟᱱᱟ᱾ ᱩᱱᱠᱩ ᱠᱚ ᱞᱟᱹᱭᱮᱫᱼᱟ, ᱵᱟᱝᱜᱮ, ᱱᱚᱰᱮ ᱫᱚ ᱨᱟᱡᱽ ᱯᱨᱚᱛᱷᱟ ᱞᱮᱠᱟ ᱫᱚ ᱵᱟᱹᱱᱩᱜ ᱟᱱᱟᱝ, ᱯᱨᱚᱛᱮᱠ ᱢᱟᱜᱽ ᱢᱟᱥ ᱨᱮᱠᱚ ᱵᱚᱫᱚᱞᱚᱜ ᱠᱟᱱᱟ, ᱡᱟᱦᱟᱸ ᱛᱤᱱᱟᱹᱜ ᱢᱟᱹᱡᱷᱤ ᱠᱚ ᱱᱟᱭᱠᱮ ᱠᱚ ᱢᱮᱱᱟᱜ ᱠᱚᱣᱟ ᱢᱮᱱᱛᱮ᱾ ᱢᱮᱱᱠᱷᱟᱱ ᱜᱚᱴᱟ ᱱᱤᱛᱚᱜ ᱵᱚᱱ ᱧᱮᱞ ᱫᱟᱲᱮᱭᱟᱜᱼᱟ ᱡᱮ ᱥᱟᱹᱨᱤᱜᱮ ᱱᱚᱣᱟ ᱡᱟᱦᱟᱸ ᱢᱟᱜᱽ ᱵᱚᱸᱜᱟ ᱨᱮᱫᱚ ᱥᱤᱨᱯ ᱡᱚᱜᱽ ᱢᱟᱹᱡᱷᱤ ᱠᱚᱠᱚ ᱵᱚᱫᱚᱞᱚᱜ ᱠᱟᱱᱟ ᱠᱚ, ᱞᱮᱠᱤᱱ ᱢᱟᱹᱡᱷᱤ ᱫᱚ ᱩᱱᱤ ᱜᱮ ᱛᱟᱦᱮᱱ ᱠᱟᱱᱟ, ᱛᱤᱥ ᱦᱚᱸ ᱩᱱᱤ ᱫᱚ ᱵᱟᱭ ᱪᱮᱧᱡᱚᱜ ᱠᱟᱱᱟ᱾ ᱟᱹᱰᱤᱜᱟᱱ ᱟᱹᱛᱩ ᱢᱮᱠᱥᱤᱢᱟᱢ ᱵᱚᱱ ᱧᱮᱞᱮᱫᱼᱟ᱾ ᱠᱤᱪᱷᱩ ᱠᱤᱪᱷᱩ ᱟᱹᱛᱩ ᱠᱚᱨᱮ ᱡᱟᱦᱟᱸ ᱵᱟᱡᱟᱨ ᱫᱷᱟᱨᱮ ᱠᱚᱨᱮ ᱱᱮᱛᱟᱨ ᱟᱹᱛᱩ ᱠᱟᱱᱟ, ᱚᱱᱟ ᱠᱚᱨᱮ ᱵᱚᱱ ᱧᱮᱞᱮᱫᱼᱟ ᱟᱲᱟᱜ ᱜᱤᱰᱤ ᱠᱟᱜ ᱠᱟᱱᱟ ᱠᱚ, ᱵᱟᱝ ᱤᱧ ᱱᱤᱭᱟᱹ ᱫᱷᱟᱣ ᱢᱟᱹᱡᱷᱤ ᱵᱟᱹᱧ ᱛᱟᱦᱮᱱᱟ ᱢᱮᱱᱛᱮ ᱫᱚ᱾ ᱞᱮᱠᱤᱱ ᱵᱚᱱ ᱧᱮᱞᱟ ᱢᱮᱠᱥᱤᱢᱟᱢ ᱡᱟᱭᱜᱟ ᱨᱮᱫᱚ ᱢᱟᱹᱡᱷᱤ ᱦᱚᱯᱚᱱ ᱜᱮ ᱢᱟᱹᱡᱷᱤᱜ ᱠᱟᱱᱟᱭ, ᱩᱱᱤ ᱫᱚᱭ ᱯᱟᱲᱦᱟᱣ ᱟᱠᱟᱱ ᱟᱨ ᱵᱟᱭ ᱯᱟᱲᱦᱟᱣ ᱟᱠᱟᱱ᱾ ᱟᱨ ᱡᱩᱫᱤ ᱩᱱᱤ ᱢᱟᱹᱡᱷᱤ ᱡᱩᱫᱤ ᱵᱟᱝ ᱯᱟᱲᱦᱟᱣᱤᱡ ᱡᱟᱦᱟᱸᱭ ᱟᱡ ᱴᱷᱮᱱ ᱠᱳᱭ ᱵᱷᱤᱡᱚᱱ ᱢᱤᱥᱚᱱ ᱵᱟᱝ ᱛᱟᱦᱮᱱᱟ, ᱮᱱᱠᱷᱟᱱ ᱚᱱᱟ ᱟᱹᱛᱩ ᱨᱮᱱᱟᱝ ᱫᱚ ᱚᱠᱟ ᱥᱮᱫ ᱜᱟᱹᱰᱤ ᱫᱟᱹᱲᱟ ᱠᱚ ᱴᱷᱤᱠᱟᱹᱱ ᱜᱮ ᱵᱟᱹᱪᱩᱜ ᱟᱱᱟᱝ᱾ ᱤᱧᱡᱤᱱ ᱜᱮ ᱡᱩᱫᱤ ᱠᱷᱟᱨᱟᱯ ᱢᱮᱱᱟᱜᱼᱟ, ᱩᱱᱤᱭᱟᱜ ᱦᱚᱨ ᱜᱮ ᱵᱟᱭ ᱵᱟᱰᱟᱭᱟ, ᱰᱟᱭᱨᱮᱠᱥᱚᱱ ᱜᱮ ᱵᱟᱭ ᱵᱟᱰᱟᱭᱟ, ᱮᱱᱠᱷᱟᱱ ᱫᱚ ᱚᱱᱠᱟ ᱜᱮ ᱪᱟᱞᱟᱜᱼᱟ᱾ ᱟᱫᱚ ᱱᱚᱣᱟ ᱟᱹᱰᱤ ᱢᱟᱨᱟᱝ ᱥᱚᱢᱚᱥᱥᱟ ᱠᱟᱱ ᱛᱟᱵᱚᱱᱟ, ᱡᱟᱦᱟᱸ ᱨᱟᱡᱽ ᱯᱨᱚᱛᱷᱟ ᱞᱮᱠᱟ ᱢᱮᱱᱟᱜᱼᱟ, ᱱᱚᱣᱟ ᱪᱮᱧᱡᱤᱝ ᱦᱩᱭᱩᱜ ᱫᱚᱨᱠᱟᱨ ᱠᱟᱱᱟ᱾ ᱫᱚᱥᱟᱨ ᱫᱚ ᱦᱩᱭᱩᱜ ᱠᱟᱱᱟ, ᱩᱱᱠᱩ ᱡᱟᱦᱟᱸᱭ ᱠᱚ ᱢᱮᱱᱟ ᱢᱚᱦᱤᱞᱟ ᱵᱤᱨᱳᱫᱷᱤ ᱢᱟᱱᱥᱤᱠᱛᱟ, ᱩᱱᱠᱩ ᱪᱮᱫ ᱠᱚ ᱢᱮᱱᱮᱫ ᱠᱟᱱ, ᱩᱱᱠᱩᱣᱟᱜ ᱥᱳᱥᱟᱞ ᱢᱤᱰᱤᱭᱟ ᱨᱮ ᱩᱱᱠᱩ ᱠᱚ ᱨᱚᱲᱮᱫ ᱛᱟᱦᱮᱸᱫ ᱞᱤᱧ ᱧᱮᱞᱮᱫ᱾ ᱩᱱᱠᱩ ᱠᱚ ᱞᱟᱹᱭᱮᱫᱼᱟ, ᱵᱟᱝ ᱜᱮ, ᱟᱞᱮ ᱥᱟᱱᱛᱟᱲ ᱥᱚᱢᱟᱡᱽ ᱨᱮᱫᱚ ᱢᱚᱦᱤᱞᱟ ᱫᱚ ᱟᱹᱰᱤ ᱢᱟᱹᱱ ᱥᱚᱢᱢᱟᱱ ᱞᱮ ᱮᱢᱟ ᱠᱚ ᱠᱟᱱᱟ, ᱩᱱᱠᱩ ᱫᱚ ᱫᱟᱹᱣᱲᱟᱹ ᱨᱮ ᱫᱩᱲᱩᱵ ᱠᱟᱛᱮ ᱞᱮ ᱵᱟᱯᱞᱟᱭᱮᱫ ᱠᱚᱣᱟ ᱢᱮᱱᱛᱮ ᱫᱚ, ᱫᱟᱹᱣᱲᱟᱹ ᱵᱚᱸᱜᱟ ᱞᱮ ᱢᱮᱛᱟ ᱠᱚ ᱠᱟᱱᱟ᱾ ᱱᱚᱝᱠᱟ ᱠᱟᱛᱮ ᱟᱠᱚᱣᱟᱜ ᱞᱚᱡᱤᱠ ᱠᱚ ᱮᱢᱮᱫ ᱛᱟᱦᱮᱸᱫ᱾ ᱞᱮᱠᱤᱱ ᱱᱚᱣᱟ ᱫᱚ ᱥᱟᱨᱟᱥᱟᱨ ᱵᱷᱩᱞ ᱡᱤᱱᱤᱥ ᱠᱟᱱᱟ᱾ ᱟᱵᱚ ᱵᱚᱱ ᱧᱮᱞᱟ, ᱥᱟᱹᱨᱤᱜᱮ ᱟᱵᱚ ᱥᱟᱱᱛᱟᱲ ᱥᱚᱢᱟᱡᱽ ᱨᱮ ᱱᱤᱛᱚᱝ ᱦᱚᱸ ᱢᱚᱦᱤᱞᱟ ᱫᱚ ᱟᱹᱰᱤ ᱜᱟᱱ ᱥᱳᱥᱤᱛ ᱨᱮᱜᱮ ᱢᱮᱱᱟᱜ ᱠᱚᱣᱟ᱾ ᱠᱤᱪᱷᱩ ᱜᱟᱱ ᱮᱠᱡᱟᱢᱯᱚᱞ ᱞᱤᱧ ᱮᱢᱟ᱾ ᱟᱵᱚ ᱡᱟᱦᱟᱸ ᱛᱤᱥ ᱩᱱᱠᱩ ᱥᱟᱞᱟᱜ ᱡᱩᱫᱤ ᱚᱱᱠᱟᱱ ᱠᱟᱣᱩᱱᱴᱟᱨ ᱵᱮᱠ ᱦᱩᱭᱩᱜᱚᱜᱼᱟ, ᱪᱮ ᱚᱱᱠᱟ ᱰᱤᱵᱮᱴ ᱦᱩᱭᱩᱜ ᱠᱷᱟᱱ, ᱡᱮᱢᱚᱱ ᱵᱚ ᱠᱚᱥᱪᱟᱱ ᱫᱟᱲᱮᱭᱟᱠᱚ ᱢᱟ ᱡᱮ ᱱᱚᱜᱼᱚᱭ ᱡᱟᱦᱟᱸ ᱯᱮ ᱞᱟᱹᱭᱮᱜᱼᱟ, ᱵᱟᱝ ᱢᱚᱦᱤᱞᱟ ᱥᱚᱢᱢᱟᱱ ᱞᱮ ᱮᱢᱟ ᱠᱚ ᱠᱟᱱᱟ, ᱵᱟᱝ ᱩᱭᱦᱟᱹᱨ ᱵᱷᱟᱹᱵᱤ ᱢᱟ, ᱥᱟᱹᱨᱤᱜᱮ ᱢᱚᱦᱤᱞᱟ ᱥᱚᱢᱢᱟᱱ ᱠᱚ ᱧᱟᱢᱮᱫᱼᱟ ᱪᱮ ᱩᱱᱠᱩ ᱥᱳᱥᱤᱛᱚᱜ ᱠᱟᱱᱟ ᱠᱚ? ᱠᱤᱪᱷᱩ ᱜᱟᱱ ᱮᱠᱡᱟᱢᱯᱚᱞ ᱞᱤᱧ ᱮᱢ ᱫᱟᱲᱮᱭᱟᱜᱼᱟ᱾ ᱱᱤᱛᱚᱝ ᱦᱚᱸ ᱵᱟᱲᱟᱭᱟ, 1 ᱱᱚᱢᱵᱚᱨ ᱨᱮᱱᱟᱜ ᱠᱚᱥᱪᱟᱱ ᱤᱭᱟᱹ ᱞᱮᱠᱟᱛᱮᱞᱤᱧ ᱞᱟᱹᱭᱟ, ᱟᱹᱰᱤ ᱜᱟᱱ ᱡᱟᱦᱮᱨ ᱢᱮᱱᱟᱜᱼᱟ ᱡᱟᱦᱟᱸ ᱨᱮ ᱱᱤᱛᱚᱝ ᱦᱚᱸ ᱠᱩᱲᱤ ᱦᱚᱯᱚᱱ ᱫᱚ ᱡᱟᱦᱮᱨ ᱵᱟᱠᱚ ᱵᱚᱞᱚ ᱦᱚᱪᱚ ᱠᱚᱣᱟ᱾ ᱟᱹᱰᱤ ᱜᱟᱱ ᱡᱟᱦᱮᱨ ᱢᱮᱱᱟᱜᱼᱟ, ᱵᱤᱞᱠᱩᱞ ᱵᱟᱠᱚ ᱵᱚᱞᱚ ᱦᱚᱪᱚ ᱠᱚᱣᱟ, ᱚᱸᱰᱮ ᱫᱚ ᱮᱞᱟᱣᱰ ᱜᱮ ᱵᱟᱹᱱᱩᱜ ᱟᱱᱟ ᱩᱱᱠᱩᱣᱟᱜ᱾ ᱚᱱᱠᱟᱜᱮ ᱵᱚᱸᱜᱟ ᱵᱚᱦᱚᱜ ᱥᱚᱲᱮ ᱡᱟᱦᱟᱸ ᱠᱚᱠᱚ ᱵᱮᱱᱟᱣᱟ ᱠᱚ, ᱵᱚᱸᱜᱟ ᱵᱚᱦᱚᱜ ᱨᱮᱱᱟᱜ ᱡᱟᱦᱟᱸ ᱵᱚᱦᱚᱜ ᱥᱚᱲᱮ ᱢᱮᱱᱟᱜᱼᱟ, ᱚᱱᱟ ᱦᱚᱸ ᱵᱟᱠᱚ ᱡᱚᱢ ᱦᱚᱪᱚᱭᱟ᱾ ᱢᱤᱫᱴᱤᱡ ᱠᱩᱲᱤ ᱦᱚᱯᱚᱱ ᱡᱩᱫᱤ ᱡᱟᱦᱮᱨ ᱵᱟᱢ ᱵᱚᱞᱚ ᱦᱚᱪᱚᱭᱟ, ᱵᱚᱸᱜᱟ ᱛᱷᱟᱱ ᱜᱮ ᱵᱟᱢ ᱵᱚᱞᱚ ᱦᱚᱪᱚᱭᱟ, ᱮᱱᱠᱷᱟᱱ ᱩᱱᱤ ᱫᱚ ᱢᱚᱱᱫᱤᱨ ᱮ ᱪᱟᱞᱟᱜᱼᱟ᱾ ᱟᱹᱰᱤ ᱜᱟᱱ ᱵᱚᱱ ᱧᱮᱞᱮᱫ ᱠᱚᱣᱟ ᱱᱮᱛᱟᱨ ᱚᱱᱠᱟ ᱢᱚᱱᱫᱤᱨ ᱦᱚᱸᱠᱚ ᱪᱟᱞᱟᱜ ᱠᱟᱱᱟ ᱥᱤᱵᱨᱟᱛᱨᱤ ᱠᱚᱨᱮ᱾ 2 ᱱᱚᱢᱵᱚᱨ ᱞᱮᱠᱟᱛᱮᱞᱤᱧ ᱞᱟᱹᱭ ᱠᱮᱜᱼᱟ, ᱵᱚᱦᱚᱜ ᱥᱚᱲᱮ ᱱᱤᱛᱚᱜ ᱦᱚᱸ ᱵᱟᱠᱚ, ᱟᱵᱚ ᱤᱵᱷᱮᱱ ᱚᱲᱟᱜ ᱨᱮᱦᱚᱸ ᱡᱟᱦᱟᱸ ᱛᱤᱥ ᱚᱲᱟᱜ ᱵᱚᱸᱜᱟ ᱠᱚᱵᱚ ᱵᱚᱸᱜᱟᱭᱮᱫᱟ ᱵᱚ, ᱚᱱᱟ ᱠᱚᱨᱮ ᱦᱚᱸ ᱵᱚᱦᱚᱜ ᱥᱚᱲᱮ ᱫᱚ ᱠᱩᱲᱤ ᱦᱚᱯᱚᱱ ᱫᱚ ᱵᱟᱠᱚ ᱮᱢᱟ ᱠᱚᱣᱟ᱾ ᱞᱮᱠᱤᱱ ᱠᱚᱲᱟ ᱦᱚᱯᱚᱱ ᱫᱚ ᱡᱮᱛᱮᱭᱟᱜ ᱠᱚ ᱡᱚᱢᱟ ᱠᱚ᱾ ᱠᱩᱲᱤ ᱵᱟᱠᱷᱨᱟ ᱦᱚᱸ ᱡᱚᱢᱟ, ᱠᱚᱲᱟ ᱵᱟᱠᱷᱨᱟ ᱦᱚᱸ ᱡᱚᱢᱟ, ᱞᱮᱠᱤᱱ ᱠᱩᱲᱤ ᱦᱚᱯᱚᱱ ᱫᱚ ᱮᱞᱟᱣᱰ ᱵᱟᱹᱱᱩᱜ ᱟᱱᱟ᱾ ᱚᱱᱠᱟ ᱜᱮᱵᱚᱱ ᱧᱮᱞᱟ, ᱠᱩᱲᱤ ᱦᱚᱯᱚᱱ ᱤᱵᱷᱮᱱ ᱱᱟᱦᱮᱞ ᱵᱟᱠᱚ ᱡᱚᱴᱮᱫ ᱦᱚᱪᱚ ᱠᱚᱣᱟ᱾ ᱱᱟᱦᱮᱞ ᱡᱩᱫᱤ ᱡᱚᱴᱮᱫᱟ, ᱮᱱᱠᱷᱟᱱ ᱰᱟᱰᱚᱢ ᱦᱚᱸᱠᱚ ᱰᱟᱰᱚᱢ ᱠᱚᱣᱟ᱾ ᱤᱵᱷᱮᱱ ᱥᱤᱭᱳᱜ ᱨᱮᱱᱟᱜ ᱦᱚᱸ ᱛᱟᱠᱚ ᱩᱱᱠᱩ ᱤᱭᱟᱹ ᱵᱟᱹᱱᱩᱜ ᱟᱱᱟᱝ, ᱮᱞᱟᱣᱰ ᱵᱟᱹᱱᱩᱜ ᱟᱱᱟᱝ᱾ ᱨᱟᱸᱪᱤ ᱥᱮᱫ ᱨᱮᱵᱚᱱ ᱧᱮᱞᱟ, ᱢᱤᱫᱴᱤᱡ ᱠᱩᱲᱤ ᱦᱚᱯᱚᱱ ᱩᱱᱤ ᱴᱨᱟᱠᱴᱟᱨ ᱮ ᱪᱟᱹᱞᱩᱭᱮᱫ ᱛᱟᱦᱮᱸ ᱫᱚ, ᱩᱱᱤ ᱪᱮᱛᱟᱱ ᱨᱮ ᱟᱹᱰᱤ ᱜᱟᱱ ᱟᱪᱟᱨ ᱵᱤᱪᱟᱹᱨ ᱠᱮᱜᱼᱟ ᱠᱚ᱾ ᱡᱮᱦᱮᱛᱩ ᱩᱱᱤ ᱫᱚ ᱥᱟᱱᱛᱟᱲ ᱫᱚ ᱵᱟᱭ ᱛᱟᱦᱮᱸ ᱠᱟᱱᱟ, ᱩᱨᱟᱢ ᱞᱮᱠᱟᱱᱤᱡ ᱠᱩᱲᱤ ᱛᱟᱦᱮᱸ ᱠᱟᱱᱟ᱾ ᱟᱫᱚ ᱵᱚᱱ ᱧᱮᱞᱮᱜᱼᱟ, ᱚᱱᱠᱟ ᱠᱩᱲᱤ ᱦᱚᱯᱚᱱ ᱱᱟᱦᱮᱞ ᱵᱟᱭ ᱡᱚᱴᱮᱫ ᱫᱟᱲᱮᱭᱟᱜᱼᱟ, ᱥᱤ ᱵᱟᱭ ᱫᱟᱲᱮᱭᱟᱜᱼᱟ, ᱤᱵᱷᱮᱱ ᱥᱟᱹᱲᱤᱢ ᱦᱚᱸ ᱵᱟᱠᱚ ᱫᱮᱡᱚᱜᱼᱟ, ᱥᱟᱹᱲᱤᱢᱮ ᱫᱮᱡᱚᱜ ᱠᱷᱟᱱ ᱚᱱᱟ ᱛᱮᱦᱚᱸ ᱠᱚ ᱰᱟᱰᱚᱢ ᱠᱚᱣᱟ ᱠᱚ᱾ ᱚᱱᱠᱟ ᱜᱮᱵᱚᱱ ᱧᱮᱞᱟ ᱰᱟᱹᱱ᱾ ᱟᱵᱚ ᱯᱩᱨᱟᱹ ᱥᱟᱱᱛᱟᱲ ᱥᱚᱢᱟᱡᱽ ᱨᱮ ᱠᱷᱟᱹᱞᱤ ᱠᱩᱲᱤ ᱦᱚᱯᱚᱱ ᱜᱮᱠᱚ ᱰᱟᱹᱱ ᱫᱚᱠᱚ ᱥᱟᱵᱮᱫ ᱠᱚᱣᱟ, ᱡᱮ ᱠᱩᱲᱤ ᱦᱚᱯᱚᱱ ᱫᱚᱠᱚ ᱡᱚᱜ ᱡᱚᱢᱟ᱾ ᱟᱨᱮ ᱠᱳᱭ ᱥᱟᱭᱮᱱᱴᱤᱯᱷᱤᱠ ᱨᱤᱡᱚᱱ ᱵᱟᱹᱪᱩᱜ ᱟᱱᱟ᱾ ᱟᱨ ᱱᱤᱛᱚᱝ ᱫᱷᱟᱹᱵᱤᱡ ᱟᱹᱞᱤᱧ ᱢᱟ ᱟᱹᱰᱤ ᱫᱷᱟᱣ ᱚᱱᱟ ᱡᱩᱢ ᱢᱤᱴᱤᱝ ᱨᱤᱧ ᱞᱟᱹᱭ ᱟᱠᱟᱫ, ᱰᱟᱹᱱ ᱫᱚ 100% ᱵᱟᱹᱱᱩᱜ ᱠᱚᱣᱟ᱾ ᱢᱮᱱᱠᱷᱟᱱ ᱠᱩᱲᱤ ᱦᱚᱯᱚᱱ ᱪᱮᱛᱟᱱ ᱨᱮᱜᱮ ᱰᱟᱹᱱ ᱧᱩᱛᱩᱢ ᱛᱮ ᱱᱟᱦᱟᱪᱟᱨ ᱦᱩᱭᱩᱜ ᱠᱟᱱᱟ᱾ ᱫᱤᱥᱚᱢ ᱦᱚᱲ ᱥᱟᱢᱟᱝ ᱨᱮᱠᱚ ᱵᱤᱪᱟᱹᱨ ᱛᱟᱞᱟ ᱨᱮᱠᱚ ᱠᱩᱴᱟᱹᱢ ᱜᱚᱡᱮᱫ ᱠᱚᱣᱟ ᱠᱚ᱾ ᱱᱤᱭᱟᱹ ᱰᱟᱹᱱ ᱡᱚᱠᱷᱚᱱ ᱢᱟᱱᱟᱭᱮᱱᱟ, ᱥᱟᱸᱜᱮ ᱦᱚᱲᱛᱮ ᱥᱩᱱᱩᱢ ᱧᱮᱞ ᱠᱚ ᱪᱟᱞᱟᱜ ᱠᱟᱱᱟ ᱥᱚᱠᱷᱟ ᱴᱷᱮᱱ ᱟᱨ ᱰᱟᱹᱱ ᱠᱚ ᱥᱟᱵᱮᱫ ᱠᱚᱣᱟ᱾ ᱚᱱᱠᱟᱜᱮ ᱱᱮᱠᱥᱴ ᱯᱚᱭᱮᱱᱴ ᱞᱮᱠᱟ ᱛᱮᱵᱚ ᱧᱮᱞᱟ, ᱱᱤᱛᱚᱝ ᱦᱚᱸ ᱱᱟᱭᱠᱮ ᱪᱮ ᱢᱟᱹᱡᱷᱤ ᱪᱮ ᱯᱟᱨᱜᱟᱱᱟ ᱞᱮᱠᱟᱱ ᱴᱷᱟᱶ ᱨᱮ ᱠᱩᱲᱤ ᱦᱚᱯᱚᱱᱟᱜ ᱡᱟᱭᱜᱟ ᱵᱟᱹᱱᱩᱜ ᱟᱱᱟ᱾ ᱱᱤᱛᱚᱝ ᱢᱤᱫ ᱵᱟᱨ ᱡᱟᱭᱜᱟ ᱨᱮ ᱠᱚ ᱵᱮᱱᱟᱣ ᱟᱠᱟᱫ ᱠᱚᱣᱟ, ᱞᱮᱠᱤᱱ ᱮᱱ ᱨᱮᱦᱚᱸ ᱩᱱᱠᱩ ᱫᱚ ᱱᱚᱜᱚᱱᱱᱚ ᱞᱮᱠᱟ ᱜᱮ ᱞᱟᱹᱭ ᱜᱟᱱᱚᱜᱼᱟ᱾ ᱱᱟᱭᱠᱮ ᱯᱚᱫᱽ ᱨᱮᱢᱟ ᱵᱟᱹᱱᱩᱜ ᱠᱚᱜᱮᱭᱟ, ᱢᱟᱹᱡᱷᱤ ᱯᱚᱫᱽ ᱨᱮᱦᱚᱸ ᱵᱟᱹᱱᱩᱜ ᱠᱚᱣᱟ᱾ ᱚᱱᱠᱟᱜᱮ ᱡᱟᱦᱟᱸ ᱛᱤᱥ ᱟᱪᱟᱨ ᱵᱤᱪᱟᱹᱨ ᱦᱩᱭᱩᱜᱚᱜᱼᱟ ᱥᱚᱢᱟᱡᱽ ᱨᱮ, ᱚᱸᱰᱮ ᱦᱚᱸ ᱠᱷᱟᱹᱞᱤ ᱠᱚᱲᱟ ᱦᱚᱯᱚᱱ ᱜᱮᱠᱚ ᱵᱤᱪᱟᱹᱨᱟ, ᱠᱩᱲᱤ ᱦᱚᱯᱚᱱ ᱫᱚ ᱚᱸᱰᱮ ᱯᱟᱨᱴᱤᱥᱤᱯᱮᱴ ᱵᱟᱠᱚ ᱯᱟᱨᱴᱤᱥᱤᱯᱮᱴᱟ᱾ ᱠᱩᱲᱤ ᱦᱚᱯᱚᱱ ᱡᱟᱦᱟᱸ ᱛᱤᱱᱟᱹᱜ ᱮ ᱚᱞ ᱯᱟᱲᱦᱟᱣ ᱟᱠᱟᱱ ᱨᱮᱦᱚᱸ, ᱞᱮᱠᱷᱟᱱ ᱩᱱᱤᱭᱟᱜ ᱯᱟᱨᱴᱤᱥᱤᱯᱮᱥᱚᱱ ᱛᱟᱭ ᱡᱤᱨᱳ ᱜᱮᱭᱟ, ᱱᱤᱞ ᱜᱮᱭᱟ᱾ ᱠᱚᱲᱟ ᱦᱚᱯᱚᱱ ᱠᱚ ᱵᱤᱪᱟᱹᱨᱟ, ᱟᱹᱭᱩᱵ ᱠᱚ ᱵᱤᱪᱟᱹᱨᱟ, ᱧᱩ ᱠᱟᱛᱮᱱ ᱠᱚ ᱵᱤᱪᱟᱹᱨᱟ ᱠᱚ᱾ ᱚᱱᱠᱟᱜᱮ ᱡᱟᱦᱟᱸ ᱛᱤᱱᱟᱹᱜ ᱪᱷᱟᱹᱰᱩᱭ ᱠᱩᱲᱤ ᱢᱮᱱᱟᱜ ᱠᱚᱣᱟ ᱵᱚ ᱧᱮᱞᱟ, ᱪᱷᱟᱹᱰᱩᱭ ᱠᱩᱲᱤ ᱦᱚᱸ ᱵᱚᱸᱜᱟ ᱵᱩᱨᱩ ᱨᱮ ᱵᱟᱠᱚ ᱥᱩᱨ ᱦᱚᱪᱚ ᱟᱠᱚᱣᱟ᱾ ᱤᱵᱷᱮᱱ ᱩᱱᱠᱩᱣᱟᱜ ᱵᱟᱯᱞᱟ ᱡᱩᱫᱤ ᱨᱤᱢᱮᱨᱮᱡᱽ ᱦᱩᱭᱩᱜ ᱠᱟᱱᱟ, ᱫᱟᱹᱣᱲᱟᱹ ᱨᱮ ᱵᱟᱠᱚ ᱫᱩᱲᱩᱵ ᱠᱚᱣᱟ ᱩᱱᱠᱩ᱾ ᱟᱫᱚ ᱱᱚᱣᱟ ᱠᱚ ᱟᱹᱰᱤᱜᱟᱱ ᱮᱠᱡᱟᱢᱯᱚᱞ ᱚᱱᱠᱟ ᱵᱚᱱ ᱧᱮᱞ ᱞᱮᱠᱷᱟᱱ ᱵᱚ ᱵᱟᱰᱟᱭᱟ, ᱥᱟᱹᱨᱤᱜᱮ ᱟᱵᱚᱣᱟᱜ ᱥᱚᱢᱟᱡᱽ ᱨᱮ ᱡᱟᱦᱟᱸ ᱵᱮᱵᱚᱥᱛᱷᱟ ᱢᱮᱱᱟᱜᱼᱟ, ᱱᱚᱣᱟ ᱫᱚ ᱞᱟᱹᱭ ᱜᱟᱱᱚᱜᱚᱜᱼᱟ ᱢᱚᱦᱤᱞᱟ ᱵᱤᱨᱳᱫᱷᱤ ᱢᱟᱱᱥᱤᱠᱛᱟ ᱜᱮ ᱢᱮᱱᱟᱜᱚᱜᱼᱟ᱾ ᱟᱫᱚ ᱩᱱᱠᱩ ᱡᱟᱦᱟᱸ ᱛᱤᱱᱟᱹᱜ ᱱᱚᱝᱠᱟ ᱠᱚ ᱞᱟᱹᱭᱮᱫᱼᱟ, ᱵᱟᱝᱜᱮ ᱢᱚᱦᱤᱞᱟ ᱫᱚ ᱟᱹᱰᱤ ᱥᱚᱢᱢᱟᱱ ᱞᱮ ᱮᱢᱟ ᱠᱚ ᱠᱟᱱᱟ, ᱱᱚᱣᱟ ᱫᱚ ᱵᱷᱩᱞ ᱠᱟᱱᱟ᱾ ᱡᱟᱦᱟᱸ ᱛᱤᱥ ᱩᱱᱠᱩ ᱥᱟᱞᱟᱜ ᱰᱤᱵᱮᱴ ᱦᱩᱭᱩᱜ ᱠᱟᱱᱟ, ᱠᱚ ᱠᱩᱞᱤ ᱠᱚᱢᱟ ᱡᱮ ᱱᱩᱱᱟᱹᱜ ᱜᱟᱱ ᱡᱮ ᱱᱩᱱᱟᱹᱜ ᱜᱷᱚᱴᱚᱱᱟ ᱜᱷᱚᱴᱟᱣ ᱠᱟᱱᱟ ᱢᱚᱦᱤᱞᱟ ᱪᱮᱛᱟᱱ ᱨᱮ, ᱚᱠᱟ ᱞᱮᱠᱟ ᱟᱯᱮ ᱯᱮ ᱞᱟᱹᱭᱮᱫᱼᱟ ᱵᱟᱝᱜᱮ ᱡᱮ ᱢᱚᱦᱤᱞᱟ ᱫᱚ ᱥᱚᱢᱢᱟᱱ ᱞᱮ ᱮᱢᱟ ᱠᱚ ᱠᱟᱱᱟ ᱢᱮᱱᱛᱮ ᱫᱚ? ᱟᱫᱚ ᱯᱷᱨᱚᱱᱴ ᱴᱩ ᱯᱷᱨᱚᱱᱴ ᱡᱟᱦᱟᱸ ᱛᱤᱥ ᱩᱱᱠᱩ ᱥᱟᱞᱟᱜ ᱰᱤᱵᱮᱴ ᱦᱩᱭᱩᱜ ᱠᱷᱟᱱ, ᱩᱱᱠᱩ ᱰᱟᱭᱨᱮᱠᱴ ᱠᱚᱥᱪᱟᱱ ᱮᱨᱟᱭ ᱟᱠᱚ ᱢᱟ ᱟᱨ ᱚᱱᱠᱟ ᱠᱟᱛᱮ ᱩᱱᱠᱩ ᱠᱟᱣᱩᱱᱴᱟᱨ ᱠᱮᱫ ᱠᱚᱣᱟ᱾ ᱟᱹᱰᱤᱜᱟᱱ ᱟᱵᱚᱣᱟᱜ ᱥᱚᱢᱟᱡᱽ ᱨᱮ ᱥᱚᱢᱚᱥᱥᱟ ᱢᱮᱱᱟᱜᱚᱜᱼᱟ᱾ ᱟᱨ ᱥᱟᱦᱮᱵᱽ ᱡᱟᱦᱟᱸ ᱞᱮᱠᱟᱭ ᱞᱟᱹᱭ ᱠᱮᱜᱼᱟ, ᱟᱵᱚᱣᱟᱜ ᱟᱹᱛᱩ ᱨᱮᱱᱟᱝ ᱨᱤᱯᱷᱚᱨᱢᱮᱥᱚᱱ ᱡᱚᱵ ᱛᱚᱠ ᱵᱟᱝ ᱦᱩᱭᱩᱜᱼᱟ, ᱯᱚᱨᱤᱵᱚᱨᱛᱚᱱ ᱵᱟᱝ ᱦᱩᱭᱩᱜᱼᱟ, ᱡᱟᱦᱟᱸ ᱛᱤᱱᱟᱹᱜ ᱥᱚᱢᱚᱥᱥᱟ ᱢᱮᱱᱟᱜᱼᱟ ᱱᱚᱣᱟ ᱨᱮᱱᱟᱝ ᱥᱚᱢᱟᱫᱷᱟᱱ ᱡᱚᱵ ᱛᱚᱠ ᱵᱟᱝ ᱦᱩᱭᱩᱜᱼᱟ, ᱛᱚᱛ ᱵᱷᱳᱨ ᱡᱩᱢᱤᱫ ᱥᱚᱢᱵᱷᱚᱵ ᱵᱟᱹᱱᱩᱜᱼᱟ᱾ ᱚᱱᱟ ᱠᱷᱟᱹᱛᱤᱨ ᱡᱩᱢᱤᱫ ᱞᱟᱹᱜᱤᱫ ᱠᱷᱟᱱ ᱟᱵᱚ ᱥᱚᱢᱟᱡᱽ ᱨᱮ ᱨᱤᱯᱷᱚᱨᱢᱮᱥᱚᱱ ᱟᱹᱜᱩ ᱫᱚᱨᱠᱟᱨᱚᱜᱼᱟ, ᱥᱚᱢᱟᱡᱽ ᱨᱮ ᱯᱚᱨᱤᱵᱚᱨᱛᱚᱱ ᱟᱹᱜᱩ ᱞᱟᱹᱠᱛᱤᱜᱼᱟ᱾ ᱡᱩᱫᱤ ᱡᱩᱫᱤ ᱢᱟᱨᱮ ᱵᱮᱵᱚᱥᱛᱷᱟ ᱨᱮᱱ ᱦᱚᱲ ᱠᱚ ᱵᱚᱫᱚᱞᱚᱜᱼᱟ, ᱮᱱᱠᱷᱟᱱ ᱢᱟ ᱴᱷᱤᱠ ᱜᱮᱭᱟ᱾ ᱢᱟᱨᱮ ᱢᱟᱹᱡᱷᱤ ᱡᱩᱫᱤ ᱱᱟᱣᱟ ᱵᱤᱪᱟᱹᱨ ᱫᱷᱟᱨᱟᱭ ᱟᱯᱱᱟᱨᱟ, ᱮᱱᱠᱷᱟᱱ ᱢᱟ ᱴᱷᱤᱠ ᱜᱮᱭᱟ᱾ ᱟᱨ ᱵᱟᱠᱷᱟᱱ ᱢᱤᱫᱴᱤᱡ ᱚᱱᱟ ᱱᱟᱝ ᱥᱚᱢᱟᱫᱷᱟᱱ ᱫᱚ ᱦᱩᱭᱩᱜ ᱠᱟᱱᱟ ᱯᱮᱨᱞᱟᱞ ᱥᱳᱥᱟᱭᱴᱤ ᱛᱤᱸᱜᱩ, ᱡᱟᱦᱟᱸ ᱥᱮᱸᱜᱮᱞ ᱥᱚᱢᱟᱡᱽ ᱵᱮᱨᱮᱫ ᱨᱟᱠᱟᱵ, ᱥᱮᱸᱜᱮᱞ ᱢᱟᱹᱡᱷᱤ ᱵᱮᱨᱮᱫ ᱨᱟᱠᱟᱵ, ᱱᱚᱣᱟ ᱜᱮ ᱢᱤᱫᱴᱤᱡ ᱦᱚᱨ ᱫᱚ ᱧᱮᱞᱚᱜᱚᱜ ᱠᱟᱱᱟ᱾ ᱢᱟ ᱜᱚᱢᱠᱮ, ᱟᱹᱞᱤᱧᱟᱜ ᱠᱟᱛᱷᱟ ᱱᱚᱣᱟ ᱠᱚ ᱢᱮᱱ ᱵᱟᱲᱟ ᱠᱟᱛᱮ ᱜᱮ ᱱᱚᱰᱮ ᱞᱤᱧ ᱡᱤᱨᱟᱹᱣᱮᱫᱼᱟ᱾ ᱥᱟᱱᱟᱢ ᱠᱚ ᱡᱚᱦᱟᱨ᱾ ᱢᱚᱝᱜᱚᱞ ᱴᱩᱰᱩ ᱜᱚᱢᱠᱮ ᱱᱚᱜᱼᱚᱭ ᱨᱤᱯᱳᱨᱴ ᱠᱚ ᱵᱤᱪᱟᱹᱨ ᱠᱚᱭ ᱞᱟᱹᱭᱟᱫ ᱵᱚᱱᱟᱭ᱾ ᱟᱹᱰᱤᱜᱟᱱ ᱥᱟᱹᱨᱤᱜᱮ ᱟᱵᱚᱣᱟᱜ ᱡᱟᱦᱟᱸ ᱜᱚᱢᱠᱮ ᱱᱚᱣᱟ ᱫᱚ 40 ᱥᱟᱞ ᱯᱚᱨᱮ ᱱᱚᱜᱼᱚᱭ ᱟᱵᱚᱭᱤᱡ ᱜᱚᱢᱠᱮ ᱨᱤᱥᱟᱨᱪ ᱠᱟᱛᱮ ᱚᱰᱚᱠ ᱟᱠᱟᱫ, ᱱᱚᱣᱟ ᱫᱚ ᱥᱟᱹᱨᱤᱜᱮ ᱟᱵᱚᱭᱤᱡ ᱜᱚᱢᱠᱮ ᱱᱚᱣᱟ ᱟᱵᱚᱣᱟᱜ ᱡᱟᱦᱟᱸ ᱵᱟᱹᱲᱤᱡ ᱡᱟᱦᱟᱸ ᱦᱩᱭᱩᱜ ᱠᱟᱱᱟ, ᱚᱱᱟ ᱠᱚᱨᱮᱱᱟᱜ ᱢᱩᱞ ᱥᱚᱢᱚᱥᱥᱟ ᱠᱚ, ᱚᱱᱟ ᱠᱚᱭ ᱧᱟᱢ ᱚᱰᱚᱠ ᱟᱠᱟᱫ ᱟᱭ᱾ ᱟᱨ ᱥᱟᱶᱛᱮ ᱨᱟᱱ ᱦᱚᱸᱭ ᱮᱢ ᱟᱠᱟᱫ ᱵᱚᱱᱟᱭ, ᱵᱟᱲᱟᱭ ᱦᱚᱪᱚ ᱟᱠᱟᱫ ᱵᱚᱱᱟᱭ, ᱦᱟᱹᱴᱤᱧ ᱟᱵᱚᱱ ᱠᱟᱱ ᱜᱮᱭᱟᱭ᱾ ᱟᱫᱚ ᱢᱚᱝᱜᱚᱞ ᱴᱩᱰᱩ ᱜᱚᱢᱠᱮ, ᱢᱟ ᱟᱹᱰᱤ ᱟᱹᱰᱤ ᱜᱩᱱᱢᱟᱱ ᱥᱟᱨᱦᱟᱣ ᱟᱨ ᱢᱟᱱᱚᱛ ᱡᱚᱦᱟᱨ᱾ ᱵᱤᱪᱟᱹᱨ ᱠᱚ ᱨᱤᱯᱳᱨᱴ ᱠᱚ ᱛᱟᱵᱚᱱ ᱫᱚᱦᱚ ᱠᱮᱜᱼᱟ᱾ ᱟᱨ ᱥᱟᱹᱨᱤᱜᱮ ᱟᱵᱚᱣᱟᱜ ᱚᱱᱟ ᱥᱚᱢᱟᱡᱽ ᱵᱮᱵᱚᱥᱛᱷᱟ ᱨᱮ ᱟᱵᱚᱣᱟᱜ ᱯᱚᱨᱤᱵᱚᱨᱛᱚᱱ ᱟᱹᱜᱩ ᱛᱮᱜᱮ ᱦᱩᱭᱩᱜᱼᱟ᱾ ᱛᱚᱵᱮ ᱮᱱᱟᱝ ᱟᱵᱚᱣᱟᱜ ᱥᱚᱢᱟᱡᱽ ᱡᱟᱦᱟᱸ ᱠᱩᱠᱢᱩ ᱟᱵᱚ ᱵᱚᱱ ᱧᱮᱞᱮᱜᱼᱟ, ᱚᱱᱟ ᱥᱩᱫᱷᱟᱹᱨ ᱦᱩᱭ ᱫᱟᱲᱮᱭᱟᱜᱼᱟ᱾ ᱟᱫᱚ ᱢᱟ ᱟᱨᱦᱚᱸ ᱟᱭᱢᱟ ᱞᱤᱰᱟᱨ ᱠᱚ ᱢᱮᱱᱟᱜ ᱵᱚᱱᱟ, ᱵᱤᱪᱟᱹᱨ ᱠᱚ ᱨᱤᱯᱳᱨᱴ ᱠᱚ ᱵᱚ ᱥᱚᱫᱚᱨ ᱤᱫᱤ ᱢᱟ᱾ ᱟᱫᱚ ᱢᱟᱥᱮ ᱵᱤᱪᱟᱹᱨ ᱠᱚ ᱨᱤᱯᱳᱨᱴ ᱠᱚ ᱫᱚᱵᱚ ᱫᱚᱦᱚ ᱤᱫᱤ ᱢᱟ᱾ ᱢᱟ ᱡᱚᱦᱟᱨ ᱜᱮ᱾ ᱦᱮᱸ, ᱡᱚᱦᱟᱨ ᱜᱮ᱾ ᱦᱮᱸ, ᱡᱚᱦᱟᱨ ᱜᱮ᱾ ᱟᱹᱞᱤᱧ ᱢᱟᱞᱫᱟ ᱡᱳᱱ ᱳᱭᱮᱥᱴ ᱵᱮᱝᱜᱚᱞ ᱦᱟᱨᱤ ᱢᱩᱨᱢᱩ᱾ ᱥᱟᱦᱮᱵᱽ ᱢᱮᱰᱟᱢ ᱥᱟᱞᱟᱜ ᱛᱮ ᱥᱟᱱᱟᱢ ᱥᱮᱸᱜᱮᱞ ᱠᱟᱹᱢᱤᱭᱟᱹ ᱠᱚ ᱥᱮᱸᱜᱮᱞ ᱡᱚᱦᱟᱨ᱾ ᱛᱚ ᱟᱹᱞᱤᱧ ᱦᱚᱸ ᱵᱟᱨ ᱠᱟᱛᱷᱟ ᱞᱟᱹᱭ ᱞᱟᱹᱜᱤᱫ ᱞᱤᱧ ᱪᱷᱩᱴᱟᱹᱣ ᱮᱱᱟ᱾ ᱱᱚᱜᱼᱚᱭ ᱱᱤᱛᱚᱜ ᱜᱮ ᱟᱞᱮ ᱜᱚᱢᱠᱮ ᱟᱹᱰᱤ ᱵᱮᱥ ᱠᱟᱛᱷᱟ ᱞᱟᱹᱭ ᱵᱩᱡᱷᱟᱹᱣ ᱟᱠᱟᱫ ᱵᱚᱱᱟ᱾ ᱡᱮ ᱥᱟᱹᱨᱤᱜᱮ ᱱᱤᱛᱚᱜ ᱫᱷᱟᱹᱵᱤᱡ ᱛᱮ ᱡᱟᱦᱟᱸ ᱛᱤᱱᱟᱹᱜ ᱱᱚᱜᱼᱚᱭ ᱵᱷᱟᱨᱚᱛ ᱥᱟᱹᱫᱷᱤᱱ ᱮᱱᱟ, ᱤᱱᱟᱹ ᱯᱚᱨ ᱦᱚᱸ ᱟᱵᱚ ᱫᱚ ᱢᱟᱱᱮ ᱫᱤᱠᱩ ᱥᱮᱫ ᱞᱮᱠᱟ ᱛᱮᱦᱚᱸ ᱜᱩᱞᱟᱢ, ᱟᱨ ᱟᱵᱚᱣᱟᱜ ᱡᱟᱦᱟᱸ ᱥᱚᱢᱟᱡᱽ ᱵᱮᱵᱚᱥᱛᱷᱟ ᱢᱮᱱᱟᱜᱼᱟ, ᱚᱱᱟ ᱨᱮᱦᱚᱸ ᱜᱩᱞᱟᱢ᱾ ᱱᱩᱱ ᱫᱤᱱ ᱱᱚᱣᱟ ᱠᱟᱛᱷᱟ ᱵᱟᱝ ᱵᱤᱪᱟᱹᱨ ᱠᱟᱱ ᱛᱟᱦᱮᱱᱟ᱾ ᱟᱵᱚ ᱱᱤᱛᱚᱜ ᱜᱚᱢᱠᱮ ᱵᱩᱡᱷᱟᱹᱣ ᱫᱟᱲᱮᱭᱟᱵᱚᱱ ᱠᱟᱱᱟ ᱥᱟᱹᱨᱤᱜᱮ ᱟᱵᱚ ᱫᱚ ᱟᱛᱳ ᱥᱚᱢᱟᱡᱽ ᱨᱮ ᱟᱵᱚᱨᱮᱱ ᱦᱚᱲ ᱱᱩᱠᱩ ᱡᱟᱦᱟᱸ ᱛᱤᱱᱟᱹᱜ ᱢᱟᱹᱡᱷᱤ ᱯᱟᱨᱜᱟᱱᱟ ᱱᱩᱠᱩ ᱢᱮᱱᱟᱜ ᱠᱚᱣᱟ, ᱢᱟᱱᱮ ᱟᱱᱯᱟᱲ ᱦᱚᱲ, ᱱᱩᱠᱩ ᱜᱮ ᱟᱵᱚ ᱜᱩᱞᱟᱢ ᱨᱮᱠᱚ ᱫᱚᱦᱚ ᱟᱠᱟᱫ ᱵᱚᱱᱟ᱾ ᱚᱱᱟ ᱠᱟᱨᱚᱱ ᱛᱮᱜᱮ ᱱᱚᱜᱼᱚᱭ ᱯᱷᱩᱨᱜᱟᱹᱞ ᱫᱤᱥᱚᱢ ᱨᱮ ᱛᱟᱦᱮᱸ ᱠᱟᱛᱮ ᱨᱮᱦᱚᱸ ᱚᱱᱟ ᱟᱛᱳ ᱥᱚᱢᱟᱡᱽ ᱨᱮᱱ ᱜᱤᱫᱟᱹᱨ ᱯᱤᱫᱟᱹᱨ ᱦᱚᱸ ᱱᱤᱛᱚᱜ ᱦᱚᱸ ᱢᱟᱱᱮ ᱡᱟᱞᱮ ᱯᱷᱟᱞᱮ ᱜᱮ ᱢᱮᱱᱟᱜ ᱠᱚᱣᱟ᱾ ᱟᱨ ᱟᱵᱚ ᱦᱚᱸ ᱱᱚᱜᱼᱚᱭ ᱵᱤᱠᱟᱥ ᱵᱟᱵᱚᱱ ᱧᱟᱢ ᱠᱟᱱᱟ᱾ ᱟᱨ ᱢᱤᱫ ᱢᱟᱨᱟᱝ ᱠᱟᱛᱷᱟ ᱫᱚ ᱦᱩᱭᱩᱜ ᱠᱟᱱᱟ, ᱱᱚᱣᱟ ᱵᱷᱟᱨᱚᱛ ᱫᱤᱥᱚᱢ ᱨᱮ ᱱᱩᱱᱟᱹᱜ ᱥᱟᱱᱛᱟᱲ ᱛᱟᱦᱮᱸ ᱠᱟᱛᱮ ᱨᱮᱦᱚᱸ ᱡᱩᱢᱤᱫ ᱵᱟᱵᱚ ᱦᱩᱭ ᱫᱟᱲᱮᱭᱟᱜ ᱠᱟᱱᱟ ᱱᱚᱣᱟ ᱜᱩᱞᱟᱢᱤ ᱵᱮᱵᱚᱥᱛᱷᱟ ᱠᱟᱨᱚᱱ ᱛᱮ᱾ ᱟᱫᱚ ᱱᱤᱛᱚᱜ ᱱᱮᱠᱥᱴ ᱯᱷᱤᱝᱜᱟᱨ ᱨᱮ ᱵᱤᱪᱟᱹᱨ ᱮ ᱮᱢ ᱮᱫᱟ ᱡᱮ ᱟᱵᱚ ᱥᱟᱦᱚᱥ ᱟᱨ ᱥᱚᱢᱚᱭ ᱟᱨ ᱜᱮᱭᱟᱱ, ᱱᱚᱣᱟ ᱛᱟᱞᱟᱛᱮ ᱟᱵᱚ ᱢᱟᱱᱮ ᱨᱚᱲ ᱦᱩᱭᱩᱜ ᱛᱟᱵᱚᱱᱟ᱾ ᱠᱟᱨᱚᱱ ᱱᱩᱱᱟᱹᱜ ᱫᱤᱱ ᱱᱩᱠᱩ ᱜᱩᱞᱟᱢ ᱨᱮᱜᱮ ᱠᱚ ᱫᱚᱦᱚ ᱠᱚᱜᱼᱟ ᱱᱤᱛ ᱫᱷᱟᱹᱵᱤᱡ ᱦᱚᱸ᱾ ᱱᱤᱛᱚᱜ ᱱᱚᱜᱼᱚᱭ ᱟᱹᱰᱤᱜᱟᱱ ᱜᱚᱢᱠᱮ ᱱᱚᱜᱼᱚᱭ ᱥᱮᱸᱜᱮᱞ ᱚᱵᱷᱤᱡᱟᱱ ᱛᱮᱞᱮ ᱠᱟᱹᱢᱤ ᱟᱠᱟᱫ ᱛᱮ ᱱᱤᱛᱚᱜ ᱵᱤᱪᱟᱹᱨ ᱥᱟᱢᱟᱝ ᱠᱟᱱᱛᱮ ᱱᱤᱛᱚᱜ ᱰᱟᱹᱱ ᱠᱚ ᱰᱟᱸᱰᱚᱢ ᱠᱚ ᱪᱟᱞᱟᱜ ᱠᱟᱱ ᱨᱮᱦᱚᱸ, ᱮᱱᱦᱚᱸ ᱡᱟᱭᱜᱟ ᱡᱟᱭᱜᱟ ᱨᱮᱫᱚ ᱱᱚᱣᱟ ᱠᱚ ᱵᱟᱰᱟᱭ ᱧᱟᱢ ᱠᱮᱫᱟ ᱡᱮ ᱱᱤᱛᱚᱜ ᱫᱚ ᱥᱮᱸᱜᱮᱞ ᱜᱮ ᱵᱤᱪᱟᱹᱨ ᱫᱟᱭ ᱡᱮ ᱱᱚᱜᱼᱚᱭ ᱡᱮ ᱜᱩᱱᱰᱟ ᱜᱟᱨᱫᱤ ᱪᱟᱞᱟᱜ ᱠᱟᱱᱟ, ᱰᱟᱸᱰᱚᱢ ᱵᱟᱨᱚᱱ, ᱱᱚᱣᱟ ᱟᱹᱣᱲᱤᱭᱟᱜ ᱛᱮ ᱦᱚᱲ ᱰᱟᱹᱱ ᱢᱮᱱ ᱠᱟᱛᱮ, ᱟᱭᱳ ᱦᱚᱲ ᱢᱮᱱ ᱠᱟᱛᱮ, ᱦᱮᱸ, ᱠᱚ ᱵᱚᱦᱤᱥᱠᱟᱨᱮᱫ ᱠᱚᱣᱟ᱾ ᱱᱚᱣᱟ ᱨᱮ ᱱᱚᱜᱼᱚᱭ ᱢᱟᱱᱮ ᱢᱟᱱᱚᱵ ᱚᱫᱷᱤᱠᱟᱨ ᱠᱚᱢᱤᱥᱚᱱ ᱠᱷᱚᱱ ᱦᱚᱸ ᱱᱚᱣᱟ ᱦᱚᱸ ᱡᱮ ᱠᱟᱨᱣᱟᱭ ᱠᱟᱜᱼᱟ, ᱱᱚᱣᱟ ᱨᱮᱱᱟᱜ ᱨᱤᱯᱳᱨᱴ ᱦᱚᱸ ᱧᱟᱢ ᱟᱠᱟᱱᱟ᱾ ᱚᱱᱟᱛᱮ ᱱᱤᱛᱚᱜ ᱵᱩᱡᱷᱟᱹᱜ ᱠᱟᱱᱟ ᱡᱮ ᱱᱤᱛᱚᱜ ᱫᱚ ᱱᱚᱣᱟ ᱥᱮᱸᱜᱮᱞ ᱚᱵᱷᱤᱡᱟᱱ ᱨᱮᱱᱟᱜ ᱵᱤᱪᱟᱹᱨ ᱟᱹᱰᱤ ᱜᱟᱱ ᱵᱟᱰᱟᱭ ᱧᱟᱢ᱾ ᱟᱨ ᱞᱟᱦᱟ ᱛᱮᱫᱚ ᱠᱚ ᱥᱚᱨᱟᱥᱚᱨᱤ ᱠᱚ ᱵᱤᱨᱩᱫᱷᱮᱫ ᱛᱟᱦᱮᱸᱱᱟ᱾ ᱟᱨ ᱡᱟᱦᱟᱸ ᱛᱤᱱᱟᱹᱜ ᱱᱤᱛᱚᱜ ᱥᱳᱥᱟᱞ ᱢᱤᱰᱤᱭᱟ ᱨᱮ, ᱯᱷᱮᱥᱵᱩᱠ ᱨᱮ ᱧᱮᱞᱚᱜ ᱠᱟᱱᱟ, ᱱᱚᱣᱟ ᱥᱟᱱᱛᱟᱲ ᱯᱟᱨᱜᱟᱱᱟ ᱰᱩᱢᱠᱟᱹ ᱨᱮ ᱜᱚᱢᱠᱮ ᱟᱠᱚ ᱵᱤᱨᱩᱫᱷ ᱟᱠᱟᱫᱼᱟ᱾ ᱱᱩᱠᱩ ᱫᱚ ᱤᱛᱤᱦᱟᱥ ᱞᱮᱠᱟᱛᱮ ᱱᱚᱣᱟ ᱚᱯᱚᱨᱟᱫᱷ ᱠᱮᱫᱟ ᱠᱚ ᱩᱱᱠᱩ ᱫᱚ᱾ ᱠᱟᱨᱚᱱ ᱟᱵᱚᱭᱤᱡ ᱜᱚᱢᱠᱮ ᱫᱚ ᱟᱹᱫᱤᱵᱟᱹᱥᱤ ᱠᱚ ᱵᱟᱧᱪᱟᱣ ᱠᱚ ᱞᱟᱹᱜᱤᱫ ᱱᱩᱱᱟᱹᱜ ᱢᱟᱨᱟᱝ ᱫᱤᱥ ᱢᱮᱱᱟᱜ ᱛᱟᱭᱟ, ᱱᱩᱱᱟᱹᱜ ᱢᱟᱨᱟᱝ ᱠᱟᱨᱵᱟᱭ ᱠᱟᱜᱼᱟ, ᱟᱨ ᱥᱟᱱᱛᱟᱲᱤ ᱯᱟᱹᱨᱥᱤ ᱡᱤᱛᱠᱟᱹᱨ ᱟᱨ ᱥᱚᱝᱵᱤᱫᱷᱟᱱ ᱨᱮ ᱥᱮᱞᱮᱫ ᱦᱚᱪᱚ ᱠᱟᱜᱼᱟ, ᱥᱮᱱᱴᱮᱱᱥ ᱠᱚ ᱡᱟᱦᱟᱸ ᱪᱟᱵᱟᱜ ᱠᱟᱱ ᱛᱟᱦᱮᱱᱟ ᱨᱩᱣᱟᱹᱲ ᱠᱟᱜᱼᱟ, ᱰᱟᱠ ᱴᱤᱠᱤᱴ ᱠᱚᱭ ᱠᱚᱨᱟᱣ ᱠᱟᱜᱼᱟ, ᱟᱹᱰᱤᱜᱟᱱ ᱠᱟᱹᱢᱤ ᱠᱚᱨᱟᱣ ᱠᱟᱜᱼᱟ, ᱟᱨ ᱫᱤᱥᱚᱢ ᱦᱚᱲ ᱡᱟᱜᱽᱣᱟᱨ ᱠᱚ ᱞᱟᱹᱜᱤᱫ ᱦᱚᱸᱭ ᱠᱟᱹᱢᱤ ᱠᱟᱜᱼᱟ᱾ ᱟᱫᱚ ᱵᱚᱱ ᱵᱟᱰᱟᱭᱟ ᱤᱛᱤᱦᱟᱥ ᱨᱮ ᱡᱮ ᱨᱟᱡᱟ ᱨᱟᱢ ᱢᱳᱦᱚᱱ ᱨᱟᱭ ᱱᱚᱝᱠᱟ ᱜᱮ ᱱᱚᱣᱟ ᱥᱚᱛᱤᱫᱟᱦᱚ ᱯᱨᱚᱛᱷᱟ ᱡᱚᱠᱷᱚᱱᱮ ᱠᱚᱨᱟᱣ ᱞᱮᱫᱟ, ᱩᱱ ᱥᱚᱢᱚᱭ ᱩᱱᱠᱩ ᱵᱟᱵᱲᱮ ᱥᱚᱢᱯᱨᱚᱫᱟᱭ ᱥᱚᱢᱟᱡᱽ ᱨᱮᱱ ᱦᱚᱲ ᱟᱹᱰᱤ ᱠᱚ ᱚᱛᱛᱟᱪᱟᱨ ᱞᱮᱫᱮᱭᱟ, ᱟᱹᱰᱤ ᱠᱚ ᱪᱟᱯᱟᱫ ᱞᱮᱫᱮᱭᱟ, ᱟᱹᱰᱤ ᱠᱚ ᱵᱚᱦᱤᱥᱠᱟᱨ ᱞᱮᱫᱮᱭᱟ᱾ ᱞᱮᱠᱤᱱ ᱤᱝᱨᱮᱡᱟᱜ ᱱᱚᱣᱟ ᱜᱚᱲᱚ ᱛᱮ ᱚᱱᱟ ᱞᱚ ᱛᱮᱭᱟᱨ ᱠᱟᱛᱮ, ᱠᱟᱹᱱᱩᱱ ᱵᱮᱱᱟᱣ ᱠᱟᱛᱮ ᱚᱱᱟᱭ ᱞᱟᱹᱜᱩ ᱦᱚᱪᱚ ᱠᱮᱫᱟ᱾ ᱟᱨ ᱱᱤᱛᱚᱜ ᱫᱚ ᱩᱱᱠᱩ ᱠᱚ ᱯᱷᱩᱨᱜᱟᱹᱞ ᱩᱛᱟᱹᱨ ᱞᱮᱠᱟ ᱡᱚᱱᱚᱢ ᱡᱚᱱᱚᱢ᱾ ᱟᱵᱚ ᱛᱟᱞᱟ ᱨᱮ ᱱᱤᱛᱚᱜ ᱜᱚᱢᱠᱮ, ᱱᱚᱜᱼᱚᱭ ᱡᱮ ᱱᱩᱱᱟᱹᱜ ᱜᱟᱱ ᱤᱥᱚᱨ ᱢᱤᱥᱚᱱ ᱚᱱᱟ ᱟᱵᱚ ᱴᱷᱮᱱ ᱥᱟᱢᱟᱝ ᱠᱟᱜᱼᱟ, ᱚᱱᱟᱛᱮ ᱟᱹᱰᱤ ᱜᱟᱱ ᱦᱚᱲ ᱱᱤᱛᱚᱜ ᱫᱚ ᱟᱵᱚ ᱵᱚᱱ ᱡᱟᱜᱣᱟᱨ ᱠᱟᱜ ᱠᱚᱣᱟ᱾ ᱟᱨ ᱱᱤᱛᱚᱜ ᱫᱚ ᱚᱱᱟ ᱨᱮᱜᱮ ᱢᱮᱱᱟᱜ ᱠᱚᱣᱟ ᱡᱮ ᱡᱩᱢᱤᱫ ᱵᱮᱜᱚᱨ ᱫᱚ ᱟᱵᱚᱣᱟᱜ ᱦᱟᱥᱟ ᱥᱮ ᱡᱟᱹᱛᱤ ᱫᱷᱚᱨᱚᱢ ᱵᱟᱭ ᱵᱟᱧᱪᱟᱣ ᱫᱟᱲᱮᱭᱟᱜᱼᱟ᱾ ᱚᱱᱟ ᱛᱮᱜᱮ ᱟᱵᱚ ᱱᱤᱛᱚᱜ ᱜᱚᱲᱚ ᱨᱮ ᱢᱮᱱᱟᱜ ᱵᱚᱱᱟ, ᱯᱨᱚᱪᱟᱨ ᱯᱨᱚᱥᱟᱨ ᱨᱮ ᱢᱮᱱᱟᱜ ᱵᱚᱱᱟ᱾ ᱡᱟᱦᱟᱸ ᱛᱤᱱᱟᱹᱜ ᱟᱵᱚ ᱴᱷᱮᱱ ᱠᱚᱢᱡᱩᱨᱤ ᱧᱮᱞ ᱧᱟᱢ ᱮᱫᱟ, ᱚᱱᱟ ᱠᱚ ᱠᱟᱛᱷᱟᱭ ᱞᱟᱹᱭ ᱟᱵᱚᱱ ᱠᱟᱱᱟ᱾ ᱚᱠᱟ ᱴᱷᱮᱱ ᱟᱵᱚ ᱚᱠᱟ ᱣᱤᱠ ᱯᱚᱭᱮᱱᱴ ᱢᱮᱱᱟᱜᱼᱟ, ᱚᱱᱟ ᱠᱚᱭ ᱞᱟᱹᱭ ᱟᱵᱚᱱ ᱠᱟᱱᱟ ᱡᱮ ᱵᱟᱝᱟ, ᱱᱤᱛᱚᱜ ᱫᱚ ᱥᱟᱦᱚᱥ ᱠᱟᱛᱮ ᱜᱮ ᱟᱵᱚ ᱨᱚᱲ ᱦᱩᱭᱩᱜ ᱛᱟᱵᱚᱱᱟ ᱟᱨ ᱫᱤᱥᱚᱢ ᱨᱮᱱ ᱦᱚᱲ ᱡᱟᱜᱣᱟᱨ ᱠᱚ ᱦᱩᱭᱩᱜᱼᱟ᱾ ᱟᱨ ᱱᱚᱜᱼᱚᱭ ᱵᱩᱞ ᱢᱟᱛᱟᱞ ᱦᱚᱲ ᱱᱤᱛᱚᱜ ᱟᱹᱛᱩ ᱫᱤᱥᱚᱢ ᱠᱚ ᱪᱟᱞᱟᱣ ᱮᱫᱟ, ᱱᱩᱠᱩ ᱪᱮᱛᱟᱱ ᱨᱮ ᱟᱵᱚ ᱟᱨᱳᱯ ᱵᱚᱱ ᱞᱟᱜᱟᱣᱟ ᱡᱮ ᱩᱱᱟᱹᱜ ᱫᱤᱱ ᱠᱷᱚᱱ ᱦᱚᱲ ᱥᱟᱥᱮᱛ ᱨᱮ ᱠᱚᱪᱞᱚᱱ ᱨᱮ ᱫᱚᱦᱚ ᱠᱟᱛᱮ ᱱᱤᱛᱚᱜ ᱦᱚᱸ ᱢᱮᱱᱟᱜ ᱯᱮᱭᱟ, ᱱᱤᱛᱚᱜ ᱵᱟᱯᱮ ᱡᱩᱢᱤᱫᱚᱜ ᱠᱟᱱᱟ᱾ ᱛᱚ ᱚᱱᱟ ᱠᱟᱨᱚᱱ ᱛᱮ ᱟᱵᱚ ᱱᱚᱣᱟ ᱠᱟᱛᱷᱟ ᱛᱮᱜᱮ ᱵᱚᱱ ᱞᱟᱦᱟᱭᱟ ᱱᱤᱛᱚᱜ ᱫᱚ, ᱟᱨ ᱵᱤᱪᱟᱹᱨ ᱮᱢ ᱠᱟᱛᱮ ᱥᱩᱫᱷᱨᱟᱹᱣ ᱠᱚᱣᱟ ᱵᱚᱱ᱾ ᱟᱨ ᱟᱵᱚᱨᱮᱱ ᱡᱟᱦᱟᱸᱭ ᱛᱤᱱᱟᱹᱜ ᱱᱚᱜᱼᱚᱭ ᱢᱮᱜᱟ ᱯᱨᱚᱡᱮᱠᱴ ᱛᱟᱞᱟᱛᱮ ᱥᱮᱸᱜᱮᱞ ᱢᱟᱹᱡᱷᱤ ᱵᱚᱱ ᱛᱮᱭᱟᱨ ᱠᱚᱣᱟ᱾ ᱱᱤᱛᱚᱜ ᱡᱟᱭᱜᱟ ᱡᱟᱭᱜᱟ ᱨᱮ ᱱᱚᱜᱼᱚᱭ ᱵᱷᱟᱸᱰᱟᱱ ᱠᱚ ᱪᱟᱞᱟᱜ ᱠᱟᱱᱟ, ᱵᱟᱯᱞᱟ ᱠᱚ ᱪᱟᱞᱟᱜ ᱠᱟᱱᱟ ᱥᱮᱸᱜᱮᱞ ᱢᱟᱹᱡᱷᱤ ᱛᱟᱞᱟᱛᱮ᱾ ᱵᱮᱥ ᱦᱩᱭᱩᱜ ᱠᱟᱱᱟ᱾ ᱟᱨ ᱚᱱᱟᱛᱮ ᱟᱹᱰᱤ ᱜᱟᱱ ᱦᱚᱲ ᱠᱚ ᱵᱩᱡᱷᱟᱹᱣ ᱧᱟᱢ ᱮᱫᱟ ᱡᱟᱭᱜᱟ ᱡᱟᱭᱜᱟ ᱨᱮᱫᱚ᱾ ᱟᱫᱚ ᱴᱷᱤᱠ ᱜᱮᱭᱟ, ᱱᱤᱛᱚᱜ ᱱᱚᱜᱼᱚᱭ ᱰᱟᱠᱨᱟᱣ ᱠᱚᱜᱼᱟᱭ 30 ᱡᱩᱱ ᱠᱳᱞᱠᱟᱛᱟ ᱪᱟᱞᱟᱜ ᱞᱟᱹᱜᱤᱫ᱾ ᱱᱚᱣᱟ ᱦᱚᱸ ᱟᱹᱰᱤ ᱢᱚᱡᱽ, ᱟᱹᱰᱤ ᱢᱟᱨᱟᱝ ᱥᱟᱸᱫᱮᱥ ᱠᱟᱱᱟ᱾ ᱱᱤᱛᱚᱜ ᱡᱟᱭᱜᱟ ᱡᱟᱭᱜᱟ ᱨᱮ ᱱᱚᱣᱟ ᱞᱟᱹᱭᱚᱜ ᱠᱟᱱᱟ ᱡᱮ ᱪᱚᱞᱚ, ᱱᱤᱛᱚᱜ ᱫᱚ ᱠᱳᱞᱠᱟᱛᱟ ᱵᱚᱱ ᱪᱟᱞᱟᱜᱼᱟ᱾ ᱟᱨ ᱚᱸᱰᱮ ᱵᱚᱱ ᱪᱟᱞᱟᱣ ᱞᱮᱱᱠᱷᱟᱱ ᱜᱚᱴᱟ ᱫᱷᱟᱹᱨᱛᱤ ᱨᱮ, ᱤᱱᱴᱟᱨᱱᱮᱥᱱᱟᱞ ᱨᱮ ᱟᱵᱚ ᱡᱟᱦᱟᱸ ᱚᱸᱰᱮ 2 ᱞᱟᱠᱷ ᱠᱷᱚᱱ ᱡᱟᱹᱥᱛᱤ ᱦᱚᱲ ᱵᱚᱱ ᱡᱟᱣᱨᱟ ᱞᱮᱱᱠᱷᱟᱱ ᱱᱚᱣᱟ ᱨᱮᱱᱟᱜ ᱦᱩᱫᱤᱥ ᱠᱚ ᱧᱟᱢᱟ ᱵᱟᱝ, ᱟᱹᱫᱤᱵᱟᱹᱥᱤ ᱠᱚᱫᱚ ᱥᱟᱨᱱᱟ ᱫᱷᱚᱨᱚᱢ ᱨᱟᱡᱽ ᱵᱷᱟᱥᱟ ᱟᱨ ᱱᱚᱣᱟ ᱢᱟᱨᱮ ᱱᱚᱣᱟ ᱠᱚ ᱠᱟᱱᱟ, ᱵᱤᱪᱟᱹᱨ ᱮᱢ ᱛᱮᱜᱮ ᱦᱩᱭᱩᱜ ᱛᱟᱠᱚᱣᱟ ᱠᱮᱱᱫᱨᱚ ᱥᱚᱨᱠᱟᱨ᱾ ᱟᱫᱚ ᱱᱚᱜᱼᱚᱭ ᱱᱤᱛᱚᱜ ᱟᱞᱮ ᱢᱟᱞᱫᱟ ᱡᱮᱞᱟ ᱞᱟᱜᱟᱛᱟᱨ ᱥᱚᱦᱤᱫ ᱢᱳᱦᱚᱱ ᱦᱟᱸᱥᱫᱟ ᱡᱳᱨᱫᱟᱨ ᱟᱹᱰᱤᱜᱟᱱ ᱩᱱᱤ ᱠᱟᱹᱢᱤ ᱠᱟᱱ ᱛᱟᱞᱮᱭᱟ᱾ ᱟᱨ ᱟᱞᱮ ᱠᱚᱫᱚ ᱱᱚᱜᱼᱚᱭ ᱢᱳᱵᱟᱭᱤᱞ ᱠᱚᱛᱮ ᱟᱨ ᱧᱟᱯᱟᱢ ᱞᱮᱱᱠᱷᱟᱡ ᱱᱚᱣᱟ ᱠᱚ ᱠᱟᱛᱷᱟ ᱞᱟᱹᱭ ᱠᱟᱱᱟ ᱡᱮ ᱵᱟᱝᱟ ᱱᱤᱛᱚᱜ ᱫᱚ ᱫᱤᱱ ᱟᱵᱚ ᱥᱚᱢᱟᱡᱽ ᱨᱮ, ᱟᱹᱫᱤᱵᱟᱹᱥᱤ ᱥᱚᱢᱟᱡᱽ ᱨᱮ ᱯᱚᱨᱤᱵᱚᱨᱛᱚᱱ ᱟᱹᱜᱩᱭ ᱛᱮᱜᱮ ᱦᱩᱭᱩᱜᱼᱟ᱾ ᱟᱨ ᱡᱩᱢᱤᱫ ᱛᱟᱞᱟᱛᱮ ᱟᱵᱚ ᱥᱟᱨᱱᱟ ᱫᱷᱚᱨᱚᱢ ᱠᱚᱞᱚᱢ ᱠᱚ ᱡᱤᱛᱠᱟᱹᱨ ᱦᱩᱭᱩᱜᱼᱟ, ᱨᱟᱡᱽ ᱵᱷᱟᱥᱟ ᱠᱚᱨᱟᱣ ᱦᱩᱭᱩᱜᱼᱟ, ᱟᱨ ᱢᱟᱨᱟᱝ ᱵᱩᱨᱩ ᱵᱚᱱ ᱡᱤᱛᱠᱟᱹᱨᱟ᱾ ᱟᱨ ᱢᱤᱫᱴᱮᱡ ᱠᱟᱛᱷᱟ ᱡᱟᱦᱟᱸ ᱜᱚᱢᱠᱮ ᱵᱟᱨ ᱫᱤᱱ ᱞᱟᱦᱟ ᱨᱮ ᱞᱟᱹᱭ ᱞᱮᱫᱟ ᱡᱮ ᱩᱲᱤᱥᱥᱟ ᱯᱚᱱᱚᱛ ᱨᱮᱦᱚᱸ ᱚᱸᱰᱮ ᱡᱟᱛᱮ ᱥᱚᱝᱵᱤᱫᱷᱟᱱ ᱤᱭᱟᱹ ᱨᱮ, ᱵᱤᱫᱷᱟᱱ ᱥᱚᱵᱷᱟ ᱨᱮ ᱥᱟᱨᱱᱟ ᱫᱷᱚᱨᱚᱢ ᱠᱚᱞᱚᱢ ᱛᱮ ᱡᱟᱛᱮ ᱚᱱᱟ ᱥᱟᱨᱱᱟ ᱵᱤᱞ ᱯᱟᱥᱚᱜ ᱢᱟ ᱟᱨ ᱥᱮᱱᱴᱨᱟᱞ ᱛᱮ ᱯᱟᱴᱷᱟᱜ ᱢᱟ᱾ ᱱᱚᱣᱟ ᱠᱟᱨᱵᱟᱭ ᱞᱮᱱᱠᱷᱟᱱ ᱟᱵᱚ ᱴᱷᱮᱱ ᱟᱨᱦᱚᱸ ᱵᱤᱪᱟᱹᱨ ᱥᱟᱸᱜᱮᱜᱼᱟ᱾ ᱛᱚ ᱱᱚᱣᱟ ᱠᱚ ᱠᱟᱛᱷᱟ ᱦᱚᱸ ᱵᱤᱪᱟᱹᱨ ᱞᱮᱠᱟᱛᱮ ᱦᱩᱭᱩᱜ ᱠᱟᱱᱟ᱾ ᱴᱷᱤᱠ ᱜᱮᱭᱟ, ᱟᱫᱚ ᱱᱚᱜᱼᱚᱭ ᱟᱵᱚ ᱱᱤᱛᱚᱜ ᱞᱟᱜᱟᱛᱟᱨ ᱱᱚᱣᱟ ᱠᱟᱹᱢᱤ ᱨᱮ ᱵᱚᱱ ᱛᱟᱦᱮᱱᱟ᱾ ᱟᱨ ᱜᱚᱢᱠᱮ ᱢᱟᱭ ᱞᱟᱹᱭ ᱠᱟᱜ ᱜᱮᱭᱟ, ᱱᱚᱣᱟ 250 ᱵᱞᱚᱠ, ᱱᱚᱣᱟ ᱨᱮ ᱟᱵᱚ ᱞᱟᱜᱮ ᱜᱮ ᱞᱟᱜᱮ ᱟᱵᱚᱨᱮᱱ ᱥᱮᱸᱜᱮᱞ ᱠᱚ ᱤᱫᱤ ᱠᱚᱵᱚᱱ ᱵᱮᱱᱟᱣ ᱠᱚᱣᱟ ᱟᱨ ᱟᱵᱚᱣᱟᱜ ᱡᱩᱢᱤᱫ ᱫᱟᱲᱮ ᱵᱚᱱ ᱞᱟᱦᱟᱭᱟ᱾ ᱛᱚ ᱱᱤᱭᱟᱹ ᱠᱚ ᱢᱮᱱ ᱠᱟᱛᱮ ᱜᱮ ᱢᱩᱪᱟᱹᱫ ᱮᱫᱟ᱾ ᱢᱟ ᱫᱚᱦᱲᱟ ᱛᱮ ᱥᱟᱱᱟᱢ ᱠᱚ ᱡᱚᱦᱟᱨ᱾ ᱦᱚᱸ, ᱦᱟᱹᱨᱤ ᱢᱩᱨᱢᱩ ᱜᱚᱢᱠᱮ, ᱢᱟ ᱟᱹᱰᱤ ᱟᱹᱰᱤ ᱜᱩᱱᱢᱟᱱ ᱥᱟᱨᱦᱟᱣ᱾ ᱟᱨ ᱥᱮᱸᱜᱮᱞ ᱠᱚ ᱨᱤᱯᱳᱨᱴ ᱠᱚ ᱵᱤᱪᱟᱹᱨ ᱠᱚᱢ ᱥᱚᱫᱚᱨ ᱠᱮᱫ ᱛᱟᱵᱚ᱾ ᱟᱫᱚ ᱥᱭᱟᱢᱞᱟᱞ ᱦᱮᱢᱵᱨᱚᱢ, ᱢᱟᱥᱮ ᱢᱟᱭᱤᱠ ᱮᱢ ᱡᱷᱤᱡ ᱟᱠᱟᱫ ᱛᱟᱵᱚ, ᱨᱤᱯᱳᱨᱴ ᱠᱚ ᱵᱤᱪᱟᱹᱨ ᱠᱚ ᱥᱚᱫᱚᱨ ᱢᱮ ᱢᱟ᱾ ᱦᱮᱸ ᱜᱚᱢᱠᱮ, ᱢᱤᱥᱴᱮᱠ ᱛᱮ ᱦᱩᱭᱩᱜ ᱠᱟᱱᱟ᱾ ᱟᱪᱪᱷᱟ, ᱴᱷᱤᱠ ᱜᱮᱭᱟ᱾ ᱟᱫᱚ ᱚᱱᱟ ᱠᱟᱹᱡ ᱟᱵᱚ ᱫᱷᱮᱭᱟᱱ ᱫᱚᱦᱚᱭ ᱢᱟ ᱡᱮ ᱟᱵᱚ ᱡᱟᱦᱟᱸᱭ ᱜᱮ ᱨᱤᱯᱳᱨᱴ ᱮᱫᱟᱭ, ᱵᱤᱪᱟᱹᱨ ᱠᱚᱭ ᱞᱟᱹᱭᱮᱫᱟᱭ, ᱮᱱᱠᱷᱟᱱ ᱟᱯᱟᱱ ᱟᱹᱯᱤᱱ ᱚᱱᱟ ᱢᱟᱭᱤᱠ ᱫᱚ ᱠᱚᱱᱴᱨᱳᱞ ᱨᱮᱵᱚ ᱫᱚᱦᱚ ᱠᱟᱜ ᱢᱟ᱾ ᱚᱱᱟ ᱠᱟᱹᱡ ᱵᱟᱭ ᱡᱩᱛ ᱫᱷᱟᱨᱟᱜ ᱠᱟᱱᱟ, ᱟᱵᱚᱣᱟᱜ ᱡᱟᱦᱟᱸ ᱰᱤᱥᱤᱯᱞᱤᱱ ᱠᱷᱚᱱ ᱵᱟᱦᱟᱨ ᱦᱩᱭᱩᱜ ᱠᱟᱱᱟ᱾ ᱟᱫᱚ ᱢᱟ ᱚᱱᱠᱟ ᱟᱞᱚᱵᱚᱱ ᱵᱷᱩᱞ ᱢᱟ, ᱟᱯᱟᱱ ᱟᱹᱯᱤᱱ ᱢᱟᱭᱤᱠ ᱫᱚ ᱠᱚᱱᱴᱨᱳᱞ ᱨᱮ ᱫᱚᱦᱚ ᱠᱟᱜ ᱢᱟᱵᱚ᱾ ᱟᱫᱚ ᱢᱟ ᱛᱮᱦᱮᱧ ᱱᱚᱜᱼᱚᱭ ᱥᱚᱢᱚᱭ ᱠᱚ ᱦᱩᱭ ᱤᱫᱤᱜ ᱠᱟᱱᱟ, ᱟᱨ ᱱᱚᱜᱼᱚᱭ 2 ᱢᱤᱱᱤᱴ ᱥᱟᱨᱮᱡ ᱟᱠᱟᱱᱟ᱾ ᱵᱤᱪᱟᱹᱨ ᱠᱚ, ᱨᱤᱯᱳᱨᱴ ᱠᱚ ᱟᱵᱚ ᱥᱚᱫᱚᱨ ᱢᱟᱵᱚ, ᱟᱸᱡᱚᱢ ᱠᱚᱣᱟ ᱵᱚ᱾ ᱟᱫᱚ ᱢᱟ ᱛᱮᱦᱮᱧ ᱥᱤᱸᱜᱟᱹᱲ ᱡᱩᱢ ᱨᱮ ᱡᱟᱦᱟᱸ ᱟᱵᱚᱨᱤᱱ ᱛᱩᱨᱩᱭ ᱜᱚᱴᱮᱡ ᱯᱚᱱᱚᱛ ᱨᱤᱱ ᱡᱟᱦᱟᱸ ᱥᱮᱸᱜᱮᱞ ᱦᱩᱞᱜᱟᱹᱨᱤᱭᱟᱹ ᱠᱚ ᱛᱮᱦᱮᱧ ᱡᱩᱢ ᱢᱤᱴᱤᱝ ᱨᱮᱵᱚ ᱥᱮᱞᱮᱫ ᱞᱮᱱᱟ ᱛᱟᱦᱮᱸᱫ ᱟᱨ ᱵᱚ ᱵᱤᱪᱟᱹᱨ ᱠᱚᱵᱚ ᱫᱚᱦᱚ ᱠᱮᱜᱼᱟ ᱟᱯᱟᱱ ᱟᱹᱯᱤᱱ, ᱟᱨ ᱜᱚᱢᱠᱮᱭᱟᱜ ᱵᱤᱪᱟᱹᱨ ᱠᱚᱦᱚᱸ ᱵᱚ ᱟᱸᱡᱚᱢ ᱠᱮᱜᱼᱟ᱾ ᱟᱫᱚ ᱢᱟ ᱟᱹᱰᱤ ᱠᱚᱞᱦᱟᱱ ᱡᱚᱱ ᱯᱟᱥᱴᱟ ᱥᱮᱱ ᱠᱷᱚᱱ ᱟᱨ ᱤᱧ ᱯᱟᱥᱴᱟ ᱥᱮᱫ ᱠᱷᱚᱱ ᱟᱹᱰᱤ ᱟᱭᱢᱟ ᱜᱩᱱᱢᱟᱱ ᱥᱟᱨᱦᱟᱣ ᱟᱨ ᱢᱟᱱᱚᱛ ᱥᱮᱸᱜᱮᱞ ᱡᱚᱦᱟᱨ᱾ ᱟᱫᱚ ᱢᱟ ᱨᱤᱯᱳᱨᱴ ᱠᱚ, ᱵᱤᱪᱟᱹᱨ ᱠᱚ, ᱟᱨ ᱱᱚᱜᱼᱚᱭ 2 ᱢᱤᱱᱤᱴ ᱥᱟᱨᱮᱡ ᱟᱠᱟᱱᱟ, ᱵᱚ ᱟᱸᱡᱚᱢ ᱵᱚᱱᱟ᱾ ᱥᱚᱢᱞᱟᱞ ᱵᱟᱥᱠᱮ, ᱢᱟᱥᱮ ᱟᱢ ᱢᱟᱭᱤᱠ ᱮᱢ ᱡᱷᱤᱡ ᱟᱠᱟᱫ ᱛᱟᱵᱚ, ᱢᱩᱪᱟᱹᱫ ᱵᱮᱲᱟ ᱨᱮ ᱟᱢ ᱨᱤᱯᱳᱨᱴ ᱠᱚ, ᱵᱤᱪᱟᱹᱨ ᱠᱚ ᱢᱮᱱᱟᱜ ᱠᱷᱟᱱ ᱠᱷᱟᱴᱚ ᱢᱚᱪᱟ ᱵᱤᱪᱟᱹᱨᱮᱢ ᱫᱚᱦᱚ ᱫᱟᱲᱮᱭᱟᱜᱼᱟ᱾ ᱦᱮᱸ ᱥᱟᱨ, ᱛᱷᱚᱲᱟ ᱜᱟᱱ ᱠᱷᱟᱴᱚ ᱢᱟᱪᱷᱟ ᱨᱤᱯᱳᱨᱴ ᱞᱟᱹᱭ ᱥᱟᱱᱟᱭᱮᱫᱤᱧᱟ᱾ ᱟᱸᱡᱚᱢᱚᱜ ᱠᱟᱱᱟ ᱥᱟᱨ? ᱟᱸᱡᱚᱢᱚᱜ ᱠᱟᱱᱟ ᱥᱟᱨ? ᱟᱹᱰᱤ ᱵᱮᱥ ᱟᱸᱡᱚᱢᱚᱜ ᱠᱟᱱᱟ᱾ ᱦᱮᱸ ᱢᱟ᱾ ᱟᱸᱡᱚᱢᱚᱜ ᱠᱟᱱᱟ, ᱨᱚᱲ ᱢᱮ᱾ ᱥᱟᱦᱮᱵ ᱛᱟᱹᱠᱤᱱ ᱥᱟᱶᱛᱮ ᱢᱚᱬᱮ ᱨᱟᱡᱽ ᱨᱮᱱ ᱟᱵᱚ ᱡᱚᱛᱚ ᱦᱩᱞᱜᱟᱹᱨᱤᱭᱟᱹ ᱠᱚ ᱤᱧ ᱥᱮᱫ ᱠᱷᱚᱱ ᱥᱮᱸᱜᱮᱞ ᱡᱚᱦᱟᱨ᱾ ᱤᱧ ᱠᱷᱟᱴᱚ ᱨᱤᱯᱳᱨᱴ ᱤᱧ ᱞᱟᱹᱭᱫᱟ, ᱱᱚᱣᱟ ᱫᱮᱣᱜᱷᱚᱨ ᱡᱤᱞᱟᱹ, ᱡᱷᱟᱲᱠᱷᱚᱸᱰ᱾ ᱱᱚᱰᱮ ᱠᱷᱚᱱ ᱤᱧᱟᱹᱜ ᱧᱩᱛᱩᱢ ᱥᱚᱢᱞᱟᱞ ᱵᱟᱥᱠᱮ᱾ ᱤᱧ ᱫᱚ ᱱᱚᱣᱟ ᱡᱤᱞᱟ ᱯᱟᱨᱜᱟᱱᱟ ᱞᱮᱠᱟᱛᱮᱧ ᱠᱟᱹᱢᱤᱭᱮᱫ ᱛᱟᱵᱚᱱᱟ᱾ ᱟᱫᱚ ᱨᱤᱯᱳᱨᱴ ᱫᱚ ᱱᱚᱣᱟ ᱞᱟᱹᱭ ᱥᱟᱱᱟᱭᱮᱫᱤᱧ ᱠᱟᱱᱟ, ᱱᱚᱜᱼᱚᱭ ᱥᱚᱱᱤᱪᱟᱨ ᱦᱤᱞᱳᱜ ᱵᱟᱞᱳᱡᱩᱲᱤ ᱵᱞᱚᱠ ᱨᱮᱫᱚ ᱜᱮᱭᱟᱯᱚᱱ ᱦᱚᱸ ᱥᱚᱯᱟᱣ ᱠᱮᱫᱟᱞᱮ ᱟᱨ ᱩᱱᱤ ᱥᱤᱯᱤ ᱥᱤᱝ ᱟᱜ ᱦᱚᱸ ᱯᱩᱛᱞᱟ ᱦᱚᱸᱞᱮ ᱡᱮᱨᱮᱫ ᱠᱮᱫᱟ᱾ ᱟᱨ ᱠᱟᱹᱢᱤ ᱠᱚᱫᱚ ᱱᱚᱜᱼᱚᱭ ᱴᱷᱤᱠ ᱴᱷᱟᱠ ᱜᱮ ᱦᱟᱸᱜ ᱪᱟᱞᱟᱜ ᱠᱟᱱᱟ, ᱡᱚᱛᱚ ᱵᱞᱚᱠ ᱨᱮᱫᱚ ᱟᱹᱣᱨᱤ ᱞᱮ ᱮᱢ ᱯᱩᱨᱟᱹᱣᱟ᱾ ᱟᱫᱚ ᱪᱚᱞᱚ, ᱱᱤᱭᱟᱹ ᱢᱮᱱ ᱠᱟᱛᱮ ᱜᱮ, ᱱᱤᱱᱟᱹᱜ ᱠᱟᱹᱴᱤᱡ ᱢᱟᱪᱷᱟ ᱨᱤᱯᱳᱨᱴ ᱢᱮᱱ ᱠᱟᱛᱮ ᱜᱮ ᱢᱟ ᱟᱨᱦᱚᱸ ᱡᱚᱛᱚ ᱠᱚ ᱡᱚᱦᱟᱨ᱾ ᱥᱚᱢᱞᱟᱞ ᱵᱟᱥᱠᱮ ᱜᱚᱢᱠᱮ, ᱢᱟ ᱟᱹᱰᱤ ᱟᱭᱢᱟ ᱥᱟᱨᱦᱟᱣ ᱟᱨ ᱥᱮᱸᱜᱮᱞ ᱢᱟᱱᱚᱛ ᱡᱚᱦᱟᱨ᱾ ᱟᱫᱚ ᱢᱟ ᱟᱨᱦᱚᱸ ᱚᱱᱟ ᱵᱞᱚᱠ ᱠᱚᱨᱮ ᱡᱟᱦᱟᱸ ᱵᱟᱵᱚ ᱥᱟᱹᱛ ᱟᱠᱟᱫ, ᱚᱱᱟ ᱠᱚᱨᱮ ᱦᱚᱸ ᱠᱟᱹᱢᱤ ᱠᱚ ᱟᱨᱦᱚᱸ ᱵᱚ ᱥᱟᱹᱛ ᱢᱟ᱾ ᱟᱫᱚ ᱢᱩᱪᱟᱹᱫ ᱨᱮ ᱛᱟᱵᱚ ᱥᱟᱦᱮᱵ ᱥᱤᱛᱩ ᱞᱮᱠᱟᱭ ᱵᱤᱪᱟᱹᱨ ᱠᱚ ᱟᱸᱡᱚᱢᱟ᱾ ᱟᱪᱪᱷᱟ, ᱫᱩᱢᱠᱟᱹ ᱡᱤᱞᱟᱹ ᱨᱟᱱᱮᱥᱣᱚᱨ ᱵᱞᱚᱠ ᱟᱵᱚᱭᱤᱡ ᱱᱮᱛᱟ ᱚᱸᱰᱮ ᱵᱟᱨᱱᱟᱰ ᱦᱟᱸᱥᱫᱟ, ᱨᱟᱱᱮᱥᱣᱚᱨ ᱵᱞᱚᱠ ᱟᱸᱡᱚᱢᱚᱜ ᱠᱟᱱᱟ ᱵᱟᱨᱱᱟᱰ? ᱦᱳᱭ ᱥᱟᱨ, ᱟᱸᱡᱚᱢᱚᱜ ᱠᱟᱱᱟ᱾ ᱟᱫᱚ ᱪᱮᱫ ᱞᱮᱠᱟ ᱛᱟᱵᱚ ᱫᱩᱢᱠᱟᱹ ᱡᱤᱞᱟᱹ ᱟᱨ ᱚᱱᱟ ᱛᱷᱟᱱᱟ ᱨᱮ ᱚᱞ ᱠᱟᱛᱮ ᱮᱢᱚᱜ ᱠᱟᱛᱷᱟ ᱠᱚ, ᱯᱷᱤᱨ ᱱᱩᱠᱩ ᱟᱵᱚ ᱠᱚ ᱵᱤᱨᱳᱫᱷ ᱟᱠᱟᱫ ᱵᱚᱱ ᱢᱚᱱᱰᱚᱞ ᱯᱟᱨᱴᱤ, ᱩᱱᱠᱩ ᱪᱮᱛᱟᱱ ᱨᱮ ᱠᱟᱨᱣᱟᱭ ᱠᱚ, ᱚᱱᱟ ᱠᱚ ᱤᱫᱤ ᱠᱟᱛᱮ ᱪᱮᱫ ᱨᱤᱯᱳᱨᱴ? ᱟᱢᱟᱨ ᱢᱟᱨᱟᱱᱰᱤ ᱫᱚ ᱵᱟᱹᱱᱩᱜ ᱮᱭᱟ, ᱟᱢ ᱴᱷᱮᱱ ᱡᱟᱦᱟᱱ ᱠᱷᱚᱵᱚᱨ ᱠᱚ ᱞᱟᱹᱭ ᱞᱮᱠᱷᱟᱱᱮᱢ ᱵᱮᱥᱚᱜᱚᱜᱼᱟ, ᱛᱷᱚᱲᱟ ᱵᱚ ᱵᱟᱰᱟᱭ ᱧᱟᱢᱟ᱾ ᱦᱮᱸ ᱥᱟᱨ, ᱚᱱᱟ ᱡᱟᱦᱟᱸ ᱱᱩᱠᱩ ᱢᱟᱹᱡᱷᱤ ᱯᱟᱨᱜᱟᱱᱟ ᱡᱟᱦᱟᱸ ᱱᱚᱰᱮ ᱟᱵᱚ ᱠᱚ ᱡᱮ ᱟᱠᱟᱫ ᱵᱚᱱᱟ, ᱟᱫᱚ ᱱᱚᱣᱟ ᱤᱫᱤ ᱠᱟᱛᱮ ᱫᱚ ᱩᱱᱠᱩ ᱥᱟᱞᱟᱜ ᱢᱤᱫ ᱵᱟᱨ ᱥᱟᱞᱟᱜ ᱜᱟᱞᱢᱟᱨᱟᱣ ᱦᱩᱭᱱᱟ᱾ ᱱᱩᱠᱩ ᱫᱚ ᱵᱟᱠᱚ ᱵᱟᱰᱟᱭᱟ ᱪᱮᱫ ᱦᱚᱸ ᱱᱚᱣᱟ ᱥᱚᱝᱵᱤᱫᱷᱟᱱ ᱠᱟᱹᱱᱩᱱ ᱚᱱᱟ ᱠᱚᱫᱚ, ᱱᱩᱠᱩ ᱢᱟᱹᱡᱷᱤ ᱦᱟᱲᱟᱢ ᱥᱟᱞᱟᱜ ᱫᱚ ᱵᱟᱠᱚ ᱵᱟᱰᱟᱭᱟ᱾ ᱛᱚ ᱱᱚᱝᱠᱟ ᱜᱮ ᱩᱱᱠᱩ ᱥᱟᱞᱟᱜ ᱫᱚ ᱜᱟᱞᱢᱟᱨᱟᱣ ᱦᱩᱭᱱᱟ, ᱩᱱᱠᱩ ᱫᱚ ᱚᱱᱠᱟ ᱟᱠᱚ ᱠᱟᱱᱟᱞᱮ ᱢᱤᱫ ᱵᱟᱨ ᱫᱚ, ᱵᱟᱯᱮ ᱵᱟᱲᱟᱭ ᱠᱷᱟᱡ ᱟᱞᱮ ᱡᱟᱦᱟᱸ ᱞᱮ ᱵᱟᱲᱟᱭᱟ ᱚᱱᱟ ᱞᱮ ᱟᱹᱭᱩᱨᱮᱫ ᱯᱮ, ᱚᱱᱟ ᱦᱤᱡᱩᱜ ᱯᱮ, ᱥᱚᱢᱚᱨᱛᱷᱚᱱ ᱯᱮ᱾ ᱟᱫᱚ ᱢᱤᱫ ᱵᱟᱨ ᱠᱚ ᱫᱚᱠᱚ ᱢᱮᱱᱫᱟ ᱦᱳᱭ ᱴᱷᱤᱠ ᱜᱮᱭᱟ, ᱟᱨ ᱢᱤᱫ ᱵᱟᱨ ᱠᱚᱫᱚ ᱱᱚᱝᱠᱟ ᱦᱚᱸᱠᱚ ᱜᱟᱞᱢᱟᱨᱟᱜ ᱠᱟᱱᱟ ᱥᱟᱦᱮᱵᱽ, ᱢᱮᱱᱮᱫᱼᱟ ᱠᱚ, ᱟᱠᱚ ᱦᱚᱸᱠᱚ ᱠᱩᱞᱤᱭᱮᱫ ᱠᱚᱣᱟ, ᱥᱟᱞᱠᱷᱟᱱ ᱢᱩᱨᱢᱩ ᱯᱮ ᱡᱮᱨᱮᱫ ᱠᱮᱫᱮᱭᱟ, ᱱᱚᱣᱟ ᱫᱚ ᱟᱯᱮ ᱵᱟᱯᱮ ᱴᱷᱤᱠ, ᱵᱟᱯᱮ ᱠᱟᱹᱢᱤ ᱞᱟᱜᱼᱟ᱾ ᱩᱱᱤ ᱢᱟ ᱴᱷᱤᱠ ᱜᱮᱭ ᱠᱟᱹᱢᱤ ᱠᱟᱱᱟ, ᱡᱟᱦᱟᱸ ᱟᱵᱚᱣᱟᱜ ᱦᱟᱥᱟ ᱵᱟᱧᱪᱟᱣ, ᱵᱷᱟᱥᱟ ᱵᱟᱧᱪᱟᱣ, ᱫᱷᱚᱨᱚᱢ ᱵᱟᱧᱪᱟᱣ, ᱱᱚᱣᱟ ᱠᱚᱜᱮ ᱠᱟᱹᱢᱤ ᱠᱟᱱᱟ, ᱟᱨ ᱟᱯᱮ ᱢᱟ ᱩᱠᱩᱨ ᱚᱱᱟ ᱠᱚᱢᱟ ᱵᱟᱯᱮ ᱠᱟᱹᱢᱤ ᱠᱟᱱᱟ᱾ ᱠᱷᱟᱹᱞᱤ ᱟᱯᱮ ᱢᱟ ᱠᱷᱟᱹᱞᱤ ᱟᱯᱮᱭᱟᱜ ᱵᱮᱛᱚᱱ ᱪᱮᱫ ᱞᱮᱠᱟᱨᱮ ᱰᱷᱮᱨᱚᱜᱼᱟ, ᱱᱚᱣᱟ ᱠᱚᱜᱮ ᱯᱮ ᱠᱟᱹᱢᱤ ᱠᱟᱱᱟ᱾ ᱟᱫᱚ ᱚᱱᱠᱟ ᱦᱚᱲ ᱠᱚᱦᱚᱸ ᱠᱚ ᱢᱮᱛᱟ ᱵᱟᱲᱟ ᱟᱠᱟᱱᱟ᱾ ᱟᱨ ᱱᱚᱣᱟ ᱦᱚᱸᱞᱮ ᱠᱩᱞᱤ ᱧᱚᱜ ᱠᱮᱫ ᱠᱚᱣᱟ ᱡᱮ ᱟᱯᱮ ᱢᱟ ᱱᱩᱭ ᱟᱵᱚ ᱦᱚᱲ ᱢᱟᱭ ᱵᱟᱝ ᱠᱟᱱᱟ, ᱡᱟᱦᱟᱸ ᱵᱷᱤᱢ ᱯᱨᱚᱥᱟᱫᱽ ᱢᱚᱱᱰᱚᱞ ᱚᱠᱟ ᱞᱮᱠᱟ ᱨᱮᱯᱮ ᱵᱮᱱᱟᱣ ᱠᱮᱫᱮᱭᱟ? ᱛᱚ ᱱᱚᱣᱟ ᱠᱚᱦᱚᱸ ᱚᱱᱟ ᱟᱠᱚ ᱴᱷᱤᱠ ᱨᱤᱯᱳᱨᱴ ᱵᱟᱠᱚ ᱞᱟᱹᱭ ᱫᱟᱲᱮᱭᱟᱜ ᱠᱟᱱᱟ᱾ ᱟᱨ ᱡᱟᱦᱟᱸ ᱚᱱᱟ ᱢᱟᱢᱞᱟ ᱨᱮᱭᱟᱜ ᱢᱤᱫ ᱫᱤᱱ ᱨᱟᱱᱤᱥᱚᱨ ᱵᱞᱚᱠ ᱨᱮᱞᱮ ᱪᱟᱞᱟᱣ ᱞᱮᱱᱟ, ᱟᱫᱚ ᱚᱸᱰᱮᱱᱤᱡ ᱫᱚ ᱩᱱᱤ ᱛᱷᱟᱱᱟ ᱨᱮᱱ ᱵᱟᱲᱟ ᱵᱟᱹᱵᱩ, ᱪᱷᱳᱴᱟ ᱵᱟᱹᱵᱩ ᱩᱱᱠᱩ ᱠᱚ ᱢᱮᱱᱫᱟ, ᱱᱚᱸᱰᱮ ᱫᱚ ᱵᱟᱝ, ᱱᱚᱣᱟ ᱫᱚ ᱱᱟᱦᱟᱜ ᱯᱮ ᱥᱤᱠᱟᱨᱤᱯᱟᱲᱟ ᱵᱞᱚᱠ ᱨᱮᱜᱮ, ᱛᱷᱟᱱᱟ ᱨᱮᱜᱮ ᱱᱚᱣᱟ ᱨᱮᱭᱟᱜ ᱫᱚ FIR ᱯᱮ ᱱᱟᱦᱟᱜ᱾ ᱟᱫᱚ ᱚᱸᱰᱮ ᱫᱚ ᱦᱚᱞᱟ ᱵᱟᱞᱮ ᱥᱮᱱ ᱫᱟᱲᱮ ᱠᱟᱣᱫᱟ ᱟᱨ ᱛᱮᱦᱮᱧ ᱦᱚᱸ ᱵᱟᱞᱮ ᱥᱮᱱ ᱟᱠᱟᱱᱟ᱾ ᱟᱫᱚ ᱱᱟᱦᱟᱜ ᱚᱱᱟ ᱫᱚ ᱜᱟᱯᱟ ᱵᱟᱠᱷᱟᱱ ᱢᱮᱭᱟᱝ ᱱᱟᱦᱟᱜ ᱱᱚᱣᱟ ᱫᱚᱞᱮ ᱪᱟᱞᱟᱜᱼᱟ ᱱᱚᱣᱟ ᱤᱫᱤ ᱠᱟᱛᱮ᱾ ᱟᱫᱚ ᱱᱚᱝᱠᱟ ᱞᱮᱠᱟ ᱜᱮ ᱥᱟᱨ ᱨᱤᱯᱳᱨᱴ ᱱᱚᱛᱮ ᱠᱷᱚᱱ ᱫᱚ᱾ ᱟᱪᱪᱷᱟ, ᱴᱷᱤᱠ ᱜᱮᱭᱟ᱾ ᱟᱫᱚ ᱤᱧ ᱟᱯᱮ ᱥᱟᱡᱮᱥᱚᱱ ᱤᱧ ᱞᱟᱹᱭ ᱠᱟᱣᱟᱫ ᱯᱮᱭᱟ, ᱚᱱᱟ ᱠᱚᱫᱚ ᱠᱟᱹᱢᱤ ᱦᱩᱭᱩᱜᱼᱟ ᱥᱮ᱾ ᱮᱠ ᱛᱚ ᱦᱳᱭ ᱥᱟᱨ᱾ ᱟᱵᱚ ᱱᱩᱭ ᱡᱳᱱᱟᱞ ᱥᱮᱸᱜᱮᱞ ᱯᱟᱨᱜᱟᱱᱟ ᱵᱟᱹᱨᱭᱟᱹᱲ ᱦᱮᱢᱵᱨᱚᱢ ᱪᱮᱛᱟᱱ ᱨᱮᱠᱚ FIR ᱟᱠᱟᱫᱼᱟ ᱫᱩᱢᱠᱟᱹ ᱛᱷᱟᱱᱟ ᱨᱮ, ᱴᱷᱤᱠ ᱜᱮᱭᱟ? ᱦᱳᱭ᱾ ᱟᱫᱚ ᱚᱱᱟ ᱢᱟᱱᱮ ᱢᱤᱫ ᱞᱮᱠᱟ ᱫᱚ ᱱᱤᱭᱩᱴᱨᱟᱞᱟᱭᱤᱡᱽ ᱞᱟᱹᱜᱤᱫ, ᱢᱟᱱᱮ ᱚᱱᱟ ᱨᱮᱭᱟᱜ ᱪᱮᱫ ᱦᱚᱸ ᱯᱨᱚᱵᱷᱟᱣ ᱟᱞᱚ ᱯᱟᱲᱟᱜ ᱢᱟ, ᱚᱱᱟ ᱨᱮᱭᱟᱜ ᱩᱯᱟᱹᱭ ᱫᱚ ᱠᱟᱱᱟ ᱠᱟᱣᱩᱱᱴᱟᱨ ᱮᱯᱷᱤᱰᱮᱵᱷᱤᱴ᱾ ᱟᱫᱚ ᱢᱤᱫᱴᱟᱝ FIR ᱟᱯᱮ ᱥᱤᱠᱟᱨᱤᱯᱟᱲᱟ ᱛᱷᱟᱱᱟ ᱨᱮ ᱚᱞ ᱠᱟᱛᱮ ᱮᱢᱚᱜ ᱦᱩᱭᱩᱜᱼᱟ ᱡᱮ ᱩᱱᱤ ᱪᱷᱤᱞᱤ ᱢᱩᱨᱢᱩ ᱡᱟᱦᱟᱸᱭ ᱟᱹᱭᱩᱨ ᱛᱮ ᱤᱧᱟᱹᱜ ᱯᱩᱛᱞᱟᱹ ᱠᱚ ᱡᱩᱞ ᱞᱟᱜᱼᱟ, ᱤᱥᱟᱹᱭ ᱠᱚ᱾ ᱦᱟᱵᱤᱞ ᱢᱩᱨᱢᱩ, ᱦᱟᱵᱤᱞ ᱢᱩᱨᱢᱩ᱾ ᱦᱟᱵᱤᱞ ᱢᱩᱨᱢᱩ, ᱩᱱᱤ ᱯᱞᱟᱥ ᱠᱤᱪᱷᱩ ᱜᱟᱱ ᱦᱚᱲᱟᱜ ᱧᱩᱛᱩᱢ ᱮᱢ ᱠᱟᱛᱮ ᱚᱱᱟ ᱢᱤᱫᱴᱟᱝ ᱟᱯᱮ ᱥᱤᱠᱟᱨᱤᱯᱟᱲᱟ ᱛᱷᱟᱱᱟ ᱨᱮ ᱢᱤᱫᱴᱟᱝ ᱯᱮ FIR ᱠᱟᱜᱼᱟ, ᱴᱷᱤᱠ ᱜᱮᱭᱟ? ᱫᱚᱥᱟᱨ ᱫᱚ ᱫᱩᱢᱠᱟᱹ ᱛᱷᱟᱱᱟ ᱨᱮᱦᱚᱸ ᱩᱱᱤ ᱚᱠᱚᱭ ᱠᱨᱤᱥᱪᱟᱱ ᱢᱟᱦᱤᱞᱟ ᱵᱟᱹᱨᱭᱟᱹᱲ ᱠᱷᱤᱞᱟᱯ ᱨᱮ ᱚᱞ ᱠᱟᱛᱮ ᱮᱢ ᱟᱠᱟᱫᱼᱟᱭ, ᱩᱱᱤ ᱠᱷᱤᱞᱟᱯ ᱨᱮ ᱚᱞ ᱠᱟᱛᱮ ᱟᱯᱮ ᱮᱢᱚᱜ ᱦᱩᱭᱩᱜᱼᱟ ᱫᱩᱢᱠᱟᱹ ᱨᱮᱦᱚᱸ᱾ ᱟᱨ ᱱᱚᱣᱟ ᱠᱚ ᱥᱚᱢᱚᱭ ᱨᱮ ᱵᱟᱯᱮ ᱠᱟᱹᱢᱤᱭᱟ, ᱛᱟᱭᱚᱢ ᱯᱮ ᱢᱤᱛᱟᱹᱧᱟ ᱱᱚᱝᱠᱟ ᱛᱷᱟᱱᱟ ᱠᱷᱚᱡ ᱣᱟᱨᱮᱱᱴ ᱦᱮᱡ ᱮᱱᱟ, ᱱᱚᱝᱠᱟᱭᱮᱱᱟ, ᱤᱧ ᱪᱮᱫ ᱤᱧ ᱪᱤᱠᱟᱹᱭᱟ? ᱟᱫᱚ ᱟᱯᱮᱧ ᱧᱮᱞ ᱯᱮᱭᱟ ᱟᱹᱰᱤ ᱜᱟᱹᱲᱭᱟᱹ ᱦᱚᱲ ᱥᱟᱱᱛᱟᱲ ᱨᱮ ᱛᱮᱦᱮᱧ ᱡᱟᱦᱟᱸ ᱠᱟᱹᱢᱤ ᱫᱚᱨᱠᱟᱨ, 1 ᱢᱟᱹᱦᱱᱟᱹ ᱵᱟᱫ ᱯᱮ ᱠᱟᱹᱢᱤᱭᱟ᱾ ᱛᱚ ᱱᱚᱰᱮ ᱵᱟᱱᱟᱨ ᱨᱮ ᱱᱤᱛ 1 ᱥᱚᱯᱛᱟ ᱦᱩᱭᱮᱱᱟ, ᱤᱧ ᱱᱚᱣᱟ ᱠᱷᱚᱵᱚᱨ ᱧᱟᱢ ᱠᱟᱛᱮ ᱟᱯᱮ ᱛᱩᱨᱟᱹᱛ ᱚᱱᱟ ᱨᱮᱭᱟᱜ ᱩᱯᱟᱹᱭᱤᱧ ᱞᱟᱹᱭᱟᱫ ᱯᱮᱭᱟ᱾ ᱟᱨ ᱟᱯᱮ ᱥᱮᱫ ᱠᱷᱚᱡ ᱯᱮ ᱚᱞ ᱠᱟᱛᱮ ᱦᱚᱧ ᱮᱢ ᱟᱠᱟᱫ ᱯᱮᱭᱟ, ᱪᱮᱫ ᱚᱞ ᱠᱟᱛᱮ ᱯᱮ ᱮᱢᱟ᱾ ᱚᱱᱟ ᱯᱮ ᱚᱞ ᱞᱮᱠᱷᱟᱱ ᱜᱮ ᱩᱱᱠᱩ ᱵᱚᱛᱚᱨᱚᱜ ᱠᱚ ᱮᱦᱚᱵᱟ ᱟᱨ ᱟᱠᱚ ᱪᱮᱛᱟᱱ ᱨᱮ ᱠᱟᱨᱣᱟᱭ ᱦᱩᱭᱩᱜᱼᱟ᱾ ᱠᱟᱨᱚᱱ ᱱᱚᱣᱟ ᱨᱮᱫᱚ ᱵᱤᱫᱮᱥᱤ ᱫᱷᱚᱱ ᱨᱮᱭᱟᱜ ᱦᱚᱸ ᱢᱟᱢᱞᱟ ᱢᱮᱱᱟᱜᱼᱟ, ᱤᱥᱟᱹᱭ ᱢᱤᱥᱱᱟᱨᱤᱡ ᱠᱚᱣᱟᱜ ᱯᱩᱨᱟᱹ ᱢᱟᱢᱞᱟ ᱢᱮᱱᱟᱜᱼᱟ᱾ ᱟᱨ ᱱᱩᱠᱩ ᱥᱟᱞᱟᱜ ᱛᱮ ᱟᱠᱚᱨᱮᱱ ᱯᱷᱟᱫᱟᱨ ᱵᱤᱥᱚᱯ ᱵᱤᱫᱮᱥ ᱨᱮᱭᱟᱜ ᱫᱷᱚᱱ ᱫᱚᱣᱞᱚᱛ ᱨᱮᱭᱟᱜ ᱥᱚᱱᱫᱮᱥ ᱥᱚᱝᱠᱟ ᱦᱟᱭ, ᱥᱟᱨᱱᱟ ᱟᱹᱫᱤᱵᱟᱹᱥᱤ ᱠᱚ ᱡᱟᱵᱨᱟᱱ ᱤᱥᱟᱹᱭ ᱵᱟᱱᱟᱱᱮ ᱠᱟ, ᱤᱥᱞᱤᱭᱮ ᱤᱱ ᱞᱳᱜ ᱠᱮ ᱩᱯᱚᱨ ᱡᱟᱸᱪ ᱠᱟᱨᱠᱮ ᱚᱵᱤᱞᱚᱢᱵ ᱠᱟᱨᱣᱟᱭ ᱠᱤᱭᱟ ᱡᱟᱭ᱾ ᱚᱱᱟ ᱞᱟᱭᱤᱱ ᱛᱮ ᱵᱟᱱᱟᱨ᱾ ᱟᱨ ᱛᱮᱥᱟᱨ ᱫᱚ ᱚᱱᱮ ᱢᱚᱱᱰᱚᱞᱟᱜ ᱟᱹᱭᱩᱨ ᱛᱮ ᱡᱟᱦᱟᱸ ᱠᱚ ᱨᱮᱞᱤ ᱢᱤᱴᱤᱝ ᱠᱮᱜᱼᱟ ᱯᱩᱛᱞᱟᱹ ᱫᱟᱦᱟᱱ, ᱚᱱᱟ ᱫᱚ ᱪᱤᱱᱛᱟᱹ ᱨᱮᱭᱟᱜ ᱠᱟᱛᱷᱟ ᱫᱚ ᱵᱟᱝ ᱠᱟᱱᱟ, ᱞᱮᱠᱤᱱ ᱟᱵᱚ ᱥᱮᱫ ᱠᱷᱚᱱ ᱩᱱᱠᱩ ᱪᱮᱛᱟᱱ ᱨᱮᱦᱚᱸ ᱛᱚ ᱦᱟᱢᱞᱟ ᱮᱢᱚᱜ ᱫᱚᱨᱠᱟᱨ᱾ ᱟᱫᱚ ᱩᱱᱠᱩ ᱠᱚᱯᱮ ᱵᱩᱡᱷᱟᱹᱣ ᱵᱟᱲᱟ ᱠᱚ ᱠᱟᱱᱟ, ᱚᱱᱟ ᱫᱚ ᱛᱷᱚᱲᱤ ᱠᱟᱱᱟ ᱩᱯᱟᱹᱭ ᱫᱚ᱾ ᱩᱯᱟᱹᱭ ᱫᱚ ᱱᱚᱣᱟ ᱠᱟᱱᱟ, ᱟᱯᱮ ᱩᱱᱤ ᱢᱟᱱᱰᱟᱞ ᱟᱨ ᱩᱱᱠᱩᱣᱟᱜ ᱦᱚᱸ ᱯᱩᱛᱞᱟᱹ ᱡᱮᱨᱮᱫ ᱯᱮ ᱟᱨ ᱯᱮᱯᱟᱨ ᱨᱮ ᱥᱴᱮᱴᱢᱮᱱᱴ ᱮᱢ ᱯᱮ ᱡᱮ ᱱᱩᱠᱩ ᱫᱚ ᱥᱚᱢᱟᱡᱽ ᱥᱩᱥᱟᱹᱨᱤᱭᱟᱹ ᱫᱚᱠᱚ ᱵᱟᱝ ᱠᱟᱱᱟ, ᱥᱚᱢᱟᱡᱽ ᱜᱚᱜᱚᱡ ᱠᱚ ᱠᱟᱱᱟ ᱠᱚ᱾ ᱟᱨ ᱢᱚᱱᱰᱚᱞ ᱚᱠᱟ ᱞᱮᱠᱟᱛᱮ ᱥᱟᱱᱛᱟᱲ ᱠᱚ ᱢᱟᱹᱡᱷᱤ ᱦᱟᱲᱟᱢᱮ ᱵᱮᱱᱟᱜᱼᱟ, ᱢᱟᱲᱟᱝ ᱱᱚᱣᱟ ᱨᱮᱭᱟᱜ ᱡᱚᱵᱟᱵ ᱮᱢᱚᱜ ᱦᱩᱭᱩᱜᱼᱟ᱾ ᱤᱛᱭᱟᱫᱤ, ᱚᱱᱟ ᱦᱚᱸ ᱚᱞ ᱠᱟᱛᱮᱧ ᱵᱷᱮᱡᱟ ᱟᱠᱟᱫ ᱯᱮᱭᱟ᱾ ᱟᱫᱚ ᱵᱟᱨᱱᱟᱰ, ᱟᱯᱮ ᱞᱟᱜᱮ ᱱᱚᱣᱟ ᱠᱚ ᱠᱟᱨᱣᱟᱭ ᱯᱮ ᱛᱟᱵᱚ᱾ ᱴᱷᱤᱠ ᱜᱮᱭᱟ᱾ ᱰᱚᱢᱚᱱ ᱢᱟᱨᱟᱱᱰᱤ ᱠᱷᱚᱱ ᱱᱚᱣᱟ ᱠᱟᱜᱚᱡᱽ ᱞᱮ ᱦᱟᱛᱟᱣᱟ ᱱᱟᱦᱟᱜ, ᱱᱚᱣᱟ ᱠᱚ ᱜᱟᱯᱟ ᱠᱷᱚᱱ ᱜᱮᱞᱮ ᱠᱟᱹᱢᱤᱭᱟ᱾ ᱦᱳᱭ, ᱦᱳᱭ᱾ ᱚᱱᱟ ᱜᱟᱹᱲᱭᱟᱹ ᱛᱮᱫᱚ ᱵᱟᱭ ᱪᱟᱞᱟᱜᱼᱟ᱾ ᱞᱤᱰᱟᱨᱥᱤᱯ ᱫᱚ ᱥᱟᱦᱚᱥ ᱨᱮᱭᱟᱜ ᱠᱟᱹᱢᱤ ᱠᱟᱱᱟ ᱟᱨ ᱞᱟᱜᱟᱛᱟᱨ ᱠᱟᱹᱢᱤ ᱦᱩᱭᱩᱜᱼᱟ᱾ ᱚᱱᱟ ᱡᱤᱨᱟᱹᱣ ᱠᱟᱛᱮ ᱛᱮᱦᱮᱧᱟᱜ ᱫᱟᱠᱟ ᱯᱮ ᱫᱤᱱ ᱵᱟᱫ ᱛᱷᱚᱲᱤ ᱯᱮ ᱡᱚᱢᱮᱜᱼᱟ᱾ ᱫᱤᱱ ᱜᱮ ᱫᱟᱠᱟ ᱫᱚᱢ ᱡᱚᱢᱮᱜᱼᱟ᱾ ᱠᱟᱹᱢᱤ ᱫᱚᱢ ᱦᱤᱲᱤᱧᱟ, ᱛᱮᱦᱮᱧᱟᱜ ᱠᱟᱹᱢᱤ ᱢᱮᱭᱟᱝᱤᱧ ᱠᱟᱹᱢᱤᱭᱟ, ᱚᱱᱠᱟ ᱫᱚ ᱵᱟᱭ ᱪᱟᱞᱟᱜᱼᱟ᱾ ᱴᱷᱤᱠ ᱜᱮᱭᱟ, ᱢᱟ᱾ ᱴᱷᱤᱠ ᱜᱮᱭᱟ ᱥᱟᱨ, ᱢᱟ ᱡᱚᱦᱟᱨ᱾ ᱟᱪᱪᱷᱟ, ᱱᱤᱛᱚᱜ ᱥᱚᱢᱚᱭ ᱦᱩᱭᱮᱱᱟ, ᱛᱚᱵᱮ ᱟᱨ ᱡᱟᱦᱟᱱᱟᱜ ᱨᱚᱲ ᱨᱮᱭᱟᱜ ᱵᱟᱹᱱᱩᱜ ᱠᱷᱟᱱ ᱫᱚ ᱵᱚ ᱡᱤᱨᱟᱹᱜᱼᱟ᱾ ᱴᱷᱤᱠ ᱜᱮᱭᱟ ᱥᱟᱨ, ᱱᱚᱜᱼᱚᱭ ᱥᱚᱢᱚᱭ ᱠᱚ ᱦᱩᱭᱱᱟ, ᱟᱨ ᱡᱤᱨᱟᱹᱣ ᱫᱟᱲᱮᱭᱟᱜᱼᱟ ᱵᱚ ᱛᱮᱦᱮᱧ᱾ ᱴᱷᱤᱠ ᱜᱮᱭᱟ᱾ ᱦᱮᱸ, ᱴᱷᱤᱠ ᱜᱮᱭᱟ, ᱡᱚᱦᱟᱨ ᱜᱮ᱾